ᱛᱚ ᱴᱨᱟᱭᱤᱵᱽ ᱥᱟᱱᱛᱟᱲ ᱥᱚᱨᱮᱱ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱱ ᱠᱟᱱᱟ᱾ ᱛᱚ ᱛᱮᱦᱮᱧ ᱫᱚ ᱟᱵᱚ ᱵᱚᱱ ᱵᱟᱲᱟᱭᱮᱫᱟ ᱡᱮ ᱫᱷᱚᱨᱚᱢ ᱫᱚ ᱚᱠᱟ ᱠᱟᱱᱟ, ᱥᱮ ᱫᱷᱚᱨᱚᱢ ᱫᱚ ᱚᱠᱚᱭ ᱠᱟᱱᱟᱭ᱾ ᱛᱚ ᱟᱵᱚ ᱵᱚᱱ ᱵᱟᱲᱟᱭᱟ ᱡᱟᱦᱟᱸᱭ ᱟᱵᱚ ᱡᱤᱣᱤ ᱮᱢ ᱟᱠᱟᱫ ᱵᱚᱱᱟᱭ, ᱟᱢ ᱡᱟᱦᱟᱸᱭ ᱡᱤᱣᱤ ᱮᱢ ᱟᱠᱟᱫ ᱢᱮᱭᱟᱭ, ᱩᱱᱤ ᱟᱢ ᱜᱚᱜᱚ ᱠᱟᱱᱟᱭ, ᱟᱢ ᱵᱟᱵᱟ ᱠᱟᱱᱟᱭ, ᱩᱱᱤ ᱟᱨᱚ ᱡᱟᱦᱟᱸᱭ ᱡᱤᱣᱤ ᱮᱢ ᱠᱟᱣᱫᱮᱭᱟᱭ, ᱩᱱᱤ ᱦᱟᱲᱟᱢ ᱠᱟᱱᱟᱭ, ᱜᱚᱲᱚᱢ ᱦᱟᱲᱟᱢ ᱠᱟᱱᱟᱭ, ᱜᱚᱲᱚᱢ ᱵᱩᱰᱷᱤ ᱠᱟᱱᱟᱭ, ᱩᱱᱤ ᱟᱨᱚ ᱡᱟᱦᱟᱸᱭ ᱡᱤᱣᱤ ᱮᱢ ᱠᱟᱣᱫᱮᱭᱟᱭ, ᱚᱱᱠᱟᱛᱮ ᱧᱮᱞᱚᱜᱼᱟ ᱡᱮ ᱢᱟᱹᱱᱢᱤ ᱡᱟᱦᱟᱸᱭ ᱡᱤᱣᱤ ᱮᱢ ᱟᱠᱟᱫ ᱠᱚᱣᱟᱭ, ᱱᱚᱣᱟ ᱫᱷᱟᱹᱨᱛᱤ ᱯᱩᱨᱤ ᱨᱮ ᱡᱤᱵᱽ ᱡᱤᱭᱟᱹᱞᱤ ᱡᱟᱦᱟᱸᱭ ᱡᱤᱣᱤ ᱮᱢ ᱟᱠᱟᱫ ᱠᱚᱣᱟᱭ, ᱱᱚᱣᱟ ᱫᱷᱟᱹᱨᱛᱤ ᱡᱟᱦᱟᱸᱭ ᱥᱤᱨᱡᱚᱱ ᱟᱠᱟᱫᱼᱟ, ᱱᱚᱣᱟ ᱫᱟᱜ, ᱱᱚᱣᱟ ᱦᱚᱭ, ᱱᱚᱣᱟ ᱫᱷᱩᱲᱤ ᱫᱷᱟᱹᱨᱛᱤ ᱡᱟᱦᱟᱸᱭ ᱥᱤᱨᱡᱚᱱ ᱟᱠᱟᱫᱼᱟ, ᱡᱟᱦᱟᱸᱭ ᱦᱚᱛᱮᱡ ᱛᱮ ᱟᱵᱚ ᱱᱚᱣᱟ ᱢᱟᱨᱥᱟᱞ ᱵᱚᱱ ᱧᱮᱞ ᱧᱟᱢᱮᱜᱼᱟ, ᱩᱱᱤ ᱦᱩᱭᱩᱜ ᱠᱟᱱᱟᱭ ᱢᱟᱨᱟᱝ ᱵᱩᱨᱩ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱢᱟᱨᱟᱝ ᱵᱩᱨᱩ ᱵᱚᱱ ᱢᱟᱱᱟᱣᱮ ᱠᱟᱱᱟ ᱟᱵᱚ ᱥᱟᱱᱛᱟᱲ ᱫᱚ᱾ ᱟᱨ ᱩᱱᱤᱭᱟᱜ ᱡᱟᱦᱟᱸ ᱰᱟᱦᱟᱨ ᱠᱟᱱᱟ, ᱩᱱᱤ ᱢᱟᱱᱟᱣ ᱞᱟᱹᱜᱤᱫ ᱡᱟᱦᱟᱸ ᱰᱟᱦᱟᱨ ᱠᱟᱱᱟ, ᱥᱮ ᱡᱟᱦᱟᱸ ᱟᱹᱨᱤᱪᱟᱹᱞᱤ ᱛᱮ ᱩᱱᱤ ᱵᱚᱱ ᱢᱟᱱᱟᱣᱮ ᱠᱟᱱᱟ, ᱡᱟᱦᱟᱸ ᱟᱹᱨᱤᱪᱟᱹᱞᱤ ᱛᱮ ᱚᱱᱟ ᱫᱷᱚᱨᱚᱢ ᱛᱤᱡ ᱛᱚᱞ ᱟᱠᱟᱱᱟ, ᱢᱮᱱᱮᱫ ᱟᱹᱨᱤᱪᱟᱹᱞᱤ ᱛᱮᱜᱮ ᱫᱷᱚᱨᱚᱢ ᱫᱚ ᱛᱚᱞ ᱟᱠᱟᱱᱟ᱾ ᱚᱱᱟ ᱟᱹᱨᱤᱪᱟᱹᱞᱤ ᱜᱮ ᱫᱷᱚᱨᱚᱢ ᱨᱮᱭᱟᱜ ᱰᱟᱦᱟᱨ ᱵᱚᱱ ᱢᱮᱛᱟᱜ ᱠᱟᱱᱟ᱾ ᱟᱹᱨᱤᱪᱟᱹᱞᱤ ᱛᱟᱞᱟ ᱛᱮᱜᱮ ᱟᱵᱚ ᱫᱚ ᱫᱷᱚᱨᱚᱢ ᱵᱚᱱ ᱢᱟᱱᱟᱣᱮᱫᱟ᱾ ᱛᱟᱦᱚᱞᱮ ᱟᱵᱚᱱᱤᱡ ᱫᱚ ᱫᱷᱚᱨᱚᱢ ᱫᱚᱭ ᱦᱩᱭᱩᱜ ᱠᱟᱱᱟ, ᱡᱟᱦᱟᱸᱭ ᱦᱚᱛᱮᱡ ᱛᱮ ᱟᱵᱚ ᱵᱚᱱ ᱥᱤᱨᱡᱚᱱ ᱟᱠᱟᱱᱟ, ᱩᱱᱤ ᱫᱚ ᱦᱩᱭᱩᱜ ᱠᱟᱱᱟᱭ ᱢᱟᱨᱟᱝ ᱵᱩᱨᱩ᱾ ᱟᱨ ᱩᱱᱤᱭᱟᱜ ᱡᱟᱦᱟᱸ ᱰᱟᱦᱟᱨ ᱠᱟᱱᱟ, ᱩᱱᱤᱭᱟᱜ ᱡᱟᱦᱟᱸ ᱟᱹᱨᱤᱪᱟᱹᱞᱤ ᱛᱮ ᱟᱵᱚ ᱵᱚᱱ ᱛᱚᱞ ᱟᱠᱟᱱᱟ, ᱚᱱᱟ ᱫᱚ ᱦᱩᱭᱩᱜ ᱠᱟᱱᱟ ᱫᱷᱚᱨᱚᱢ ᱨᱮᱭᱟᱜ ᱰᱟᱦᱟᱨ᱾ ᱛᱟᱦᱚᱞᱮ ᱟᱵᱚ ᱵᱚᱱ ᱵᱟᱰᱟᱭᱮᱫ ᱜᱮᱭᱟ ᱡᱮ ᱟᱹᱨᱤᱪᱟᱹᱞᱤ ᱢᱮᱱᱛᱮ ᱚᱠᱟ ᱠᱚ ᱠᱟᱱᱟ, ᱡᱮ ᱡᱟᱦᱟᱸᱭ ᱟᱵᱚᱣᱟᱜ ᱵᱟᱦᱟ, ᱥᱚᱦᱨᱟᱭ, ᱢᱟᱜ ᱢᱚᱬᱮ, ᱥᱟᱠᱨᱟᱛ, ᱱᱚᱝᱠᱟᱱᱟᱜ ᱡᱟᱦᱟᱸ ᱯᱚᱨᱚᱵᱽ ᱯᱩᱱᱟᱹᱭ ᱠᱚ ᱢᱮᱱᱟᱜ ᱛᱟᱵᱚᱱᱟ, ᱱᱚᱜᱼᱚ ᱱᱚᱣᱟ ᱠᱚ ᱡᱟᱦᱟᱸ ᱟᱹᱨᱤᱪᱟᱹᱞᱤ ᱢᱮᱱᱟᱜ ᱛᱟᱵᱚᱱᱟ, ᱵᱤᱦᱟ, ᱵᱟᱯᱞᱟ, ᱵᱷᱟᱸᱰᱟᱱ, ᱱᱚᱝᱠᱟᱱᱟᱜ ᱡᱟᱦᱟᱸ ᱟᱹᱨᱤᱪᱟᱹᱞᱤ ᱠᱚ ᱢᱮᱱᱟᱜ ᱛᱟᱵᱚᱱᱟ, ᱱᱚᱣᱟ ᱠᱚᱫᱚ ᱚᱱᱟᱛᱮ ᱫᱷᱚᱨᱚᱢ ᱨᱮᱭᱟᱜ ᱠᱟᱹᱢᱤ ᱠᱚ ᱢᱮᱛᱟᱜ ᱠᱟᱱᱟ᱾ ᱟᱨ ᱱᱚᱣᱟ ᱫᱷᱚᱨᱚᱢ ᱨᱮᱭᱟᱜ ᱠᱟᱹᱢᱤ ᱛᱟᱞᱟ ᱛᱮᱜᱮ ᱟᱵᱚ ᱫᱚ ᱫᱷᱚᱨᱚᱢ ᱵᱚᱱ ᱢᱟᱱᱟᱣᱮᱫᱟ᱾ ᱟᱨ ᱡᱟᱦᱟᱸᱭ ᱢᱟᱨᱟᱝ ᱵᱩᱨᱩ ᱠᱟᱱᱟᱭ, ᱩᱱᱤ ᱫᱚ ᱡᱷᱚᱛᱚᱱᱟᱜ ᱮ ᱥᱤᱨᱡᱚᱱ ᱟᱠᱟᱫᱼᱟ᱾ ᱩᱱᱤᱭᱟᱜ ᱰᱟᱦᱟᱨ ᱛᱮ ᱟᱵᱚ ᱵᱚᱱ ᱥᱮᱱᱚᱜ ᱠᱟᱱᱟ, ᱢᱮᱱᱮᱫ ᱟᱵᱚ ᱫᱚ ᱡᱟᱦᱟᱸ ᱟᱹᱨᱤᱪᱟᱹᱞᱤ ᱢᱟᱱᱟᱣ ᱞᱮᱠᱷᱟᱱ ᱟᱵᱚ ᱵᱩᱜᱤ ᱵᱚᱱ ᱛᱟᱦᱮᱱ ᱠᱟᱱᱟ, ᱥᱩᱞᱩᱠ ᱥᱟᱹᱜᱟᱹᱭ ᱛᱮᱵᱚᱱ ᱛᱟᱦᱮᱱ ᱠᱟᱱᱟ, ᱟᱵᱚ ᱱᱚᱣᱟ ᱫᱷᱩᱲᱤ ᱫᱷᱟᱹᱨᱛᱤ ᱨᱮ ᱵᱟᱧᱪᱟᱣ ᱢᱮᱱᱟᱜ ᱵᱚᱱᱟ, ᱩᱱᱤ ᱜᱮ ᱦᱩᱭᱩᱜ ᱠᱟᱱᱟᱭ ᱢᱟᱨᱟᱝ ᱵᱩᱨᱩ᱾ ᱟᱨ ᱟᱡᱟᱜ ᱡᱟᱦᱟᱸ ᱰᱟᱦᱟᱨ ᱠᱟᱱᱟ, ᱚᱱᱟ ᱜᱮ ᱦᱩᱭᱩᱜ ᱠᱟᱱᱟ ᱫᱷᱚᱨᱚᱢ ᱨᱮᱭᱟᱜ ᱰᱟᱦᱟᱨ᱾ ᱱᱤᱛᱚᱜ ᱫᱚ ᱦᱩᱭᱩᱜ ᱠᱟᱱᱟ, ᱫᱷᱚᱨᱚᱢ ᱫᱚ ᱪᱮᱫ ᱠᱟᱱᱟ, ᱱᱚᱣᱟ ᱵᱚᱱ ᱵᱟᱰᱟᱭ ᱠᱮᱜᱼᱟ᱾ ᱫᱷᱚᱨᱚᱢ ᱫᱚ ᱚᱠᱚᱭ ᱠᱟᱱᱟᱭ, ᱚᱱᱟ ᱵᱚᱱ ᱵᱟᱰᱟᱭ ᱠᱮᱜᱼᱟ᱾ ᱱᱤᱛᱚᱜ ᱫᱚ ᱦᱩᱭᱩᱜ ᱠᱟᱱᱟ ᱡᱮ ᱫᱷᱚᱨᱚᱢ ᱢᱟ ᱟᱵᱚ ᱵᱚᱱ ᱢᱟᱱᱟᱣᱮᱫ ᱜᱮᱭᱟ, ᱴᱷᱤᱠ ᱜᱮᱭᱟ, ᱫᱷᱚᱨᱚᱢ ᱟᱵᱚ ᱵᱚᱱ ᱢᱟᱱᱟᱣᱮᱫᱼᱟ, ᱟᱹᱨᱤᱪᱟᱹᱞᱤ ᱛᱟᱞᱟ ᱛᱮᱵᱚᱱ ᱢᱟᱱᱟᱣᱮᱫᱼᱟ᱾ ᱱᱤᱛᱚᱜ ᱫᱚ ᱦᱩᱭᱩᱜ ᱠᱟᱱᱟ, ᱟᱹᱰᱤ ᱟᱭᱢᱟ ᱦᱚᱲ ᱵᱷᱤᱛᱤᱨ ᱨᱮ ᱠᱩᱠᱞᱤ ᱛᱟᱦᱮᱱ ᱠᱟᱱᱟ ᱡᱮ ᱢᱟᱨᱟᱝ ᱵᱩᱨᱩ ᱵᱟᱝ ᱠᱚ ᱧᱮᱞ ᱧᱟᱢᱮ ᱠᱟᱱᱟ, ᱥᱮ ᱢᱟᱨᱟᱝ ᱵᱩᱨᱩᱣᱟᱜ ᱚᱥᱛᱤᱛᱛᱚ ᱤᱫᱤ ᱠᱟᱛᱮᱫ ᱠᱩᱠᱞᱤ ᱠᱚ ᱫᱚᱦᱚᱭᱮᱫᱼᱟ᱾ ᱛᱚ ᱱᱚᱣᱟ ᱨᱮᱫᱚ ᱠᱟᱛᱷᱟ ᱫᱚ ᱦᱩᱭᱩᱜ ᱠᱟᱱᱟ ᱱᱚᱝᱠᱟ, ᱡᱮ ᱮᱴᱟᱜ ᱮᱴᱟᱜ ᱫᱷᱚᱨᱚᱢ ᱨᱮ ᱟᱵᱚ ᱵᱚᱱ ᱧᱮᱞᱮᱜᱼᱟ ᱡᱮ ᱡᱟᱦᱟᱸ ᱤᱥᱟᱹᱭ ᱫᱷᱚᱨᱚᱢ ᱢᱮᱱᱟᱜᱼᱟ, ᱚᱱᱟ ᱨᱮᱫᱚ ᱡᱤᱥᱩ ᱠᱚ ᱢᱟᱱᱟᱣᱮ ᱠᱟᱱᱟ᱾ ᱡᱟᱦᱟᱸ ᱤᱥᱞᱟᱢ ᱫᱷᱚᱨᱚᱢ ᱢᱮᱱᱟᱜᱼᱟ, ᱚᱱᱟ ᱫᱚ ᱦᱩᱭᱩᱜ ᱠᱟᱱᱟ ᱡᱟᱦᱟᱸᱭ ᱦᱚᱡᱨᱚᱛ ᱢᱚᱦᱚᱢᱢᱚᱫᱽ ᱛᱟᱦᱮᱱ ᱠᱟᱱ ᱛᱟᱠᱚᱣᱟᱭ, ᱩᱱᱤ ᱠᱚ ᱢᱟᱱᱟᱣᱮ ᱠᱟᱱᱟ᱾ ᱱᱤᱛᱚᱜ ᱫᱚ ᱦᱩᱭᱩᱜ ᱠᱟᱱᱟ, ᱮᱴᱟᱜ ᱮᱴᱟᱜ ᱫᱷᱚᱨᱚᱢ ᱠᱚᱫᱚ ᱡᱟᱦᱟᱸᱭ ᱢᱚᱦᱟᱯᱩᱨᱩᱥ ᱠᱚ ᱛᱟᱦᱮᱸ ᱠᱟᱱᱟ, ᱩᱱᱠᱩᱣᱟᱜ ᱡᱟᱦᱟᱸ ᱵᱟᱹᱱᱤ ᱠᱚ ᱛᱟᱦᱮᱸ ᱠᱟᱱᱟ, ᱚᱱᱟ ᱠᱚ ᱢᱟᱱᱟᱣᱮᱫ ᱛᱮ ᱩᱱᱠᱩ ᱫᱚ ᱚᱱᱟᱜᱮ ᱫᱷᱚᱨᱚᱢ ᱢᱮᱱᱛᱮ ᱠᱚ ᱢᱟᱱᱟᱣᱮᱫᱟ᱾ ᱢᱮᱱᱠᱷᱟᱱ ᱟᱵᱚ ᱫᱚ ᱥᱟᱱᱛᱟᱲ ᱫᱚ ᱫᱷᱚᱨᱚᱢ ᱢᱮᱱᱛᱮ ᱫᱚ ᱚᱱᱟ ᱵᱚᱱ ᱢᱟᱱᱟᱣᱮᱫᱼᱟ ᱡᱮ ᱡᱟᱦᱟᱸ ᱟᱹᱨᱤᱪᱟᱹᱞᱤ ᱛᱮ ᱟᱵᱚ ᱱᱚᱣᱟ ᱫᱷᱩᱲᱤ ᱫᱷᱟᱹᱨᱛᱤ ᱨᱮ ᱵᱟᱧᱪᱟᱣ ᱢᱮᱱᱟᱜ ᱵᱚᱱᱟ, ᱟᱨ ᱡᱟᱦᱟᱸᱭ ᱟᱵᱚ ᱱᱚᱣᱟ ᱫᱷᱩᱲᱤ ᱫᱷᱟᱹᱨᱛᱤ ᱨᱮ ᱵᱟᱧᱪᱟᱣ ᱮ ᱫᱚᱦᱚ ᱟᱠᱟᱫ ᱵᱚᱱᱟ, ᱟᱵᱚ ᱫᱚ ᱩᱱᱤ ᱵᱚᱱ ᱢᱟᱱᱟᱭᱮ ᱠᱟᱱᱟ᱾ ᱱᱚᱣᱟ ᱫᱷᱟᱹᱨᱛᱤ ᱡᱟᱦᱟᱸᱭ ᱵᱮᱱᱟᱣ ᱟᱠᱟᱫᱼᱟ, ᱩᱱᱤ ᱟᱵᱚ ᱵᱚᱱ ᱢᱟᱱᱟᱭᱮ ᱠᱟᱱᱟ᱾ ᱱᱚᱣᱟ ᱡᱤᱣᱤ ᱚᱠᱚᱭ ᱵᱮᱱᱟᱣ ᱟᱠᱟᱫᱼᱟ, ᱦᱚᱲᱢᱚ ᱚᱠᱚᱭ ᱵᱮᱱᱟᱣ ᱟᱠᱟᱫᱼᱟ, ᱡᱤᱵᱽ ᱡᱤᱭᱟᱹᱞᱤ ᱡᱟᱦᱟᱸᱭ ᱵᱮᱱᱟᱣ ᱟᱠᱟᱫ ᱠᱚᱣᱟ, ᱩᱱᱤᱜᱮ ᱟᱵᱚ ᱫᱚ ᱢᱟᱨᱟᱝ ᱵᱩᱨᱩ ᱢᱮᱱᱛᱮ ᱵᱚᱱ ᱢᱟᱱᱟᱭᱮ ᱠᱟᱱᱟ᱾ ᱡᱟᱦᱟᱸᱭ ᱢᱟᱹᱱᱢᱤ ᱛᱮᱭᱟᱨ ᱟᱠᱟᱫ ᱠᱚᱣᱟᱭ, ᱡᱟᱦᱟᱸᱭ ᱟᱭᱳᱼᱵᱟᱵᱟᱭ ᱛᱮᱭᱟᱨ ᱟᱠᱟᱫᱮᱭᱟ, ᱡᱟᱦᱟᱸᱭ ᱢᱚᱦᱟᱯᱩᱨᱩᱥᱮ ᱛᱮᱭᱟᱨ ᱟᱠᱟᱫᱮᱭᱟ, ᱩᱱᱤᱜᱮ ᱦᱩᱭᱩᱜ ᱠᱟᱱᱟᱭ ᱢᱟᱨᱟᱝ ᱵᱩᱨᱩ ᱫᱚ᱾ ᱢᱟᱱᱮ ᱢᱟᱨᱟᱝ ᱵᱩᱨᱩ ᱫᱚ ᱡᱷᱚᱛᱚ ᱞᱮᱠᱟᱱᱟᱜ ᱡᱤᱵᱽᱼᱡᱤᱭᱟᱹᱞᱤ ᱛᱮᱭᱟᱨ ᱟᱠᱟᱫ ᱠᱚᱣᱟᱭ ᱟᱨ ᱡᱷᱚᱛᱚ ᱞᱮᱠᱟᱱᱟᱜ ᱥᱮᱬᱟ ᱥᱮᱬᱟ ᱦᱚᱲ, ᱯᱚᱱᱰᱤᱛ ᱱᱚᱝᱠᱟᱭ ᱛᱮᱭᱟᱨ ᱟᱠᱟᱫ ᱠᱚᱣᱟ, ᱢᱚᱦᱟᱯᱩᱨᱩᱥ ᱦᱚᱸᱭ ᱛᱮᱭᱟᱨ ᱟᱠᱟᱫ ᱠᱚᱣᱟ᱾ ᱟᱨ ᱚᱱᱟᱛᱮ ᱟᱵᱚ ᱫᱚ ᱟᱹᱫᱤᱵᱟᱹᱥᱤ ᱢᱮᱱᱛᱮ ᱱᱚᱣᱟ ᱠᱟᱨᱚᱱ ᱛᱮᱠᱚ ᱢᱮᱛᱟ ᱵᱚᱱ ᱠᱟᱱᱟ ᱡᱮ ᱟᱵᱚᱣᱟᱜ ᱡᱟᱦᱟᱸ ᱰᱟᱦᱟᱨ ᱠᱟᱱᱟ, ᱚᱱᱟ ᱰᱟᱦᱟᱨ ᱫᱚ ᱢᱟᱨᱟᱝ ᱵᱩᱨᱩᱣᱟᱜ ᱰᱟᱦᱟᱨ ᱠᱟᱱᱟ᱾ ᱟᱨ ᱱᱚᱣᱟ ᱰᱟᱦᱟᱨ ᱦᱚᱛᱮᱡ ᱛᱮᱜᱮ, ᱟᱵᱚᱣᱟᱜ ᱰᱟᱦᱟᱨ ᱦᱚᱛᱮᱡ ᱛᱮᱜᱮ ᱥᱮ ᱢᱟᱨᱟᱝ ᱵᱩᱨᱩᱣᱟᱜ ᱰᱟᱦᱟᱨ ᱦᱚᱛᱮᱡ ᱛᱮᱜᱮ ᱟᱹᱰᱤ ᱟᱭᱢᱟ ᱰᱟᱦᱟᱨ ᱛᱮᱭᱟᱨ ᱟᱠᱟᱱᱟ᱾ ᱟᱵᱚᱱᱟᱜ ᱰᱟᱦᱟᱨ ᱡᱟᱦᱟᱸ ᱵᱚᱱ ᱢᱟᱱᱟᱣᱮᱫᱟ, ᱚᱱᱟᱜᱮ ᱟᱹᱰᱤᱜᱟᱱ ᱫᱷᱚᱨᱚᱢ ᱨᱮᱜᱮ ᱛᱮᱭᱟᱨ ᱟᱠᱟᱫᱼᱟ᱾ ᱡᱮᱨᱚᱠᱚᱢ ᱦᱩᱭᱩᱜ ᱠᱟᱱᱟ, ᱟᱵᱚ ᱵᱚᱱ ᱵᱟᱰᱟᱭ ᱜᱮᱭᱟ ᱡᱮ ᱵᱩᱫᱽᱫᱷᱚ ᱫᱷᱚᱨᱢᱚ ᱡᱟᱦᱟᱸ ᱛᱮᱭᱟᱨ ᱟᱠᱟᱱᱟ, ᱜᱳᱣᱛᱚᱢ ᱵᱩᱫᱽᱫᱷᱚ, ᱩᱱᱤ ᱫᱚ ᱢᱤᱫᱴᱟᱝ ᱫᱟᱨᱮ ᱪᱮᱛᱟᱱ, ᱢᱟᱱᱮ ᱫᱟᱨᱮ ᱞᱟᱛᱟᱨ ᱨᱮ ᱛᱚᱯᱚᱥᱥᱟ ᱠᱟᱛᱮᱫ ᱫᱷᱮᱭᱟᱱᱮ ᱧᱟᱢ ᱟᱠᱟᱫᱼᱟ ᱜᱳᱣᱛᱚᱢ ᱵᱩᱫᱽᱫᱷᱚ᱾ ᱢᱮᱱᱠᱷᱟᱱ ᱵᱷᱟᱹᱜᱤ ᱴᱷᱤᱠ ᱠᱷᱮᱭᱟᱞ ᱠᱟᱛᱮ ᱵᱚᱱ ᱧᱮᱞ ᱢᱟ ᱡᱮ ᱟᱵᱚ ᱡᱟᱦᱟᱸ ᱵᱚᱱ ᱢᱟᱱᱟᱭᱮᱫᱼᱟ, ᱡᱟᱦᱟᱸ ᱵᱚᱱ ᱵᱚᱸᱜᱟᱦᱟᱜ ᱠᱟᱱᱟ, ᱚᱱᱟ ᱫᱚ ᱢᱤᱫᱴᱟᱝ ᱥᱟᱨᱡᱚᱢ ᱫᱟᱨᱮ ᱠᱟᱱᱟ᱾ ᱛᱚ ᱟᱵᱚ ᱫᱷᱚᱨᱚᱢ ᱵᱚᱱ ᱢᱟᱱᱟᱣᱮᱫᱼᱟ ᱚᱠᱟ ᱞᱮᱠᱟᱛᱮ? ᱡᱮ ᱢᱤᱫᱴᱟᱝ ᱫᱟᱨᱮ, ᱥᱟᱨᱡᱚᱢ ᱫᱟᱨᱮ ᱵᱚᱱ ᱥᱟᱹᱠᱷᱤ ᱟᱠᱟᱫ ᱛᱮᱵᱚᱱ ᱚᱱᱟ ᱵᱚᱱ ᱢᱟᱱᱟᱣᱮᱫᱼᱟ᱾ ᱛᱚ ᱚᱱᱟ ᱠᱷᱚᱱ ᱜᱮ ᱢᱤᱫᱴᱟᱝ ᱫᱷᱚᱨᱚᱢ ᱛᱮᱭᱟᱨ ᱟᱠᱟᱱᱟ᱾ ᱟᱨᱚ ᱱᱚᱝᱠᱟ ᱜᱮ ᱢᱟᱨᱟᱝ ᱵᱩᱨᱩ ᱢᱟᱹᱱᱢᱤ ᱛᱮᱭᱟᱨ ᱟᱠᱟᱫ ᱠᱚᱣᱟᱭ᱾ ᱢᱟᱹᱱᱢᱤ ᱟᱠᱚᱣᱟᱜ ᱪᱮᱛᱱᱟ ᱛᱮ ᱯᱚᱱᱰᱤᱛ ᱠᱚ ᱛᱮᱭᱟᱨ ᱟᱠᱟᱱᱟ᱾ ᱮᱵᱟᱨ ᱱᱩᱠᱩ ᱯᱚᱱᱰᱤᱛ ᱜᱮ ᱢᱤᱢᱤᱫᱴᱟᱝ ᱫᱷᱚᱨᱚᱢ ᱠᱚ ᱛᱮᱭᱟᱨ ᱟᱠᱟᱫᱼᱟ᱾ ᱮᱵᱟᱨ ᱱᱤᱛᱚᱜ ᱫᱚ ᱦᱩᱭᱩᱜ ᱠᱟᱱᱟ, ᱢᱟᱨᱟᱝ ᱵᱩᱨᱩ ᱡᱟᱦᱟᱸᱭ ᱢᱟᱹᱱᱢᱤ ᱛᱮᱭᱟᱨ ᱟᱠᱟᱫᱮᱭᱟᱭ, ᱩᱱᱤ ᱢᱟᱹᱱᱢᱤ ᱟᱨᱚ ᱮᱴᱟᱜ ᱫᱷᱚᱨᱚᱢᱮ ᱛᱮᱭᱟᱨ ᱟᱠᱟᱫᱼᱟ᱾ ᱢᱮᱱᱮᱛ ᱫᱚ ᱦᱩᱭᱩᱜ ᱠᱟᱱᱟ, ᱢᱟᱨᱟᱝ ᱵᱩᱨᱩ ᱢᱟᱹᱱᱢᱤ ᱛᱮᱭᱟᱨ ᱟᱠᱟᱫᱮᱭᱟᱭ, ᱢᱟᱹᱱᱢᱤ ᱵᱟᱧᱪᱟᱣ ᱞᱟᱹᱜᱤᱫ ᱫᱷᱚᱨᱚᱢᱮ ᱛᱮᱭᱟᱨ ᱟᱠᱟᱫᱼᱟ, ᱫᱷᱚᱨᱚᱢ ᱨᱮᱱᱟᱜ ᱰᱟᱦᱟᱨᱮ ᱩᱫᱩᱜ ᱟᱠᱟᱫᱼᱟ᱾ ᱮᱵᱟᱨ ᱩᱱᱠᱩ ᱢᱟᱹᱱᱢᱤ ᱢᱤᱫᱴᱟᱝ ᱫᱷᱚᱨᱚᱢ ᱡᱟᱦᱟᱸ ᱠᱚ ᱛᱮᱭᱟᱨᱮᱜᱼᱟ, ᱚᱱᱟ ᱫᱚ ᱢᱟᱨᱟᱝ ᱵᱩᱨᱩᱣᱟᱜ ᱜᱮ ᱰᱟᱦᱟᱨ ᱠᱟᱱᱟ, ᱫᱷᱚᱨᱚᱢ ᱠᱟᱱᱟ᱾ ᱱᱤᱛᱚᱜ ᱫᱚ ᱠᱟᱛᱷᱟ ᱦᱩᱭᱩᱜ ᱠᱟᱱᱟ ᱡᱮ ᱢᱟᱨᱟᱝ ᱵᱩᱨᱩ ᱵᱟᱝ ᱠᱚ ᱧᱮᱞ ᱧᱟᱢᱮ ᱠᱟᱱᱟ᱾ ᱢᱟᱨᱟᱝ ᱵᱩᱨᱩ ᱟᱹᱰᱤᱜᱟᱱ ᱦᱚᱲ ᱵᱟᱝ ᱠᱚ ᱧᱮᱞ ᱧᱟᱢᱮ ᱠᱟᱱᱟ᱾ ᱟᱹᱰᱤᱜᱟᱱ ᱦᱚᱲ ᱱᱚᱝᱠᱟ ᱥᱮᱨᱮᱧ ᱦᱚᱸᱠᱚ ᱛᱮᱭᱟᱨᱮᱜᱼᱟ ᱡᱮ, "ᱢᱟᱨᱟᱝ ᱵᱩᱨᱩ ᱟᱢ ᱫᱚ ᱚᱠᱟᱨᱮ? ᱫᱮᱱ ᱥᱮ ᱤᱢᱟᱹᱧ ᱢᱮ, ᱤᱧ ᱫᱚ ᱠᱷᱟᱞᱟᱜ ᱨᱮ᱾" ᱱᱤᱛᱚᱜ ᱫᱚ ᱦᱩᱭᱩᱜ ᱠᱟᱱᱟ ᱡᱮ ᱡᱟᱦᱟᱸᱭ ᱢᱟᱨᱟᱝ ᱵᱩᱨᱩ ᱱᱚᱣᱟ ᱦᱟᱥᱟᱭ ᱛᱮᱭᱟᱨ ᱟᱠᱟᱫᱼᱟ, ᱫᱷᱩᱲᱤ ᱫᱷᱟᱹᱨᱛᱤ ᱛᱮᱭᱟᱨ ᱟᱠᱟᱫᱼᱟᱭ, ᱥᱚᱨᱚᱜᱽᱯᱩᱨᱤ, ᱢᱚᱧᱪᱚᱯᱩᱨᱤ, ᱯᱟᱛᱟᱞᱯᱩᱨᱤ ᱛᱮᱭᱟᱨ ᱟᱠᱟᱫᱼᱟᱭ, ᱡᱟᱦᱟᱸᱭ ᱢᱟᱨᱟᱝ ᱵᱩᱨᱩ ᱦᱚᱛᱮᱡ ᱛᱮ ᱛᱮᱦᱮᱧ ᱟᱢᱮᱢ ᱨᱚᱲ ᱫᱟᱲᱮᱭᱟᱜ ᱠᱟᱱᱟ, ᱡᱟᱦᱟᱸᱭ ᱢᱟᱨᱟᱝ ᱵᱩᱨᱩ ᱦᱚᱛᱮᱡ ᱛᱮ ᱟᱢ ᱱᱚᱣᱟ ᱫᱷᱩᱲᱤ ᱫᱷᱟᱹᱨᱛᱤᱢ ᱧᱮᱞ ᱧᱟᱢᱮᱜᱼᱟ, ᱡᱟᱦᱟᱸᱭ ᱢᱟᱨᱟᱝ ᱵᱩᱨᱩ ᱦᱚᱛᱮᱡ ᱛᱮ ᱟᱢ ᱛᱮᱦᱮᱧᱮᱢ ᱥᱮᱨᱮᱧ ᱫᱟᱲᱮ ᱟᱠᱟᱣᱜᱼᱟ, ᱩᱱᱤ ᱛᱮᱦᱮᱧ ᱟᱢ ᱯᱟᱸᱡᱟᱭᱮ ᱠᱟᱱᱟᱢ ᱡᱮ ᱚᱠᱟᱨᱮ ᱢᱮᱱᱟᱢᱟ ᱢᱟᱨᱟᱝ ᱵᱩᱨᱩ᱾ ᱢᱟᱨᱟᱝ ᱵᱩᱨᱩ ᱫᱚ ᱟᱢ ᱫᱚ ᱢᱮᱫ ᱮ ᱮᱢ ᱟᱠᱟᱫ ᱢᱮᱭᱟ, ᱢᱟᱨᱟᱝ ᱵᱩᱨᱩ ᱟᱢ ᱡᱤᱣᱤ ᱮᱢ ᱟᱠᱟᱫ ᱢᱮᱭᱟ, ᱢᱟᱨᱟᱝ ᱵᱩᱨᱩ ᱦᱚᱭᱮ ᱛᱮᱭᱟᱨ ᱟᱠᱟᱫᱼᱟ, ᱢᱟᱨᱟᱝ ᱵᱩᱨᱩ ᱥᱤᱧ ᱢᱟᱨᱥᱟᱞᱮ ᱵᱮᱱᱟᱣ ᱟᱠᱟᱫᱮᱭᱟ᱾ ᱛᱟᱦᱚᱞᱮ ᱱᱚᱜᱼᱚᱭ ᱡᱮ ᱡᱷᱚᱛᱚᱱᱟᱜ ᱮ ᱛᱮᱭᱟᱨ ᱟᱠᱟᱫᱼᱟ ᱟᱢᱟᱜ ᱢᱮᱫ ᱥᱟᱢᱟᱝ ᱨᱮ, ᱮᱱᱛᱮ ᱨᱮᱦᱚᱸ ᱟᱢ ᱫᱚ ᱢᱟᱨᱟᱝ ᱵᱩᱨᱩᱢ ᱠᱷᱚᱡᱮ ᱠᱟᱱᱟ ᱡᱮ, "ᱢᱟᱨᱟᱝ ᱵᱩᱨᱩ, ᱟᱢ ᱫᱚ ᱚᱠᱟᱨᱮ?" ᱢᱟᱹᱱᱢᱤᱭᱟᱜ ᱪᱮᱛᱱᱟ ᱛᱤᱱ ᱡᱚᱠᱷᱚᱡ ᱱᱚᱣᱟ ᱠᱟᱛᱷᱟᱭ ᱢᱮᱱᱟ? ᱡᱚᱠᱷᱚᱱ ᱟᱡ ᱯᱩᱨᱟᱹᱯᱩᱨᱤ ᱜᱮ ᱟᱡᱟᱜ ᱡᱟᱦᱟᱸ ᱢᱮᱫ ᱛᱟᱦᱮᱱ ᱛᱟᱭᱟ, ᱯᱷᱤᱡᱤᱠᱮᱞᱤ ᱡᱟᱦᱟᱸ ᱦᱚᱲᱢᱚ ᱠᱟᱱ ᱛᱟᱭᱟ, ᱱᱚᱣᱟ ᱡᱚᱠᱷᱚᱱ ᱮᱠᱫᱚᱢ ᱵᱟᱭ ᱠᱟᱹᱢᱤᱭᱟ, ᱩᱱ ᱡᱚᱠᱷᱚᱡ ᱩᱱᱤ ᱫᱚᱭ ᱞᱟᱹᱭᱟ ᱡᱮ ᱦᱚᱲ ᱵᱟᱭ ᱧᱮᱞ ᱧᱟᱢ ᱠᱚᱣᱟ᱾ ᱠᱟᱨᱚᱱ ᱫᱚ ᱦᱩᱭᱩᱜ ᱠᱟᱱᱟ, ᱡᱟᱦᱟᱸᱭ ᱢᱮᱫ ᱛᱟᱦᱮᱱ ᱛᱩᱞᱩᱡ ᱱᱚᱣᱟ ᱫᱷᱩᱲᱤ ᱫᱷᱟᱹᱨᱛᱤ ᱵᱟᱭ ᱧᱮᱞ ᱧᱟᱢᱮᱜᱼᱟ, ᱱᱚᱜᱼᱚᱭ ᱡᱟᱦᱟᱸᱭ ᱠᱷᱟᱹᱛᱤᱨ ᱟᱡ ᱮ ᱛᱤᱸᱜᱩ ᱟᱠᱟᱱᱟ, ᱡᱟᱦᱟᱸᱭ ᱠᱷᱟᱹᱛᱤᱨ ᱟᱡ ᱮ ᱨᱚᱲᱮᱜᱼᱟ, ᱡᱟᱦᱟᱸᱭ ᱠᱷᱟᱹᱛᱤᱨ ᱟᱡ ᱵᱟᱧᱪᱟᱣ ᱢᱮᱱᱟᱭᱟ, ᱩᱱᱤᱜᱮ ᱛᱮᱦᱮᱧ ᱵᱟᱭ ᱧᱮᱞ ᱧᱟᱢᱮ ᱠᱟᱱᱟ᱾ ᱩᱱᱤ ᱫᱚ ᱪᱤᱠᱟᱹᱛᱮ ᱩᱱᱤ ᱫᱚ ᱢᱤᱫᱴᱟᱝ ᱢᱟᱹᱱᱢᱤ ᱢᱮᱱᱛᱮ ᱞᱟᱹᱭᱚᱜᱼᱟᱭ? ᱠᱤᱝᱵᱟ ᱢᱟᱨᱟᱝ ᱵᱩᱨᱩ ᱤᱫᱤ ᱠᱟᱛᱮ ᱱᱚᱜᱼᱚᱭ ᱡᱮ ᱢᱤᱫᱴᱟᱝ ᱠᱩᱠᱞᱤ ᱠᱚ ᱫᱚᱦᱚ ᱟᱠᱟᱫᱼᱟ, ᱠᱩᱠᱞᱤ ᱠᱚ ᱫᱚᱦᱚᱭᱮᱫᱼᱟ ᱱᱤᱛᱚᱜ ᱟᱹᱰᱤᱜᱟᱱ ᱟᱭᱢᱟ ᱦᱚᱲ, ᱮᱠᱪᱩᱭᱮᱞᱤ ᱫᱚᱥ ᱫᱚ ᱦᱩᱭᱩᱜ ᱠᱟᱱᱟ ᱩᱱᱠᱩ ᱦᱚᱲᱟᱜ, ᱡᱟᱦᱟᱸᱭ ᱦᱚᱲ ᱢᱮᱴᱮᱨᱤᱭᱟᱞ ᱣᱟᱨᱞᱰ ᱨᱮᱠᱚ ᱟᱠᱚᱣᱟᱜ ᱵᱩᱫᱽᱫᱷᱤ ᱡᱷᱚᱛᱚ ᱠᱚ ᱵᱚᱱᱫᱚᱠ ᱠᱚ ᱫᱚᱦᱚ ᱟᱠᱟᱫ ᱛᱟᱠᱚᱣᱟ᱾ ᱢᱮᱴᱮᱨᱤᱭᱟᱞ ᱣᱟᱨᱞᱰ ᱫᱚ ᱚᱠᱟ ᱠᱚ ᱢᱮᱛᱟᱜ ᱠᱟᱱᱟ? ᱡᱮ ᱯᱤᱨᱤᱭᱳᱰᱤᱠ ᱴᱮᱵᱤᱞ ᱟᱵᱤᱥᱠᱟᱨ ᱯᱚᱨᱮ, ᱯᱤᱨᱤᱭᱳᱰᱤᱠ ᱴᱮᱵᱤᱞ ᱡᱟᱦᱟᱸ ᱯᱚᱫᱟᱨᱛᱷᱚ ᱠᱚ ᱢᱮᱱᱟᱜᱼᱟ, ᱚᱱᱟ ᱠᱚ ᱟᱵᱤᱥᱠᱟᱨ ᱯᱚᱨᱮ, ᱵᱤᱵᱷᱤᱱᱱᱚ ᱨᱚᱠᱚᱢᱟᱜ ᱯᱚᱫᱟᱨᱛᱷᱚ ᱟᱵᱤᱥᱠᱟᱨ ᱯᱚᱨᱮ ᱚᱱᱟ ᱪᱮᱛᱟᱱ ᱨᱮ ᱦᱚᱲ ᱠᱚ ᱰᱤᱯᱮᱱᱰ ᱮᱱᱟ᱾ ᱮᱵᱟᱨ ᱯᱚᱫᱟᱨᱛᱷᱚ ᱪᱮᱛᱟᱱ ᱨᱮ, ᱢᱟᱱᱮ ᱡᱟᱦᱟᱸᱭ ᱡᱚᱴᱮᱫ ᱧᱟᱢᱮᱜᱼᱟ, ᱥᱟᱵ ᱧᱟᱢᱮᱜᱼᱟᱭ, ᱞᱳᱦᱟ, ᱥᱚᱱᱟ, ᱨᱩᱯᱟᱹ, ᱴᱟᱠᱟ, ᱯᱩᱭᱥᱟᱹ, ᱱᱚᱣᱟ ᱪᱮᱛᱟᱱ ᱨᱮ ᱦᱚᱲ ᱠᱚ ᱤᱭᱟᱹ ᱤᱫᱤᱭᱮᱱᱟ, ᱵᱚᱦᱮᱞ ᱤᱫᱤᱭᱮᱱᱟ ᱠᱚ᱾ ᱢᱮᱴᱮᱨᱤᱭᱟᱞ ᱣᱟᱨᱞᱰ ᱠᱚ ᱢᱮᱛᱟᱜ ᱠᱟᱱᱟ ᱱᱚᱣᱟ ᱫᱚ᱾ ᱮᱵᱟᱨ ᱦᱩᱭᱩᱜ ᱠᱟᱱᱟ, ᱱᱚᱣᱟ ᱫᱚ 500 ᱵᱚᱪᱷᱚᱨ ᱢᱟᱲᱟᱝ ᱨᱮᱭᱟᱜ, ᱢᱟᱱᱮ 500 ᱵᱚᱪᱷᱚᱨ ᱯᱚᱨᱮ ᱨᱮᱭᱟᱜ ᱱᱚᱣᱟ ᱫᱚ ᱜᱷᱚᱴᱚᱱᱟ ᱠᱟᱱᱟ᱾ 500 ᱵᱚᱪᱷᱚᱨ ᱢᱟᱲᱟᱝ ᱨᱮᱫᱚ ᱢᱚᱱᱮ ᱢᱮ ᱠᱟᱨᱮᱱᱴ ᱵᱟᱝ ᱛᱮᱭᱟᱨ ᱟᱠᱟᱱᱟ᱾ ᱮᱵᱟᱨ ᱦᱩᱭᱩᱜ ᱠᱟᱱᱟ ᱱᱚᱣᱟ ᱤᱭᱟᱹ, ᱡᱟᱦᱟᱸ ᱤᱭᱟᱹ ᱠᱚ ᱢᱮᱱᱟᱜᱼᱟ, ᱱᱚᱜᱼᱚ ᱱᱚᱣᱟ ᱯᱚᱫᱟᱨᱛᱷᱚ ᱠᱚ ᱢᱮᱱᱟᱜᱼᱟ, ᱱᱚᱣᱟ ᱠᱚ ᱵᱟᱝ ᱟᱵᱤᱥᱠᱟᱨ ᱟᱠᱟᱱᱟ᱾ 500 ᱵᱚᱪᱷᱚᱨ ᱵᱷᱤᱛᱤᱨ ᱨᱮᱱᱟᱜ ᱜᱷᱚᱴᱚᱱᱟ ᱠᱟᱱᱟ ᱡᱮ ᱥᱟᱭᱮᱱᱴᱤᱯᱷᱤᱠ ᱵᱤᱜᱽᱜᱟᱱ ᱠᱚ ᱱᱩᱱᱟᱹᱝ ᱠᱚ ᱩᱱᱱᱚᱛᱚ ᱟᱠᱟᱱᱟ᱾ ᱮᱵᱟᱨ 500 ᱵᱚᱪᱷᱚᱨ ᱵᱷᱤᱛᱤᱨ ᱨᱮ ᱦᱚᱲ ᱫᱚ ᱡᱟᱦᱟᱸ ᱠᱚ ᱧᱮᱞᱮᱜᱼᱟ, ᱚᱱᱟ ᱪᱮᱛᱟᱱ ᱨᱮ ᱯᱟᱹᱛᱭᱟᱹᱣ ᱛᱟᱠᱚ, ᱡᱟᱦᱟᱸ ᱵᱟᱠᱚ ᱧᱮᱞᱮᱜᱼᱟ, ᱚᱱᱟ ᱫᱚ ᱟᱨᱚ ᱵᱟᱝ ᱠᱚ ᱯᱟᱹᱛᱭᱟᱹᱣᱟᱜ ᱠᱟᱱᱟ᱾ ᱱᱤᱛᱚᱜ ᱫᱚ ᱠᱟᱛᱷᱟ ᱦᱩᱭᱩᱜ ᱠᱟᱱᱟ ᱡᱮ 500 ᱵᱚᱪᱷᱚᱨ ᱢᱟᱲᱟᱝ ᱨᱮ ᱡᱟᱦᱟᱸ ᱦᱟᱡᱟᱨ ᱦᱟᱡᱟᱨ ᱞᱚᱠᱠᱷᱚ ᱞᱚᱠᱠᱷᱚ ᱵᱚᱪᱷᱚᱨ ᱢᱟᱲᱟᱝ ᱠᱷᱚᱱ ᱢᱟᱹᱱᱢᱤ ᱵᱟᱧᱪᱟᱣ ᱠᱟᱛᱮ ᱠᱚ ᱦᱮᱡ ᱤᱫᱤᱭ ᱠᱟᱱᱟ, ᱵᱤᱱᱟᱹ ᱠᱟᱨᱮᱱᱴ ᱛᱮ, ᱵᱤᱱᱟᱹ ᱞᱟᱭᱤᱴ ᱛᱮ, ᱩᱱ ᱡᱚᱠᱷᱚᱡᱟᱜ ᱡᱟᱦᱟᱸ ᱫᱷᱩᱲᱤ ᱫᱷᱟᱹᱨᱛᱤ ᱠᱟᱱᱟ, ᱡᱟᱦᱟᱸ ᱞᱮᱠᱟᱛᱮ ᱦᱚᱲ ᱵᱟᱧᱪᱟᱣ ᱠᱟᱛᱮ ᱠᱚ ᱛᱟᱦᱮᱸ ᱠᱟᱱᱟ, ᱚᱱᱟ ᱠᱟᱛᱷᱟ ᱠᱚᱫᱚ ᱦᱚᱲ ᱛᱮᱦᱮᱧ ᱠᱚ ᱦᱤᱲᱤᱧᱮᱜᱼᱟ᱾ ᱛᱮᱦᱮᱧ ᱡᱟᱹᱯᱤᱫ ᱠᱷᱚᱱ ᱮᱵᱷᱮᱱ ᱛᱟᱨᱟ ᱟᱡ ᱧᱮᱞᱮᱜᱼᱟᱭ ᱡᱮ ᱟᱡᱟᱜ ᱥᱟᱢᱟᱝ ᱨᱮᱫᱚ ᱪᱮᱫ ᱦᱚᱸ ᱵᱟᱹᱪᱩᱜᱼᱟ᱾ ᱫᱟᱨᱮ ᱧᱮᱞ ᱧᱟᱢᱮᱜᱼᱟᱭ, ᱥᱟᱢᱟᱝ ᱨᱮ ᱪᱮᱫ ᱦᱚᱸ ᱵᱟᱭ ᱧᱮᱞ ᱧᱟᱢᱮᱜᱼᱟ, ᱦᱚᱭ ᱢᱮᱱᱟᱜᱼᱟ᱾ ᱢᱮᱱᱠᱷᱟᱱ ᱩᱱᱤ ᱡᱩᱫᱤᱢ ᱠᱩᱞᱤᱭᱮᱭᱟ ᱡᱮ ᱟᱡ ᱟᱡᱟᱜ ᱡᱤᱣᱤ, ᱢᱤᱫᱴᱟᱝ ᱦᱚᱲ, ᱟᱢ ᱛᱤᱸᱜᱩ ᱟᱠᱟᱱᱟᱢ, ᱚᱠᱚᱭ ᱠᱷᱟᱹᱛᱤᱨᱮᱢ ᱛᱤᱸᱜᱩ ᱟᱠᱟᱱᱟ, ᱪᱤᱠᱟᱹᱛᱮᱢ ᱛᱤᱸᱜᱩ ᱟᱠᱟᱱᱟ, ᱟᱢᱟᱜ ᱡᱮ ᱡᱤᱣᱤ ᱢᱮᱱᱟᱜᱼᱟ, ᱚᱱᱟ ᱡᱤᱣᱤ ᱫᱚ ᱚᱠᱟ ᱠᱷᱚᱱ ᱦᱮᱡ ᱟᱠᱟᱱᱟ? ᱛᱤᱱᱤᱱ ᱡᱤᱱᱤᱥ ᱢᱮᱱᱟᱜᱼᱟ, ᱢᱮᱫ ᱮ ᱧᱮᱞ ᱧᱟᱢᱟ, ᱟᱨ ᱛᱤᱱᱤᱱ ᱡᱤᱱᱤᱥ ᱢᱮᱱᱟᱜᱼᱟ, ᱚᱱᱟ ᱫᱚ ᱢᱚᱱᱮ ᱧᱮᱞ ᱧᱟᱢᱟᱭ᱾ ᱛᱤᱱᱤᱱ ᱡᱤᱱᱤᱥ ᱫᱚ ᱟᱹᱭᱠᱟᱹᱣ ᱦᱩᱭᱩᱜᱼᱟ᱾ ᱛᱮᱦᱮᱧ ᱟᱢᱟᱜ ᱢᱮᱫ ᱫᱚ ᱱᱩᱱᱟᱹᱝ ᱜᱮ ᱦᱩᱰᱤᱧᱟ ᱡᱮ ᱟᱢ ᱱᱚᱣᱟ ᱫᱷᱩᱲᱤ ᱫᱷᱟᱹᱨᱛᱤ ᱜᱮ ᱵᱟᱢ ᱧᱮᱞ ᱛᱤᱭᱳᱜ ᱫᱟᱲᱮᱭᱟᱜᱼᱟ᱾ ᱟᱢᱟᱜ ᱢᱮᱫ ᱱᱩᱱᱟᱹᱝ ᱜᱮ ᱦᱩᱰᱤᱧᱟ, ᱟᱢᱟᱜ ᱢᱮᱫ ᱨᱮᱭᱟᱜ ᱯᱟᱣᱟᱨ ᱱᱩᱱᱟᱹᱝ ᱜᱮ ᱦᱩᱰᱤᱧᱟ᱾ ᱢᱟᱥᱮ ᱞᱟᱹᱭ ᱢᱮ, ᱱᱚᱜᱼᱚᱭ ᱡᱮ ᱦᱚᱭ ᱠᱟᱱᱟ, ᱮᱭᱟᱨ ᱠᱚ ᱢᱮᱛᱟᱜ ᱠᱟᱱᱟ, ᱱᱚᱣᱟ ᱦᱚᱭ ᱵᱷᱤᱛᱤᱨ ᱨᱮ ᱟᱹᱰᱤ ᱨᱚᱠᱚᱢᱟᱜ ᱜᱮᱥ ᱢᱮᱱᱟᱜᱼᱟ᱾ ᱚᱠᱥᱤᱡᱮᱱ ᱢᱮᱱᱟᱜᱼᱟ, ᱠᱟᱨᱵᱚᱱ ᱰᱟᱭ ᱚᱠᱥᱟᱭᱤᱰ ᱢᱮᱱᱟᱜᱼᱟ, ᱢᱤᱛᱷᱮᱱ ᱢᱮᱱᱟᱜᱼᱟ, ᱠᱨᱤᱯᱴᱚᱱ, ᱡᱮᱱᱚᱱ, ᱨᱮᱰᱚᱱ, ᱟᱨᱜᱚᱱ, ᱱᱚᱣᱟ ᱠᱚ ᱢᱮᱱᱟᱜᱼᱟ, ᱦᱟᱭᱰᱨᱳᱡᱮᱱ ᱢᱮᱱᱟᱜᱼᱟ᱾ ᱮᱵᱟᱨ ᱟᱢ ᱠᱤ ᱱᱚᱣᱟ ᱠᱚ ᱟᱞᱟᱫᱟ ᱟᱞᱟᱫᱟ ᱵᱷᱟᱵᱮᱢ ᱧᱮᱞ ᱧᱟᱢᱮᱜᱼᱟ? ᱠᱤᱝᱵᱟ ᱟᱢ ᱠᱤ ᱦᱚᱭᱮᱢ ᱧᱮᱞ ᱧᱟᱢᱮᱜᱼᱟ? ᱦᱚᱭ ᱡᱚᱠᱷᱚᱱ ᱟᱢᱟᱜ ᱦᱚᱲᱢᱚ ᱨᱮ ᱛᱟᱹᱠᱤᱡᱚᱜ ᱠᱟᱱᱟ, ᱩᱱ ᱥᱚᱢᱚᱭᱮᱢ ᱵᱩᱡᱷᱟᱹᱣ ᱧᱟᱢᱮᱜᱼᱟ ᱡᱮ ᱦᱚᱭᱮᱫ ᱟᱭ᱾ ᱟᱢ ᱡᱟᱦᱟᱸᱢ ᱥᱟᱸᱦᱮᱫᱮᱜᱼᱟ, ᱵᱤᱜᱽᱜᱟᱱ ᱛᱮᱦᱮᱧ ᱯᱨᱚᱢᱟᱱ ᱠᱟᱛᱮ ᱠᱚ ᱧᱟᱢᱮᱜᱼᱟ ᱡᱮ ᱚᱱᱟ ᱫᱚ ᱚᱠᱥᱤᱡᱮᱱ ᱠᱟᱱᱟ, ᱡᱟᱦᱟᱸᱢ ᱟᱲᱟᱜ ᱜᱤᱰᱤᱭᱮᱜᱼᱟ ᱚᱱᱟ ᱫᱚ ᱠᱟᱨᱵᱚᱱ ᱰᱟᱭ ᱚᱠᱥᱟᱭᱤᱰ ᱠᱟᱱᱟ᱾ ᱛᱟᱦᱚᱞᱮ ᱟᱢ ᱚᱱᱟ ᱵᱟᱢ ᱧᱮᱞ ᱧᱟᱢᱮᱜᱼᱟ, ᱵᱟᱢ ᱧᱮᱞ ᱧᱟᱢᱮᱜᱼᱟ, ᱟᱢ ᱫᱚ ᱵᱟᱢ ᱯᱟᱹᱛᱭᱟᱹᱣᱟᱜᱼᱟ᱾ ᱡᱮᱦᱮᱛᱩ ᱟᱢ ᱫᱚ ᱢᱤᱫᱴᱟᱝ ᱢᱮᱴᱮᱨᱤᱭᱟᱞ ᱣᱟᱨᱞᱰ ᱪᱮᱛᱟᱱ ᱨᱮ ᱯᱟᱹᱛᱭᱟᱹᱣ ᱠᱟᱛᱮ ᱢᱮᱱᱟᱜ ᱢᱮᱭᱟ᱾ ᱡᱟᱦᱟᱸᱢ ᱧᱮᱞ ᱧᱟᱢᱟ ᱚᱱᱟᱜᱮᱢ ᱯᱟᱹᱛᱭᱟᱹᱣᱟᱜᱼᱟ, ᱡᱟᱦᱟᱸ ᱵᱟᱢ ᱧᱮᱞ ᱧᱟᱢᱟ ᱚᱱᱟ ᱫᱚ ᱵᱟᱢ ᱯᱟᱹᱛᱭᱟᱹᱣᱟᱜᱼᱟ᱾ ᱟᱪᱪᱷᱟ, ᱱᱚᱜᱼᱚᱭ ᱡᱮ ᱠᱟᱨᱮᱱᱴ ᱡᱩᱞᱩᱜ ᱠᱟᱱᱟ, ᱠᱤᱝᱵᱟ ᱱᱚᱜᱼᱚᱭ ᱡᱮ ᱵᱮᱲᱟ ᱨᱮᱱᱟᱜ ᱢᱟᱨᱥᱟᱞ, ᱢᱟᱨᱥᱟᱞ ᱢᱟ ᱵᱟᱢ ᱧᱮᱞ ᱧᱟᱢᱮᱜᱼᱟ, ᱢᱟᱨᱥᱟᱞ ᱡᱟᱦᱟᱸ ᱪᱮᱛᱟᱱ ᱨᱮ ᱧᱩᱨ ᱟᱠᱟᱱᱟ ᱚᱱᱟ ᱡᱤᱱᱤᱥᱮᱢ ᱧᱮᱞ ᱧᱟᱢᱮᱜᱼᱟ᱾ ᱛᱟᱦᱚᱞᱮ ᱟᱢ ᱫᱚ ᱵᱟᱢ ᱯᱟᱹᱛᱭᱟᱹᱣᱟᱜ ᱠᱟᱱᱟ ᱡᱮ ᱢᱟᱨᱥᱟᱞ ᱢᱮᱱᱟᱜᱼᱟ ᱢᱮᱱᱛᱮ᱾ ᱢᱟᱱᱮ ᱵᱮᱲᱟ ᱨᱮᱭᱟᱜ ᱨᱟᱛ ᱡᱟᱦᱟᱸ ᱠᱚ ᱢᱮᱛᱟᱜ ᱠᱟᱱᱟ ᱨᱮ, ᱚᱱᱟ ᱨᱮ ᱡᱮ ᱢᱮᱱᱟᱜᱼᱟ, ᱟᱢ ᱫᱚ ᱵᱟᱢ ᱯᱟᱹᱛᱭᱟᱹᱣᱟᱜᱼᱟ᱾ ᱚᱱᱟ ᱨᱮ ᱵᱷᱤᱛᱤᱨ ᱨᱮ ᱟᱨᱚ ᱡᱮ ᱟᱞᱴᱨᱟᱵᱷᱟᱭᱳᱞᱮᱴ ᱨᱮ ᱢᱮᱱᱟᱜᱼᱟ, ᱤᱱᱯᱷᱟᱨᱮᱰ ᱨᱮ ᱢᱮᱱᱟᱜᱼᱟ, ᱦᱮᱸ, ᱟᱞᱯᱷᱟ, ᱵᱤᱴᱟ, ᱜᱟᱢᱟ, ᱱᱚᱣᱟ ᱠᱚ ᱨᱚᱥᱥᱤ ᱢᱮᱱᱟᱜᱼᱟ, ᱮᱠᱥᱨᱮ ᱢᱮᱱᱟᱜᱼᱟ, ᱱᱚᱣᱟ ᱠᱚᱫᱚ ᱟᱢ ᱫᱚ ᱵᱟᱢ ᱧᱮᱞ ᱧᱟᱢᱮᱜᱼᱟ᱾ ᱛᱟᱦᱚᱞᱮ ᱟᱢ ᱫᱚ ᱵᱟᱢ ᱯᱟᱹᱛᱭᱟᱹᱣᱟᱜᱼᱟ ᱡᱮ ᱢᱟᱨᱥᱟᱞ ᱢᱮᱱᱟᱜᱼᱟ ᱢᱮᱱᱛᱮ, ᱵᱮᱲᱟ ᱢᱟᱨᱥᱟᱞ ᱢᱮᱱᱟᱜᱼᱟ ᱢᱮᱱᱛᱮ᱾ ᱟᱢ ᱫᱚ ᱦᱚᱭ ᱵᱷᱤᱛᱤᱨ ᱨᱮ carbon dioxide, nitrogen, hydrogen, methane, ethane, krypton, xenon, radon, ᱱᱚᱣᱟ ᱠᱚ ᱵᱟᱢ ᱧᱮᱞ ᱧᱟᱢᱮᱜᱼᱟ, ᱦᱤᱞᱤᱭᱟᱢ ᱵᱟᱢ ᱧᱮᱞ ᱧᱟᱢᱮᱜᱼᱟ, ᱵᱟᱢ ᱯᱟᱹᱛᱭᱟᱹᱣᱟᱜᱼᱟ, ᱦᱚᱭ ᱦᱚᱸ ᱵᱟᱢ ᱯᱟᱹᱛᱭᱟᱹᱣᱟᱜ ᱠᱟᱱᱟ᱾ ᱟᱢ ᱫᱚ ᱱᱚᱣᱟ ᱡᱟᱦᱟᱸ ᱵᱮᱲᱟ ᱢᱟᱨᱥᱟᱞ ᱠᱟᱱᱟ, ᱱᱚᱣᱟ ᱦᱚᱸ ᱵᱟᱢ ᱯᱟᱹᱛᱭᱟᱹᱣᱟᱜ ᱠᱟᱱᱟ᱾ ᱪᱮᱫᱟᱜ ᱥᱮ ᱟᱢ ᱫᱚ ᱢᱮᱴᱮᱨᱤᱭᱟᱞ ᱣᱟᱨᱞᱰ ᱪᱮᱛᱟᱱ ᱨᱮ ᱯᱟᱹᱛᱭᱟᱹᱣ ᱠᱟᱛᱮ ᱢᱮᱱᱟᱢᱟ, ᱡᱟᱦᱟᱸᱢ ᱡᱚᱴᱮᱫ ᱧᱟᱢᱮᱫ ᱛᱤ ᱛᱮ, ᱥᱮᱱᱥ ᱧᱟᱢᱮᱫ ᱟᱢ ᱛᱤ ᱛᱮ, ᱦᱮᱸ, ᱡᱟᱦᱟᱸ ᱪᱟᱠᱷᱟ ᱧᱟᱢᱮᱫ ᱟᱢ, ᱚᱱᱟᱜᱮᱢ ᱯᱟᱹᱛᱭᱟᱹᱣᱟᱜ ᱠᱟᱱᱟ᱾ ᱡᱟᱦᱟᱸ ᱨᱮ ᱢᱮᱫ ᱛᱟᱹᱠᱤᱡᱚᱜ ᱠᱟᱱ ᱛᱟᱢᱟ, ᱚᱱᱟ ᱨᱮᱜᱮ ᱟᱢ ᱫᱚᱢ ᱧᱮᱞ ᱧᱟᱢᱮᱫᱼᱟ, ᱚᱱᱟ ᱦᱟᱱᱟ ᱫᱷᱟᱨᱮ ᱫᱚ ᱵᱟᱢ ᱧᱮᱞ ᱧᱟᱢᱮᱫᱼᱟ᱾ ᱠᱩᱸᱭ ᱵᱷᱤᱛᱤᱨ ᱨᱮᱢ ᱵᱚᱞᱚ ᱪᱟᱵᱟ ᱟᱠᱟᱱᱟ᱾ ᱠᱩᱸᱭ ᱵᱷᱤᱛᱤᱨ ᱨᱮ ᱵᱚᱞᱚ ᱞᱮᱱᱠᱷᱟᱱ ᱢᱤᱫᱴᱟᱝ ᱨᱚᱴᱮ ᱫᱚ ᱪᱮᱫ ᱮ ᱞᱟᱹᱭᱟ? ᱡᱮ ᱱᱚᱣᱟ ᱜᱮ ᱫᱩᱱᱤᱭᱟᱹ ᱠᱟᱱᱟ᱾ ᱟᱨᱚ ᱵᱷᱟᱹᱜᱤ ᱴᱷᱤᱠ ᱪᱤᱱᱛᱟᱹᱭ ᱢᱮ᱾ ᱱᱚᱜᱼᱚᱭ ᱡᱮ ᱫᱷᱩᱲᱤ ᱫᱷᱟᱹᱨᱛᱤ, ᱫᱷᱩᱲᱤ ᱫᱷᱟᱹᱨᱛᱤ ᱵᱷᱤᱛᱤᱨ ᱨᱮ ᱟᱢ ᱚᱱᱟ ᱢᱮᱴᱟᱨ ᱜᱮ ᱥᱟᱵ ᱢᱮ, ᱡᱟᱦᱟᱸ ᱯᱚᱫᱟᱨᱛᱷᱚ ᱪᱮᱛᱟᱱ ᱨᱮ ᱟᱢᱮᱢ, ᱢᱮᱴᱮᱨᱤᱭᱟᱞ ᱣᱟᱨᱞᱰ ᱪᱮᱛᱟᱱ ᱨᱮ ᱟᱢ ᱯᱟᱹᱛᱭᱟᱹᱣ ᱢᱮᱱᱟᱜ ᱢᱮᱭᱟ᱾ ᱢᱤᱫᱴᱟᱝ ᱛᱟᱢᱟ ᱨᱮᱭᱟᱜ ᱛᱟᱨᱮᱢ ᱥᱟᱵ ᱟᱠᱟᱫᱼᱟ, ᱛᱟᱢᱟ ᱛᱟᱨ ᱵᱷᱤᱛᱤᱨ ᱛᱮ ᱠᱟᱨᱮᱱᱴ ᱪᱟᱞᱟᱜ ᱠᱟᱱᱟ, ᱠᱟᱨᱮᱱᱴ ᱪᱟᱞᱟᱜ ᱠᱟᱱᱛᱮ ᱢᱟᱨᱥᱟᱞ ᱡᱩᱞᱩᱜ ᱠᱟᱱᱟ᱾ ᱮᱵᱟᱨᱮ ᱧᱮᱞ ᱢᱮ, ᱟᱢ ᱫᱚ ᱤᱞᱮᱠᱴᱨᱚᱱ ᱵᱟᱢ ᱯᱟᱹᱛᱭᱟᱹᱣᱟᱜ ᱠᱟᱱᱟ᱾ ᱤᱞᱮᱠᱴᱨᱚᱱ ᱚᱠᱟ ᱠᱚ ᱢᱮᱛᱟᱜ ᱠᱟᱱᱟ, ᱚᱱᱩ ᱵᱟᱢ ᱯᱟᱹᱛᱭᱟᱹᱣᱟᱜ ᱠᱟᱱᱟ, ᱯᱚᱨᱚᱢᱟᱱᱩ ᱵᱟᱢ ᱯᱟᱹᱛᱭᱟᱹᱣᱟᱜᱼᱟ᱾ ᱠᱟᱨᱚᱱ ᱦᱩᱭᱩᱜ ᱠᱟᱱᱟ, ᱟᱢ ᱫᱚ ᱚᱱᱟ ᱫᱚ ᱵᱟᱢ ᱧᱮᱞ ᱧᱟᱢᱮᱜᱼᱟ᱾ ᱟᱢ ᱫᱚ ᱛᱟᱸᱵᱟᱢ ᱧᱮᱞ ᱧᱟᱢᱮᱜᱼᱟ, ᱟᱢ ᱫᱚ ᱞᱳᱦᱟᱢ ᱧᱮᱞ ᱧᱟᱢᱮᱜᱼᱟ᱾ ᱟᱢ ᱫᱚ ᱡᱟᱦᱟᱸ ᱛᱮ ᱛᱟᱸᱵᱟ ᱛᱮᱭᱟᱨ ᱟᱠᱟᱱᱟ, ᱡᱟᱦᱟᱸ ᱛᱮ ᱞᱳᱦᱟ ᱛᱮᱭᱟᱨ ᱟᱠᱟᱱᱟ, ᱚᱱᱟ ᱚᱱᱩ ᱯᱚᱨᱚᱢᱟᱱᱩ ᱠᱤᱝᱵᱟ ᱦᱩᱭᱩᱜ ᱠᱟᱱᱟ ᱚᱱᱩ ᱯᱚᱨᱚᱢᱟᱱᱩ ᱵᱷᱤᱛᱤᱨ ᱨᱮ ᱡᱟᱦᱟᱸ ᱤᱞᱮᱠᱴᱨᱚᱱ, ᱯᱨᱚᱴᱚᱱ, ᱱᱤᱭᱩᱴᱨᱚᱱ ᱢᱮᱱᱟᱜᱼᱟ, ᱵᱤᱵᱷᱤᱱᱱᱚ ᱨᱚᱠᱚᱢᱟᱜ ᱟᱨᱚ ᱠᱚᱱᱟ ᱢᱮᱱᱟᱜᱼᱟ, ᱚᱱᱟ ᱠᱚᱱᱟ ᱠᱚ ᱟᱢ ᱵᱟᱢ ᱧᱮᱞ ᱧᱟᱢᱮᱜᱼᱟ ᱱᱚᱣᱟ ᱢᱮᱫ ᱛᱮ, ᱚᱱᱟ ᱠᱷᱟᱹᱛᱤᱨ ᱟᱢ ᱫᱚ ᱚᱱᱟ ᱵᱟᱢ ᱯᱟᱹᱛᱭᱟᱹᱣᱟᱜ ᱠᱟᱱᱟ᱾ ᱚᱱᱟ ᱠᱚ ᱡᱮᱦᱮᱛᱩ ᱟᱢ ᱡᱟᱦᱟᱸᱢ ᱧᱮᱞᱮᱜᱼᱟ, ᱚᱱᱟ ᱦᱚᱸ ᱵᱟᱢ ᱯᱟᱹᱛᱭᱟᱹᱣᱟᱜ ᱠᱟᱱᱟ᱾ ᱡᱟᱦᱟᱸ ᱛᱟᱢᱟᱢ ᱧᱮᱞᱮᱜᱼᱟ, ᱚᱱᱟ ᱦᱚᱸ ᱵᱟᱢ ᱯᱟᱹᱛᱭᱟᱹᱣᱟᱜ ᱠᱟᱱᱟ᱾ ᱡᱟᱦᱟᱸ ᱵᱟᱢ ᱧᱮᱞ ᱧᱟᱢᱮᱜᱼᱟ, ᱚᱱᱟ ᱦᱚᱸ ᱵᱟᱢ ᱯᱟᱹᱛᱭᱟᱹᱣᱟᱜ ᱠᱟᱱᱟ᱾ ᱢᱤᱫᱴᱟᱝ ᱦᱚᱲ ᱢᱮᱱᱟᱭᱟ, ᱟᱢ ᱥᱟᱢᱟᱝ ᱨᱮ ᱛᱤᱸᱜᱩ ᱟᱠᱟᱱᱟᱭ, ᱩᱱᱤ ᱦᱚᱲᱟᱜ ᱡᱟᱦᱟᱸ ᱢᱚᱱᱮ ᱠᱟᱱᱟ, ᱚᱱᱟ ᱢᱚᱱᱮ ᱜᱮ ᱟᱢᱮᱢ ᱧᱮᱞ ᱧᱟᱢᱮᱫ ᱛᱟᱭᱟ? ᱩᱱᱤ ᱦᱚᱲ ᱡᱟᱦᱟᱸᱭ ᱪᱤᱱᱛᱟᱹᱭᱮᱫᱼᱟ, ᱚᱱᱟ ᱠᱤ ᱟᱢᱮᱢ ᱧᱮᱞ ᱧᱟᱢᱮᱫ ᱛᱟᱭᱟ? ᱟᱢ ᱥᱟᱢᱟᱝ ᱨᱮ ᱡᱟᱦᱟᱸᱭ ᱡᱩᱫᱤ ᱦᱚᱲᱮ ᱛᱤᱸᱜᱩᱱᱟ, ᱩᱱᱤ ᱦᱚᱲᱟᱜ ᱫᱩᱞᱟᱹᱲ, ᱩᱱᱤ ᱦᱚᱲᱟᱜ ᱵᱚᱛᱚᱨ, ᱩᱱᱤ ᱦᱚᱲᱟᱜ ᱡᱟᱦᱟᱸ ᱟᱵᱮᱜᱽ ᱢᱮᱱᱟᱜᱼᱟ, ᱚᱱᱟ ᱠᱤ ᱟᱢᱮᱢ ᱧᱮᱞ ᱧᱟᱢᱮᱫᱼᱟ? ᱟᱢ ᱫᱚ ᱵᱟᱢ ᱧᱮᱞ ᱧᱟᱢᱮᱫᱼᱟ᱾ ᱱᱚᱣᱟ ᱨᱮᱱᱟᱜ ᱢᱮᱱᱮᱫ ᱫᱚ ᱦᱩᱭᱩᱜ ᱠᱟᱱᱟ, ᱟᱢ ᱥᱟᱢᱟᱝ ᱨᱮ ᱡᱟᱦᱟᱸᱭ ᱢᱮᱱᱟᱭᱟ, ᱟᱢᱤᱡ ᱜᱟᱛᱮ ᱦᱩᱭᱮᱱ, ᱟᱢᱤᱡ ᱡᱟᱦᱟᱸᱭ ᱨᱤᱞᱮᱴᱤᱵᱷ ᱮ ᱦᱩᱭᱮᱱ, ᱛᱟᱨ ᱢᱟᱱᱮ ᱩᱱᱤ ᱦᱚᱸ ᱟᱢ ᱫᱚ ᱵᱟᱢ ᱯᱟᱹᱛᱭᱟᱹᱣ ᱟᱭᱟ᱾ ᱩᱱᱤᱭᱟᱜ ᱦᱟᱨᱛᱟᱢ ᱧᱮᱞ ᱧᱟᱢᱮᱫ ᱛᱟᱭᱟ, ᱦᱟᱨᱛᱟ ᱜᱮᱢ ᱯᱟᱹᱛᱭᱟᱹᱣᱟᱜ ᱛᱟᱭᱟ᱾ ᱦᱚᱲᱢᱚᱢ ᱧᱮᱞᱮᱫ ᱛᱟᱭᱟ, ᱦᱚᱲᱢᱚ ᱜᱮᱢ ᱯᱟᱹᱛᱭᱟᱹᱣᱟᱜ ᱛᱟᱭᱟ᱾ ᱟᱢ ᱫᱚ ᱚᱱᱟ ᱵᱷᱤᱛᱤᱨ ᱨᱮ ᱡᱮ ᱩᱱᱤᱭᱟᱜ ᱡᱟᱦᱟᱸ ᱢᱟᱹᱱᱢᱤ ᱠᱟᱱᱟᱭ, ᱩᱱᱤ ᱫᱚ ᱟᱢ ᱫᱚ ᱵᱟᱢ ᱧᱮᱞ ᱧᱟᱢᱮᱭᱟ᱾ ᱟᱢ ᱫᱚ, ᱪᱮᱫᱟᱜ ᱥᱮ ᱟᱢ ᱫᱚ ᱢᱮᱴᱮᱨᱤᱭᱟᱞ ᱣᱟᱨᱞᱰ ᱪᱮᱛᱟᱱ ᱨᱮ ᱯᱟᱹᱛᱭᱟᱹᱣ ᱠᱟᱛᱮ ᱢᱮᱱᱟᱜ ᱢᱮᱭᱟ᱾ ᱱᱤᱛᱚᱜ ᱫᱚ ᱦᱩᱭᱩᱜ ᱠᱟᱱᱟ, ᱟᱢ ᱥᱮᱱ ᱠᱚᱭᱚᱜᱚᱜ ᱢᱮ᱾ ᱟᱢᱮᱢ ᱛᱤᱸᱜᱩ ᱟᱠᱟᱱᱟ, ᱟᱢᱮᱢ ᱪᱤᱱᱛᱟᱹ ᱵᱷᱟᱵᱽᱱᱟᱭᱮᱫᱼᱟ, ᱟᱢ ᱫᱚ ᱚᱠᱚᱭ ᱠᱟᱱᱟᱢ? ᱟᱢ ᱫᱚ ᱦᱟᱨᱛᱟ ᱠᱟᱱᱟᱢ, ᱥᱮ ᱡᱟᱝ ᱠᱟᱱ ᱛᱟᱢᱟ, ᱥᱮ ᱡᱤᱞ ᱠᱟᱱ ᱛᱟᱢᱟ, ᱥᱮ ᱵᱚᱦᱚᱜ ᱠᱟᱱ ᱛᱟᱢᱟ, ᱥᱮ ᱛᱤ ᱠᱟᱱᱟᱢ, ᱥᱮ ᱪᱤᱞᱤ ᱠᱟᱱᱟᱢ ᱟᱢ ᱫᱚ? ᱟᱢᱟᱜ ᱢᱟ ᱛᱤ ᱢᱟ ᱥᱟᱯᱳᱨᱴ ᱛᱮᱠᱚ ᱮᱢ ᱟᱠᱟᱫᱼᱟ, ᱡᱟᱸᱜᱟ ᱥᱟᱯᱳᱨᱴ ᱛᱮᱠᱚ ᱮᱢ ᱟᱠᱟᱫ ᱛᱟᱢᱟ, ᱵᱚᱦᱚᱜ ᱥᱟᱯᱳᱨᱴ ᱛᱮᱠᱚ ᱮᱢ ᱟᱠᱟᱫᱼᱟ, ᱢᱟᱭᱟᱢ ᱥᱟᱯᱳᱨᱴ ᱛᱮᱠᱚ ᱮᱢ ᱟᱠᱟᱫᱼᱟ᱾ ᱢᱤᱫᱴᱟᱝ ᱡᱟᱦᱟᱸᱭ ᱛᱮᱭᱟᱨ ᱟᱠᱟᱫᱼᱟᱭ, ᱩᱱᱤ ᱛᱮᱭᱟᱨ ᱠᱟᱛᱮ ᱵᱷᱮᱡᱟ ᱟᱠᱟᱫ ᱢᱮ᱾ ᱢᱮᱱᱠᱷᱟᱱ ᱟᱢ ᱫᱚ ᱚᱠᱚᱭ ᱠᱟᱱᱟᱢ? ᱟᱢ ᱠᱤ ᱢᱤᱫᱴᱟᱝ, ᱟᱢ ᱠᱤ ᱢᱤᱫᱴᱟᱝ ᱦᱚᱲ ᱠᱟᱱᱟᱢ? ᱛᱟᱦᱞᱮ ᱦᱚᱲ ᱠᱟᱱ ᱠᱷᱟᱱᱮᱢ, ᱚᱱᱟ ᱦᱚᱲ ᱫᱚ ᱚᱠᱟᱴᱤᱡ ᱠᱟᱱᱟ? ᱛᱤ ᱠᱟᱱᱟ, ᱡᱟᱸᱜᱟ ᱠᱟᱱᱟ, ᱵᱚᱦᱚᱜ ᱠᱟᱱᱟ, ᱦᱚᱲᱢᱚ ᱠᱟᱱᱟ, ᱡᱟᱝ ᱠᱟᱱᱟ, ᱡᱤᱞ ᱠᱟᱱᱟ, ᱪᱮᱫ ᱠᱟᱱᱟ? ᱩᱱᱤ ᱦᱚᱲ ᱫᱚ ᱚᱠᱚᱭ ᱠᱟᱱᱟᱭ? ᱟᱢ ᱴᱷᱮᱱ ᱠᱩᱠᱞᱤ ᱫᱚᱦᱚᱭ ᱢᱮ ᱡᱮ ᱩᱱᱤ ᱦᱚᱲ ᱫᱚ ᱚᱠᱚᱭ ᱠᱟᱱᱟᱭ? ᱟᱢ ᱫᱚ ᱚᱠᱚᱭ ᱠᱟᱱᱟᱢ? ᱡᱩᱫᱤ ᱟᱢ ᱱᱚᱣᱟ ᱨᱮᱱᱟᱜ ᱠᱩᱠᱞᱤᱢ ᱧᱟᱢᱟ ᱡᱮ ᱟᱢ ᱫᱚ ᱚᱠᱚᱭ ᱠᱟᱱᱟᱢ, ᱱᱚᱣᱟ ᱨᱮᱱᱟᱜ ᱛᱮᱞᱟ ᱦᱚᱸᱢ ᱧᱟᱢᱟ ᱡᱮ ᱟᱢ ᱛᱮᱭᱟᱨᱤᱡ ᱫᱚ ᱚᱠᱚᱭ ᱠᱟᱱᱟᱭ᱾ 220 ᱵᱷᱳᱞᱴ ᱡᱟᱦᱟᱸᱛᱮ ᱠᱟᱨᱮᱱᱴ ᱪᱟᱞᱟᱜ ᱠᱟᱱᱟ, ᱡᱟᱦᱟᱸ ᱞᱟᱭᱤᱱ ᱛᱮ, ᱚᱱᱟ 220 ᱵᱷᱳᱞᱴ ᱟᱢ ᱫᱚ ᱛᱟᱨᱮᱢ ᱧᱮᱞᱮᱜᱼᱟ, ᱵᱟᱢ ᱯᱟᱹᱛᱭᱟᱹᱣᱟᱜ ᱠᱟᱱᱟ᱾ ᱢᱮᱱᱠᱷᱟᱱ 220 ᱵᱷᱳᱞᱴ, 440 ᱵᱷᱳᱞᱴ ᱛᱤ ᱛᱮ ᱥᱟᱵ ᱡᱩᱫᱤᱢ ᱪᱟᱞᱟᱜᱼᱟ, ᱩᱱ ᱥᱚᱢᱚᱭᱮᱢ ᱵᱩᱡᱷᱟᱹᱣ ᱧᱟᱢᱟ ᱡᱮ ᱚᱱᱟ ᱵᱷᱤᱛᱤᱨ ᱨᱮᱫᱚ ᱪᱮᱫ ᱢᱮᱱᱟᱜᱼᱟ, ᱤᱞᱮᱠᱴᱨᱚᱱ ᱫᱚ ᱚᱠᱟ ᱠᱚ ᱢᱮᱛᱟᱜᱼᱟ᱾ ᱩᱱ ᱥᱚᱢᱚᱭ ᱟᱢ ᱫᱚᱢ ᱠᱩᱠᱞᱤᱢ ᱫᱚᱦᱚᱭᱟ ᱡᱮ ᱱᱚᱣᱟ ᱫᱚ ᱪᱤᱠᱟᱹᱛᱮ ᱦᱩᱭᱱᱟ, ᱱᱚᱣᱟ ᱛᱟᱨ ᱵᱷᱤᱛᱤᱨ ᱨᱮᱫᱚ ᱪᱮᱫ ᱨᱮᱭᱟᱜ ᱫᱟᱲᱮ ᱢᱮᱱᱟᱜᱼᱟ᱾ ᱢᱤᱫᱴᱷᱮᱱ ᱡᱚᱠᱷᱚᱱ ᱡᱮᱨ ᱧᱩᱨᱩᱜᱼᱟ, ᱵᱤᱡᱽᱞᱤ ᱡᱚᱠᱷᱚᱱ, ᱢᱟᱱᱮ ᱛᱷᱟᱱᱰᱟᱨ ᱡᱟᱦᱟᱸ ᱠᱚ ᱢᱮᱛᱟᱜ ᱠᱟᱱᱟ, ᱚᱱᱟ ᱡᱚᱠᱷᱚᱱ ᱧᱩᱨᱩᱜᱼᱟ, ᱩᱱ ᱡᱚᱠᱷᱚᱡ ᱡᱷᱚᱛᱚᱭ ᱟᱛᱟᱨ ᱪᱟᱵᱟᱭᱟ᱾ ᱮᱵᱟᱨ ᱟᱢ ᱫᱚ ᱚᱱᱟ ᱫᱚ ᱵᱟᱢ ᱯᱟᱹᱛᱭᱟᱹᱣᱟᱜᱼᱟ, ᱢᱮᱱᱠᱷᱟᱱ ᱟᱢ ᱡᱩᱫᱤ ᱚᱱᱟᱢ ᱯᱟᱹᱛᱭᱟᱹᱣᱟᱜᱼᱟ, ᱛᱟᱦᱚᱞᱮ ᱠᱷᱟᱱ ᱫᱚ ᱟᱢᱟᱜ ᱡᱟᱦᱟᱸ ᱫᱟᱲᱮ ᱢᱮᱱᱟᱜᱼᱟ, ᱢᱟᱱᱮ ᱟᱢ ᱡᱟᱦᱟᱸᱭ ᱠᱟᱱᱟᱢ, ᱩᱱᱤᱢ ᱪᱤᱱᱦᱟᱹᱣ ᱧᱟᱢᱮᱭᱟ᱾ ᱩᱱᱤ ᱡᱩᱫᱤᱢ ᱪᱤᱱᱦᱟᱹᱣ ᱧᱟᱢᱮᱭᱟ, ᱛᱚᱵᱮ ᱮᱱᱟᱜ ᱜᱮ ᱟᱢ ᱫᱚ ᱱᱚᱣᱟ ᱡᱮ ᱟᱢᱟᱜ ᱚᱠᱚᱭ ᱠᱟᱱᱟᱢ, ᱱᱚᱣᱟ ᱡᱩᱫᱤᱢ ᱵᱩᱡᱷᱟᱹᱣ ᱧᱟᱢᱟ, ᱤᱱᱟᱹ ᱛᱟᱭᱱᱚᱢ ᱠᱩᱠᱞᱤᱢ ᱫᱚᱦᱚᱭᱟ ᱡᱮ ᱟᱢ ᱚᱠᱚᱭᱮ ᱛᱮᱭᱟᱨ ᱟᱠᱟᱫ ᱢᱮᱭᱟ᱾ ᱡᱟᱦᱟᱸᱭ ᱛᱮᱭᱟᱨ ᱟᱠᱟᱫ ᱢᱮᱭᱟ, ᱚᱱᱟ ᱡᱩᱫᱤᱢ ᱵᱩᱡᱷᱟᱹᱣ ᱧᱟᱢᱟ, ᱛᱟᱦᱚᱞᱮ ᱠᱷᱟᱱ ᱫᱚ ᱚᱱᱟ ᱛᱟᱭᱱᱚᱢ ᱟᱢᱟᱜ ᱨᱩᱯ ᱪᱮᱫ ᱠᱟᱱ ᱛᱟᱢᱟ, ᱟᱢᱟᱜ ᱫᱟᱲᱮ ᱪᱮᱫ ᱠᱟᱱ ᱛᱟᱢᱟ, ᱚᱱᱟ ᱡᱤᱱᱤᱥᱮᱢ ᱵᱩᱡᱷᱟᱹᱣ ᱧᱟᱢᱟ᱾ ᱥᱤᱥᱤᱨᱡᱚᱱ ᱱᱤᱭᱟᱹᱢ ᱵᱩᱡᱷᱟᱹᱣ ᱧᱟᱢᱮᱭᱟ, ᱢᱟᱨᱟᱝ ᱵᱩᱨᱩᱢ ᱵᱩᱡᱷᱟᱹᱣ ᱧᱟᱢᱮᱭᱟ᱾ ᱩᱱᱤᱱᱟᱜ ᱫᱚ ᱠᱩᱠᱞᱤ ᱫᱚᱦᱚᱭ ᱢᱮ ᱟᱢ ᱪᱮᱛᱟᱱ ᱨᱮ, ᱟᱢ ᱫᱚ ᱪᱤᱞᱤ ᱠᱟᱱᱟᱢ? ᱦᱚᱲ ᱠᱟᱱᱟᱢ ᱥᱮ ᱪᱤᱞᱤ ᱠᱟᱱᱟᱢ? ᱟᱢ ᱢᱟᱠᱚ ᱞᱟᱹᱭᱮᱫ ᱢᱮᱭᱟ ᱦᱚᱲ ᱠᱟᱱᱟᱢ, ᱟᱢ ᱢᱟᱠᱚ ᱧᱩᱛᱩᱢ ᱟᱠᱟᱫ ᱢᱮᱭᱟ ᱢᱤᱫᱴᱟᱝ ᱧᱩᱛᱩᱢ ᱛᱮ᱾ ᱟᱢ ᱠᱤ ᱚᱱᱟ ᱧᱩᱛᱩᱢ ᱠᱟᱱᱟᱢ ᱥᱮ ᱟᱢ ᱩᱱᱤ ᱦᱚᱲ ᱠᱟᱱᱟᱢ? ᱥᱮ ᱟᱢ ᱵᱷᱤᱛᱤᱨ ᱨᱮ ᱟᱨᱦᱚᱸ ᱢᱤᱫᱴᱟᱝ ᱡᱟᱦᱟᱸᱭ ᱢᱮᱱᱟᱭᱟ, ᱩᱱᱤ ᱫᱚ ᱟᱢ ᱠᱟᱱᱟᱢ? ᱟᱢ ᱵᱷᱤᱛᱤᱨ ᱨᱮ ᱡᱟᱦᱟᱸᱭ ᱢᱮᱱᱟᱭᱟ, ᱩᱱᱤ ᱡᱟᱦᱟᱸᱭ ᱵᱷᱮᱡᱟ ᱟᱠᱟᱫᱮᱭᱟ, ᱩᱱᱤᱭᱟᱜ ᱠᱤ ᱠᱩᱠᱞᱤ ᱵᱟᱢ ᱫᱚᱦᱚᱭᱟ? ᱩᱱᱤᱭᱟᱜ ᱠᱤ ᱛᱚᱞᱟᱥ ᱵᱟᱢ ᱦᱟᱛᱟᱭᱟ? ᱱᱤᱛᱚᱜ ᱦᱩᱭᱩᱜ ᱠᱟᱱᱟ, ᱩᱱᱤᱭᱟᱜ ᱡᱩᱫᱤ ᱛᱚᱞᱟᱥᱮᱢ ᱦᱟᱛᱟᱭᱟ, ᱩᱱᱤᱭᱟᱜ ᱴᱷᱮᱱ ᱡᱩᱫᱤ ᱠᱩᱠᱞᱤᱢ ᱫᱚᱦᱚᱭᱟ, ᱩᱱ ᱡᱚᱠᱷᱚᱡ ᱮᱱᱟ ᱟᱢ ᱫᱚᱢ ᱵᱩᱡᱷᱟᱹᱣ ᱧᱟᱢᱟ ᱟᱢ ᱫᱚᱢ ᱚᱠᱚᱭ ᱠᱟᱱᱟ, ᱟᱢᱟᱜ ᱫᱟᱲᱮ ᱫᱚ ᱪᱮᱫ ᱠᱟᱱᱟ, ᱟᱢ ᱫᱚ ᱱᱚᱣᱟ ᱫᱷᱟᱹᱨᱛᱤ ᱯᱩᱨᱤ ᱨᱮ ᱪᱮᱫ ᱠᱷᱟᱹᱛᱤᱨᱮᱢ ᱦᱮᱡ ᱟᱠᱟᱱᱟ, ᱩᱱ ᱮᱱᱟᱢ ᱵᱩᱡᱷᱟᱹᱣ ᱧᱟᱢᱟ ᱡᱮ ᱟᱢ ᱫᱚ ᱱᱚᱣᱟ ᱫᱷᱩᱲᱤ ᱫᱷᱟᱹᱨᱛᱤ ᱨᱮ ᱚᱠᱚᱭ ᱢᱟᱱᱟᱣ ᱦᱩᱭᱩᱜ ᱛᱟᱢᱟ, ᱚᱠᱚᱭ ᱵᱟᱝ ᱢᱟᱱᱟᱣ ᱦᱩᱭᱩᱜ ᱛᱟᱢᱟ, ᱦᱟᱥᱟ ᱥᱟᱞᱟᱜ ᱪᱮᱫ ᱞᱮᱠᱟ ᱵᱮᱵᱚᱦᱟᱨ ᱦᱩᱭᱩᱜᱼᱟ, ᱚᱛ ᱦᱚᱭ ᱥᱟᱞᱟᱜ ᱪᱮᱫ ᱞᱮᱠᱟ ᱵᱮᱵᱚᱦᱟᱨ ᱦᱩᱭᱩᱜᱼᱟ, ᱚᱱᱟ ᱥᱟᱞᱟᱜ ᱟᱢᱟᱜ ᱥᱟᱹᱜᱟᱹᱭ ᱚᱠᱟ ᱞᱮᱠᱟ ᱢᱮᱱᱟᱜᱼᱟ, ᱡᱟᱦᱟᱸ ᱟᱹᱨᱤᱪᱟᱹᱞᱤᱢ ᱢᱟᱱᱟᱣᱮᱫᱼᱟ ᱚᱱᱟ ᱥᱟᱞᱟᱜ ᱥᱟᱹᱜᱟᱹᱭ ᱚᱠᱟ ᱞᱮᱠᱟ᱾ ᱵᱟᱦᱟ ᱯᱚᱨᱚᱵᱽ ᱵᱚᱱ ᱢᱟᱱᱟᱣᱮᱫᱼᱟ, ᱵᱟᱦᱟ ᱯᱚᱨᱚᱵᱽ ᱨᱮ ᱟᱵᱚ ᱵᱟᱦᱟ ᱵᱚᱱ ᱟᱛᱟᱝ ᱫᱟᱨᱟᱢᱮᱫᱼᱟ, ᱟᱹᱰᱤ ᱞᱮᱠᱟᱛᱮ ᱡᱤᱵᱽᱼᱡᱤᱭᱟᱹᱞᱤ ᱠᱚᱦᱚᱸ ᱵᱚᱱ ᱢᱟᱱᱟᱣᱮᱫ ᱠᱚᱣᱟ᱾ ᱫᱷᱚᱨᱚᱢ ᱨᱮᱱᱟᱜ ᱟᱹᱨᱤᱪᱟᱹᱞᱤ ᱡᱩᱫᱤᱢ ᱢᱟᱱᱟᱣᱟ, ᱛᱟᱦᱚᱞᱮ ᱠᱷᱟᱱ ᱫᱚ ᱦᱩᱭᱩᱜ ᱠᱟᱱᱟ ᱟᱢ ᱱᱚᱜᱼᱚᱭ ᱡᱮ ᱥᱤᱥᱤᱨᱡᱚᱱᱤᱭᱟᱹ ᱫᱷᱟᱹᱨᱛᱤ, ᱱᱚᱣᱟ ᱫᱷᱟᱹᱨᱛᱤ ᱡᱟᱦᱟᱸᱭ ᱛᱮᱭᱟᱨ ᱟᱠᱟᱫᱼᱟ, ᱩᱱᱤᱢ ᱧᱮᱞ ᱧᱟᱢᱮ ᱠᱟᱱᱟ᱾ ᱵᱟᱦᱟ ᱠᱟᱱᱟ, ᱵᱟᱦᱟ ᱵᱚᱸᱜᱟ ᱨᱮ ᱵᱟᱦᱟ ᱠᱟᱱᱟ, ᱚᱱᱟ ᱫᱚ ᱜᱮᱞᱮᱜᱼᱟ᱾ ᱢᱟᱱᱮ ᱢᱤᱫᱴᱟᱹᱝ ᱟᱭᱳ ᱦᱚᱲ ᱡᱚᱠᱷᱚᱱᱮ ᱦᱟᱢᱟᱞ ᱦᱚᱲᱢᱚᱜᱼᱟ, ᱩᱱ ᱥᱚᱢᱚᱭ ᱫᱚ ᱩᱱᱤ ᱫᱚ ᱟᱢᱮᱢ ᱢᱟᱱᱟᱣᱮ ᱠᱟᱱᱟ᱾ ᱱᱚᱣᱟ ᱡᱟᱦᱟᱸ ᱡᱟᱹ ᱠᱟᱱᱟ, ᱫᱟᱨᱮ ᱥᱟᱠᱟᱢ ᱱᱟᱹᱲᱤ ᱠᱟᱱᱟ, ᱱᱚᱣᱟ ᱠᱚ ᱟᱢ ᱩᱱ ᱡᱚᱠᱷᱚᱡ ᱟᱢᱮᱢ ᱢᱟᱱᱟᱣᱮᱫᱼᱟ᱾ ᱱᱟᱣᱟ ᱡᱤᱣᱤ ᱥᱤᱨᱡᱚᱱᱮ ᱞᱟᱹᱜᱤᱫ ᱮ ᱵᱟᱦᱟ ᱟᱠᱟᱱᱟᱭ, ᱩᱱᱤ ᱟᱢᱮᱢ ᱢᱟᱱᱟᱣᱮ ᱠᱟᱱᱟ, ᱩᱱᱤ ᱟᱢᱮᱢ ᱨᱟᱹᱥᱠᱟᱹ ᱥᱟᱞᱟᱜ ᱩᱱᱤ ᱯᱟᱨᱟᱵᱽ ᱟᱛᱮ, ᱨᱩ ᱮᱱᱮᱡ ᱥᱮᱨᱮᱧ ᱟᱛᱮᱢ ᱟᱛᱟᱝ ᱫᱟᱨᱟᱢᱮ ᱠᱟᱱᱟ, ᱢᱟᱱᱟᱣᱮ ᱠᱟᱱᱟᱢ᱾ ᱱᱚᱣᱟ ᱦᱩᱭᱩᱜ ᱠᱟᱱᱟ ᱫᱷᱚᱨᱚᱢ ᱨᱮᱱᱟᱜ ᱟᱹᱨᱤᱪᱟᱹᱞᱤ᱾ ᱱᱚᱣᱟ ᱟᱹᱨᱤᱪᱟᱹᱞᱤ ᱢᱟᱱᱟᱣ ᱛᱟᱞᱟᱛᱮ ᱟᱢ ᱫᱚ ᱫᱷᱚᱨᱚᱢᱮᱢ ᱟᱹᱭᱠᱟᱹᱣ ᱧᱟᱢᱮᱜᱼᱟ, ᱵᱩᱡᱷᱟᱹᱣ ᱧᱟᱢᱮᱜᱼᱟᱢ, ᱛᱩᱱᱩᱢ ᱧᱟᱢᱮᱜᱼᱟᱢ᱾ ᱱᱤᱛᱚᱜ ᱫᱚ ᱠᱩᱠᱞᱤᱢ ᱫᱚᱦᱚ ᱟᱠᱟᱫᱼᱟ ᱡᱮ ᱢᱟᱨᱟᱝ ᱵᱩᱨᱩ ᱪᱮᱫᱟᱜ 2 ᱴᱟᱠᱟ, ᱢᱟᱱᱮ 2 ᱴᱟᱠᱟ ᱛᱮ ᱪᱟᱣᱞᱮ ᱪᱮᱫᱟᱜ ᱵᱟᱭ ᱮᱢᱟᱢ ᱠᱟᱱᱟ? ᱢᱟᱨᱟᱝ ᱵᱩᱨᱩ ᱪᱮᱫᱟᱜ ᱡᱚᱢᱟᱜ ᱵᱟᱭ ᱮᱢᱟᱢ ᱠᱟᱱᱟ? ᱢᱟᱨᱟᱝ ᱵᱩᱨᱩ ᱪᱮᱫᱟᱜ ᱯᱟᱠᱟ ᱨᱮᱱᱟᱜ ᱚᱲᱟᱜ ᱵᱟᱭ ᱛᱮᱭᱟᱨᱟᱢ ᱠᱟᱱᱟ? ᱞᱟᱠᱷ ᱞᱟᱠᱷ ᱴᱟᱠᱟ ᱪᱮᱫᱟᱜ ᱵᱟᱭ ᱮᱢᱟᱢ ᱠᱟᱱᱟ? ᱡᱷᱚᱛᱚ ᱦᱚᱲᱮ ᱮᱢᱟ ᱠᱚ ᱠᱟᱱᱟ, ᱟᱢ ᱵᱟᱭ ᱮᱢ ᱟᱠᱟᱫ ᱢᱮᱭᱟ᱾ ᱠᱟᱨᱚᱱ ᱫᱚ ᱪᱮᱫ ᱠᱷᱟᱹᱛᱤᱨ? ᱡᱟᱦᱟᱸᱭ ᱢᱟᱨᱟᱝ ᱵᱩᱨᱩ ᱱᱚᱣᱟ ᱫᱷᱩᱲᱤ ᱫᱷᱟᱹᱨᱛᱤ ᱱᱩᱱ ᱥᱮᱬᱟ ᱚᱲᱟᱜ ᱮ ᱛᱮᱭᱟᱨ ᱟᱠᱟᱫ ᱢᱮᱭᱟ, ᱩᱱᱤ ᱢᱟᱨᱟᱝ ᱵᱩᱨᱩ ᱚᱲᱟᱜ ᱮᱢ ᱠᱷᱚᱡ ᱟᱠᱟᱫᱮᱭᱟ᱾ ᱡᱟᱦᱟᱸ ᱦᱟᱥᱟ ᱟᱢ ᱡᱚᱢᱟᱜ ᱮ ᱮᱢᱟᱢᱟ, ᱡᱟᱦᱟᱸ ᱦᱟᱥᱟ ᱨᱮ ᱦᱩᱲᱩᱢ ᱮᱨ ᱞᱮᱠᱷᱟᱱ ᱵᱟᱹᱫᱽ ᱠᱮ ᱵᱟᱹᱫᱽ ᱦᱩᱭᱩᱜᱼᱟ, ᱛᱤᱱᱟᱹᱝ ᱦᱩᱭᱩᱜᱼᱟ ᱚᱱᱟ ᱨᱮᱱᱟᱜ ᱟᱢᱟᱜ ᱫᱷᱟᱨᱚᱱᱟ ᱵᱟᱹᱪᱩᱜᱼᱟ, ᱩᱱᱤ ᱦᱚᱲ ᱴᱷᱮᱱ ᱠᱩᱠᱞᱤᱢ ᱫᱚᱦᱚ ᱟᱠᱟᱫᱼᱟ᱾ ᱵᱟᱨ ᱪᱩᱯᱩᱫ ᱡᱚᱢᱟᱜ ᱧᱟᱢ ᱠᱷᱟᱹᱛᱤᱨ ᱵᱟᱢ ᱧᱟᱢᱮᱜᱼᱟ, ᱵᱟᱨ ᱪᱩᱯᱩᱫ ᱡᱚᱢᱟᱜ ᱵᱟᱢ ᱧᱟᱢᱮᱜᱼᱟ, ᱚᱱᱟ ᱦᱟᱥᱟ ᱨᱮ ᱩᱱᱟᱹᱝ ᱦᱟᱥᱟ ᱢᱮᱱᱟᱜᱼᱟ, ᱱᱚᱣᱟ ᱫᱷᱩᱲᱤ ᱫᱷᱟᱹᱨᱛᱤ ᱨᱮ ᱩᱱᱟᱹᱝ ᱦᱟᱥᱟ ᱢᱮᱱᱟᱜᱼᱟ, ᱚᱱᱟ ᱦᱟᱥᱟ ᱨᱮ ᱢᱤᱫ ᱪᱩᱯᱩᱫ ᱦᱩᱲᱩᱢ ᱮᱨ ᱞᱮᱠᱷᱟᱱ ᱜᱮ ᱛᱤᱱᱟᱹᱝ ᱦᱩᱲᱩ ᱜᱮᱞᱮᱜᱼᱟ᱾ ᱚᱱᱟ ᱦᱟᱥᱟ ᱨᱮ ᱡᱮ ᱡᱚᱢᱟᱜ ᱢᱮᱱᱟᱜᱼᱟ, ᱟᱢ ᱫᱚ ᱵᱟᱢ ᱧᱮᱞ ᱧᱟᱢᱮᱜᱼᱟ᱾ ᱚᱱᱟ ᱦᱟᱥᱟ ᱨᱮ ᱡᱮ ᱦᱩᱲᱩ ᱦᱩᱭᱩᱜ ᱜᱮᱭᱟ, ᱟᱢ ᱫᱚ ᱵᱟᱢ ᱧᱮᱞ ᱧᱟᱢᱮᱜᱼᱟ᱾ ᱚᱱᱟ ᱦᱟᱥᱟ ᱨᱮᱜᱮ ᱡᱮ ᱚᱲᱟᱜ ᱢᱮᱱᱟᱜᱼᱟ, ᱚᱱᱟ ᱦᱟᱥᱟ ᱨᱮᱜᱮ ᱡᱮ ᱛᱤᱱᱟᱹᱝ ᱥᱮᱨᱢᱟᱢ ᱵᱟᱧᱪᱟᱜᱼᱟ, ᱚᱱᱟ ᱵᱟᱧᱪᱟᱣ ᱞᱟᱹᱜᱤᱫ ᱦᱚᱸ ᱟᱢ ᱚᱱᱟ ᱦᱟᱥᱟ ᱞᱚᱦᱚᱫ ᱠᱟᱛᱮᱢ ᱥᱤᱯᱤ ᱞᱮᱠᱷᱟᱱ ᱚᱱᱟ ᱛᱮᱦᱚᱸ ᱚᱲᱟᱜ ᱛᱮᱭᱟᱨᱚᱜᱼᱟ, ᱚᱱᱟ ᱦᱚᱸ ᱵᱟᱢ ᱵᱩᱡᱷᱟᱹᱣ ᱧᱟᱢᱮᱜᱼᱟ᱾ ᱟᱢ ᱫᱚ ᱪᱮᱫ ᱮᱢ ᱵᱩᱡᱷᱟᱹᱣ ᱧᱟᱢᱮᱜᱼᱟ? ᱚᱱᱟ ᱦᱟᱥᱟ ᱨᱮ ᱡᱚᱢᱟᱜ ᱢᱮᱱᱟᱜᱼᱟ, ᱵᱟᱢ ᱵᱩᱡᱷᱟᱹᱣ ᱧᱟᱢᱮᱜᱼᱟ᱾ ᱚᱱᱟ ᱦᱟᱥᱟ ᱛᱮ ᱚᱲᱟᱜ ᱛᱮᱭᱟᱨᱚᱜᱼᱟ, ᱚᱱᱟ ᱦᱚᱸ ᱵᱟᱢ ᱵᱩᱡᱷᱟᱹᱣ ᱧᱟᱢᱮᱜᱼᱟ᱾ ᱟᱢ ᱫᱚ ᱱᱩᱱᱟᱹᱝ ᱜᱮᱢ ᱚᱱᱫᱷᱚ ᱪᱟᱵᱟ ᱟᱠᱟᱱᱟ ᱡᱮ ᱢᱟᱨᱟᱝ ᱵᱩᱨᱩ ᱡᱟᱦᱟᱸ ᱫᱷᱩᱲᱤ ᱫᱷᱟᱹᱨᱛᱤ ᱛᱮᱭᱟᱨ ᱟᱠᱟᱫᱼᱟᱭ, ᱟᱡᱟᱜ ᱡᱟᱦᱟᱸ ᱥᱨᱤᱥᱴᱤ ᱠᱟᱱᱟ, ᱟᱡᱟᱜ ᱡᱮ ᱠᱷᱚᱢᱚᱛᱟ ᱢᱮᱱᱟᱜᱼᱟ, ᱚᱱᱟ ᱪᱮᱛᱟᱱ ᱨᱮ ᱟᱢ ᱠᱩᱠᱞᱤᱢ ᱫᱚᱦᱚ ᱟᱠᱟᱫᱼᱟ᱾ ᱩᱱᱤᱭᱟᱜ ᱫᱚ ᱪᱮᱫ ᱠᱷᱚᱢᱚᱛᱟ ᱦᱚᱸ ᱵᱟᱹᱪᱩᱜ ᱛᱟᱭᱟ᱾ ᱠᱚᱭᱮᱠ ᱫᱤᱱ ᱵᱟᱧᱪᱟᱣ ᱦᱩᱭᱩᱜ ᱛᱟᱢᱟ, ᱞᱟᱡ ᱯᱮᱨᱮᱡ ᱡᱚᱢ ᱦᱩᱭᱩᱜ ᱛᱟᱢᱟ, ᱪᱤᱠᱟᱹᱛᱮᱢ ᱧᱟᱢᱟ? ᱡᱚᱢᱟᱜ ᱵᱟᱢ ᱧᱟᱢᱮᱜᱼᱟ᱾ ᱮᱴᱟᱜ ᱦᱚᱲ ᱡᱟᱛᱮ ᱢᱚᱪᱟᱨᱮ ᱡᱚᱢᱟᱜ ᱠᱚ ᱟᱹᱜᱩ ᱦᱚᱴᱚᱣᱟᱢ ᱢᱟ, ᱟᱡᱚ ᱦᱚᱴᱚᱣᱟᱢ ᱢᱟᱠᱚ, ᱟᱢ ᱫᱚ ᱠᱟᱹᱢᱤ ᱜᱮ ᱵᱟᱝ ᱦᱩᱭᱩᱜ ᱛᱟᱢ ᱢᱟ᱾ ᱱᱚᱝᱠᱟᱱᱟᱜ ᱪᱤᱱᱛᱟᱹ ᱵᱷᱟᱵᱽᱱᱟ ᱦᱟᱛᱟᱣ ᱠᱟᱛᱮ ᱛᱮᱦᱮᱧ ᱥᱮᱨᱮᱧᱮᱢ ᱛᱮᱭᱟᱨ ᱟᱠᱟᱫᱼᱟ᱾ ᱛᱮᱦᱮᱧ ᱡᱟᱦᱟᱸᱭ ᱡᱤᱣᱤ ᱮᱢ ᱟᱠᱟᱫ ᱢᱮ, ᱩᱱᱤ ᱪᱮᱛᱟᱱ ᱨᱮ ᱠᱩᱠᱞᱤᱢ ᱫᱚᱦᱚ ᱟᱠᱟᱫᱼᱟ᱾ ᱡᱟᱦᱟᱸ ᱵᱟᱢ ᱧᱮᱞ ᱧᱟᱢᱮᱜᱼᱟ, ᱚᱱᱟ ᱫᱚᱢ ᱚᱥᱥᱤᱠᱟᱹᱨᱮᱜᱼᱟ᱾ ᱡᱟᱦᱟᱸᱢ ᱧᱮᱞ ᱧᱟᱢᱮᱜᱼᱟ, ᱚᱱᱟ ᱫᱚᱢ ᱥᱤᱠᱟᱹᱨᱮᱜᱼᱟ᱾ ᱛᱟᱦᱚᱞᱮ ᱠᱷᱟᱱ ᱫᱚ ᱟᱢ ᱫᱚ ᱢᱟᱹᱱᱢᱤ ᱠᱟᱱᱟᱢ ᱥᱮ ᱪᱤᱞᱤ ᱠᱟᱱᱟᱢ, ᱚᱱᱟ ᱫᱚ ᱟᱢ ᱴᱷᱮᱱ ᱜᱮ ᱠᱩᱠᱞᱤ ᱫᱚᱦᱚᱜ ᱢᱮ᱾ ᱢᱟᱹᱱᱢᱤ ᱢᱮᱱᱮᱫ ᱪᱮᱫ ᱠᱚ ᱢᱮᱛᱟᱜ ᱠᱟᱱᱟ? ᱢᱟᱹᱱ ᱛᱟᱦᱮᱱ ᱛᱟᱢᱟ᱾ ᱟᱨ ᱦᱩᱸᱥ ᱛᱟᱦᱮᱱ ᱛᱟᱢᱟ᱾ ᱢᱟᱹᱱ ᱢᱮᱱᱮᱛ ᱫᱚ ᱪᱮᱫ? ᱢᱟᱹᱱ ᱢᱮᱱᱮᱛ ᱫᱚ ᱦᱩᱭᱩᱜ ᱠᱟᱱ ᱛᱟᱢᱟ ᱟᱢᱟᱜ ᱪᱮᱛᱱᱟ᱾ ᱟᱢᱟᱜ ᱪᱮᱛᱱᱟ ᱢᱟᱨᱟᱝ ᱵᱩᱨᱩ ᱪᱮᱛᱟᱱ ᱨᱮ, ᱟᱡᱟᱜ ᱥᱤᱨᱤ ᱥᱤᱨᱡᱚᱱᱤᱭᱟᱹ ᱪᱮᱛᱟᱱ ᱨᱮ ᱢᱟᱱᱟᱣᱮᱫᱼᱟ ᱥᱮ ᱵᱟᱝᱟ? ᱛᱚᱵᱮ ᱮᱱᱟᱜ ᱜᱮ ᱢᱟᱹᱱ ᱛᱟᱦᱮᱱ ᱠᱟᱱ ᱛᱟᱢᱟ᱾ ᱟᱨ ᱦᱩᱸᱥ ᱡᱩᱫᱤ ᱵᱟᱝ ᱛᱟᱦᱮᱱ ᱛᱟᱢᱟ, ᱱᱚᱣᱟ ᱡᱮ ᱫᱷᱟᱹᱨᱛᱤ ᱯᱩᱨᱤ ᱥᱤᱨᱡᱚᱱ ᱟᱠᱟᱫᱟᱭ, ᱱᱚᱣᱟ ᱪᱮᱛᱟᱱ ᱨᱮ ᱡᱩᱫᱤ ᱟᱢᱟᱜ ᱦᱩᱸᱥ ᱡᱩᱫᱤ ᱵᱟᱹᱪᱩᱜᱼᱟ, ᱛᱟᱦᱚᱞᱮ ᱠᱷᱟᱱ ᱫᱚ ᱟᱢ ᱫᱚ ᱪᱤᱠᱟᱹᱛᱮ ᱢᱟᱹᱱᱩᱥᱮᱢ ᱦᱩᱭᱱᱟ? ᱚᱱᱟ ᱛᱟᱭᱱᱚᱢ ᱧᱮᱞ ᱢᱮ ᱡᱮ ᱟᱵᱚ ᱱᱚᱣᱟ ᱢᱟᱨᱟᱝ ᱵᱩᱨᱩ ᱪᱤᱠᱟᱹ ᱛᱮᱵᱚᱱ ᱧᱟᱢᱮᱭᱟ, ᱢᱟᱨᱟᱝ ᱵᱩᱨᱩ ᱪᱤᱠᱟᱹ ᱛᱮᱵᱚᱱ ᱟᱹᱭᱠᱟᱹᱣᱮᱭᱟ᱾ ᱱᱚᱣᱟ ᱢᱟᱲᱟᱝ ᱨᱮᱜᱮᱧ ᱞᱟᱹᱭ ᱠᱮᱜᱼᱟ ᱡᱮ ᱢᱟᱨᱟᱝ ᱵᱩᱨᱩ ᱫᱚ ᱡᱟᱦᱟᱸ ᱟᱹᱨᱤᱪᱟᱹᱞᱤ ᱢᱮᱱᱟᱜᱼᱟ, ᱚᱱᱟ ᱡᱩᱫᱤ ᱵᱚᱱ ᱢᱟᱱᱟᱣᱟ, ᱛᱟᱦᱚᱞᱮ ᱠᱷᱟᱱ ᱫᱚ ᱢᱟᱨᱟᱝ ᱵᱩᱨᱩ ᱫᱚᱭ ᱟᱹᱭᱠᱟᱹᱣ ᱧᱟᱢᱚᱜᱼᱟ᱾ ᱡᱟᱦᱟᱸ ᱫᱟᱲᱮ ᱢᱟᱨᱟᱝ ᱵᱩᱨᱩ ᱴᱷᱮᱡ ᱢᱮᱱᱟᱜᱼᱟ, ᱚᱱᱟ ᱫᱟᱲᱮ ᱟᱵᱚ ᱫᱚ ᱵᱟᱵᱚᱱ ᱧᱮᱞ ᱧᱟᱢᱮᱜᱼᱟ᱾ ᱟᱵᱚ ᱫᱚᱵᱚᱱ ᱚᱞᱚᱜ ᱠᱟᱱᱟ ᱵᱚᱱ, ᱯᱟᱲᱦᱟᱜ ᱠᱟᱱᱟ ᱵᱚᱱ, ᱟᱨ ᱵᱚᱱ ᱪᱮᱫ ᱵᱚᱱ ᱛᱮᱭᱟᱨᱮᱜᱼᱟ? ᱥᱟᱭᱠᱮᱞ ᱵᱚᱱ ᱛᱮᱭᱟᱨᱮᱜᱼᱟ, ᱡᱟᱦᱟᱱᱟᱜ ᱵᱚᱱ ᱛᱮᱭᱟᱨᱮᱜᱼᱟ᱾ ᱱᱚᱣᱟ ᱪᱮᱛᱟᱱ ᱨᱮ ᱯᱟᱹᱛᱭᱟᱹᱣ ᱛᱟᱵᱚ᱾ ᱢᱮᱱᱠᱷᱟᱱ ᱡᱟᱦᱟᱸ ᱪᱮᱛᱟᱱ ᱨᱮ ᱱᱚᱣᱟ ᱫᱷᱩᱲᱤ ᱫᱷᱟᱹᱨᱛᱤ ᱴᱤᱠᱟᱹᱣ ᱢᱮᱱᱟᱜᱼᱟ, ᱡᱟᱦᱟᱸ ᱪᱮᱛᱟᱱ ᱨᱮ ᱦᱚᱭ, ᱢᱟᱱᱮ ᱦᱚᱭ ᱢᱮᱱᱟᱜᱼᱟ, ᱡᱟᱦᱟᱸ ᱪᱮᱛᱟᱱ ᱨᱮ ᱱᱚᱣᱟ ᱫᱟᱜ, ᱡᱟᱦᱟᱸ ᱠᱷᱟᱹᱛᱤᱨ ᱫᱟᱜ ᱛᱮᱭᱟᱨ ᱟᱠᱟᱱᱟ, ᱦᱚᱭ ᱛᱮᱭᱟᱨ ᱟᱠᱟᱱᱟ, ᱫᱷᱩᱲᱤ ᱫᱷᱟᱹᱨᱛᱤ ᱛᱮᱭᱟᱨ ᱟᱠᱟᱱᱟ, ᱫᱟᱨᱮ ᱥᱟᱠᱟᱢ ᱱᱟᱹᱲᱤ ᱛᱮᱭᱟᱨ ᱟᱠᱟᱱᱟ, ᱚᱱᱟ ᱫᱚ ᱟᱵᱚ ᱫᱚ ᱵᱟᱵᱚᱱ ᱯᱟᱹᱛᱭᱟᱹᱣ ᱠᱟᱱᱟ᱾ ᱦᱟᱭᱰᱨᱳᱡᱮᱱ ᱵᱟᱵᱚᱱ ᱯᱟᱹᱛᱭᱟᱹᱣᱟᱜ ᱠᱟᱱᱟ, ᱚᱠᱥᱤᱡᱮᱱ ᱵᱟᱵᱚᱱ ᱯᱟᱹᱛᱭᱟᱹᱣᱟᱜ ᱠᱟᱱᱟ, ᱢᱮᱱᱠᱷᱟᱱ ᱫᱟᱜ ᱫᱚᱵᱚᱱ ᱯᱟᱹᱛᱭᱟᱹᱣᱟᱜ ᱠᱟᱱᱟ᱾ ᱦᱟᱭᱰᱨᱳᱡᱮᱱ ᱟᱨ ᱚᱠᱥᱤᱡᱮᱱ ᱛᱮ ᱛᱮᱭᱟᱨ ᱟᱠᱟᱱᱟ ᱫᱟᱜ ᱵᱚᱱ ᱯᱟᱹᱛᱭᱟᱹᱣᱟᱜ ᱠᱟᱱᱟ᱾ ᱟᱵᱚ ᱫᱚ ᱤᱞᱮᱠᱴᱨᱚᱱ ᱫᱚ ᱵᱟᱵᱚᱱ ᱯᱟᱹᱛᱭᱟᱹᱣᱟᱜ ᱠᱟᱱᱟ, ᱪᱮᱫᱟᱜ ᱥᱮ ᱱᱚᱣᱟ ᱫᱚ ᱵᱟᱵᱚᱱ ᱧᱮᱞ ᱧᱟᱢᱮᱜᱼᱟ᱾ ᱢᱮᱱᱠᱷᱟᱱ ᱞᱟᱭᱤᱴ ᱡᱩᱞᱩᱜ ᱠᱟᱱᱟ, ᱩᱱ ᱥᱚᱢᱚᱭ ᱠᱷᱟᱱ ᱫᱚᱵᱚᱱ ᱯᱟᱹᱛᱭᱟᱹᱣᱟᱜ ᱠᱟᱱᱟ᱾ ᱟᱵᱚ ᱫᱚ ᱱᱚᱣᱟ ᱫᱷᱩᱲᱤ ᱫᱷᱟᱹᱨᱛᱤ ᱪᱤᱠᱟᱹᱛᱮ ᱛᱮᱭᱟᱨ ᱟᱠᱟᱱᱟ, ᱚᱠᱚᱭ ᱛᱮᱭᱟᱨ ᱟᱠᱟᱫᱼᱟ, ᱚᱱᱟ ᱫᱚ ᱵᱟᱵᱚᱱ ᱯᱟᱹᱛᱭᱟᱹᱣᱟᱜ ᱠᱟᱱᱟ᱾ ᱠᱤᱱᱛᱩ ᱡᱟᱦᱟᱸ ᱵᱚᱱ ᱧᱮᱞᱮᱜᱼᱟ, ᱚᱱᱟ ᱫᱚᱵᱚᱱ ᱯᱟᱹᱛᱭᱟᱹᱣᱟᱜ ᱠᱟᱱᱟ᱾ ᱟᱵᱚᱣᱟᱜ ᱪᱤᱱᱛᱟᱹ ᱵᱷᱟᱵᱽᱱᱟ ᱵᱟᱹᱭ ᱵᱟᱹᱭᱛᱮ ᱦᱩᱰᱤᱧ ᱡᱟᱣᱨᱟᱜ ᱠᱟᱱᱟ᱾ ᱟᱵᱚ ᱵᱚᱱ ᱢᱚᱱᱮᱭᱮᱜᱼᱟ ᱡᱮ ᱟᱹᱰᱤ ᱚᱞᱚᱜ ᱯᱟᱲᱦᱟᱣ ᱠᱟᱱᱟᱞᱮ, ᱟᱹᱰᱤ ᱪᱤᱱᱛᱟᱹ ᱵᱷᱟᱵᱽᱱᱟ ᱰᱷᱮᱨ ᱟᱠᱟᱱᱟ, ᱟᱹᱰᱤᱜᱟᱱ ᱵᱩᱫᱽᱫᱷᱤ ᱦᱩᱭ ᱟᱠᱟᱱᱟ᱾ ᱢᱮᱱᱠᱷᱟᱱ ᱵᱟᱥᱛᱚᱵ ᱨᱮ ᱵᱷᱟᱹᱜᱤ ᱴᱷᱤᱠ ᱪᱤᱱᱛᱟᱹ ᱠᱟᱛᱮ ᱧᱮᱞ ᱯᱮ, ᱱᱚᱣᱟ ᱫᱩᱱᱤᱭᱟᱹ ᱚᱠᱟ ᱥᱮᱱ ᱪᱟᱞᱟᱜ ᱠᱟᱱᱟ? ᱡᱟᱦᱟᱸᱭ ᱯᱚᱱᱰᱤᱛ ᱦᱚᱲ, ᱯᱷᱟᱥᱴ ᱣᱟᱨᱞᱰ ᱠᱟᱱᱴᱨᱤ ᱢᱮᱱᱟᱜᱼᱟ, ᱚᱱᱟ ᱚᱠᱟ ᱥᱮᱫ ᱪᱟᱞᱟᱜ ᱠᱟᱱᱟ? ᱟᱨ ᱟᱵᱚᱱᱟᱜ ᱪᱤᱱᱛᱟᱹ ᱵᱷᱟᱵᱽᱱᱟ ᱚᱠᱟ ᱥᱮᱱ ᱪᱟᱞᱟᱜ ᱠᱟᱱᱟ? ᱟᱵᱚ, ᱢᱮᱱᱮᱫ ᱦᱩᱭᱩᱜ ᱠᱟᱱᱟ, ᱟᱵᱚ ᱡᱟᱹᱛ ᱨᱮᱱ ᱡᱟᱦᱟᱸᱭ ᱦᱚᱲ ᱢᱮᱱᱟᱜ ᱠᱚᱣᱟ, ᱥᱟᱱᱛᱟᱲ ᱵᱷᱤᱛᱤᱨ ᱨᱮ ᱡᱟᱦᱟᱸᱭ ᱦᱚᱲ ᱠᱚ ᱚᱞᱚᱜ ᱯᱟᱲᱦᱟᱜ ᱠᱟᱱ ᱛᱟᱵᱚᱱᱟ, ᱩᱱᱠᱩ ᱚᱠᱟ ᱞᱮᱠᱟ ᱠᱚ ᱪᱤᱱᱛᱟᱹᱭᱮᱫᱼᱟ? ᱟᱨ ᱯᱷᱟᱥᱴ ᱣᱟᱨᱞᱰ ᱠᱟᱱᱴᱨᱤ ᱚᱠᱟ ᱞᱮᱠᱟ ᱠᱚ ᱪᱤᱱᱛᱟᱹ ᱟᱠᱟᱫᱼᱟ? ᱱᱚᱣᱟ ᱫᱩᱱᱤᱭᱟᱹ ᱚᱠᱟ ᱥᱮᱫ ᱪᱟᱞᱟᱜ ᱠᱟᱱᱟ? ᱵᱷᱟᱹᱜᱤ ᱴᱷᱤᱠ ᱪᱤᱱᱛᱟᱹ ᱠᱟᱛᱮ ᱧᱮᱞ ᱢᱮ᱾ ᱱᱚᱣᱟ ᱫᱩᱱᱤᱭᱟᱹ ᱵᱟᱹᱭ ᱵᱟᱹᱭᱛᱮ ᱡᱟᱦᱟᱸ ᱡᱤᱱᱤᱥ ᱵᱟᱠᱚ ᱧᱮᱞ ᱟᱠᱟᱫᱼᱟ, ᱚᱱᱟ ᱥᱮᱫ ᱠᱚ ᱪᱟᱞᱟᱣ ᱤᱫᱤᱜ ᱠᱟᱱᱟ᱾ ᱢᱮᱱᱮᱫ ᱦᱩᱭᱩᱜ ᱠᱟᱱᱟ, ᱟᱢ ᱫᱚᱢ ᱞᱟᱹᱭᱮᱜᱼᱟ ᱤᱞᱮᱠᱴᱨᱚᱱ ᱵᱟᱢ ᱧᱮᱞ ᱧᱟᱢᱮᱜᱼᱟ, ᱢᱟᱱᱮ ᱟᱢ ᱫᱚ ᱢᱟᱨᱟᱝ ᱵᱩᱨᱩ ᱵᱟᱢ ᱧᱮᱞ ᱧᱟᱢᱮ ᱠᱟᱱᱟ, ᱠᱤᱱᱛᱩ ᱥᱤᱞᱮᱵᱟᱥ ᱨᱮᱫᱚ ᱟᱢ ᱫᱚ ᱢᱮᱱᱟᱜ ᱛᱟᱢᱟ ᱡᱮ ᱢᱮᱴᱟᱨ ᱢᱮᱱᱟᱜ ᱛᱟᱢᱟ, ᱯᱷᱤᱡᱤᱠᱥ ᱨᱮ ᱢᱮᱱᱟᱜ ᱛᱟᱢᱟ ᱢᱮᱴᱟᱨ᱾ ᱚᱱᱟ ᱫᱚ ᱚᱠᱟ ᱠᱚ ᱢᱮᱛᱟᱜ ᱠᱟᱱᱟ? ᱯᱚᱫᱟᱨᱛᱷᱚ ᱫᱚ ᱪᱮᱫ ᱠᱟᱱᱟ? ᱱᱚᱣᱟ ᱪᱤᱠᱟᱹᱛᱮ ᱛᱮᱭᱟᱨ ᱟᱠᱟᱱᱟ ᱫᱷᱩᱲᱤ ᱫᱷᱟᱹᱨᱛᱤ? ᱚᱱᱟ ᱢᱮᱴᱮᱨᱤᱭᱟᱞ ᱣᱟᱨᱞᱰ ᱟᱢ ᱯᱷᱤᱡᱤᱠᱥ ᱨᱮᱠᱚ ᱞᱟᱹᱭᱟᱢ ᱠᱟᱱᱟ᱾ ᱱᱚᱣᱟ ᱦᱚᱸ ᱪᱤᱠᱟᱹ ᱛᱮᱠᱚ ᱛᱮᱭᱟᱨ ᱟᱠᱟᱱᱟ? ᱟᱢ ᱫᱚ ᱵᱷᱳᱜᱽᱵᱟᱫᱽ ᱨᱮᱢ ᱯᱟᱹᱛᱭᱟᱹᱣ ᱟᱠᱟᱱᱟ, ᱵᱷᱳᱜᱽᱵᱟᱫᱽ᱾ ᱢᱮᱴᱮᱨᱤᱭᱟᱞ ᱣᱟᱨᱞᱰ ᱵᱷᱤᱛᱤᱨ ᱨᱮ ᱥᱟᱭᱮᱱᱴᱤᱯᱷᱤᱠ ᱢᱮᱴᱮᱨᱤᱭᱟᱞ ᱫᱚ ᱵᱟᱢ ᱯᱟᱹᱛᱭᱟᱹᱣ ᱟᱠᱟᱫᱼᱟ᱾ ᱥᱟᱭᱮᱱᱴᱤᱯᱷᱤᱠ ᱢᱮᱴᱮᱨᱤᱭᱟᱞ ᱵᱷᱤᱛᱤᱨ ᱨᱮ ᱡᱟᱦᱟᱸ ᱵᱷᱳᱜᱽᱵᱟᱫᱽ, ᱡᱚᱢᱟᱹᱧ, ᱧᱩᱭᱟᱹᱧ, ᱡᱟᱹᱯᱤᱫᱟᱹᱧ, ᱵᱟᱧᱪᱟᱜ ᱟᱹᱧ, ᱜᱟᱯᱟ ᱡᱟᱦᱟᱱᱟᱜ ᱜᱮ ᱦᱩᱭᱮᱱ, ᱪᱟᱨᱵᱟᱠ ᱫᱚᱨᱥᱚᱱ, ᱨᱤᱱᱚᱝ ᱠᱨᱤᱛᱛᱚᱝ ᱜᱷᱨᱤᱛᱚᱝ ᱯᱤᱵᱮᱛ, ᱡᱚᱢᱟᱢ, ᱧᱩᱭᱟᱢ, ᱤᱱᱡᱚᱭᱟᱢ, ᱨᱟᱹᱥᱠᱟᱹᱭᱟᱢ, ᱛᱟᱦᱮᱱᱟᱢ, ᱜᱟᱯᱟ ᱫᱚ ᱡᱟᱦᱟᱸᱭᱮᱱ ᱜᱮ, ᱵᱷᱟᱲ ᱢᱮ ᱡᱟᱭ ᱜᱟᱯᱟ ᱫᱚ᱾ ᱟᱢ ᱫᱚ ᱚᱱᱟᱨᱮ ᱯᱟᱹᱛᱭᱟᱹᱣ ᱢᱮᱱᱟᱜ ᱢᱮᱭᱟ᱾ ᱟᱢ ᱡᱩᱫᱤ ᱢᱮᱴᱮᱨᱤᱭᱟᱞ ᱣᱟᱨᱞᱰ ᱨᱮᱦᱚᱸ ᱯᱟᱹᱛᱭᱟᱹᱣ ᱛᱟᱦᱮᱱ ᱛᱟᱢᱟ, ᱟᱢ ᱢᱟ ᱯᱷᱤᱡᱤᱠᱥ ᱠᱚ ᱮᱢ ᱠᱟᱜ ᱢᱮ, ᱯᱷᱤᱡᱤᱠᱥ ᱧᱮᱞᱛᱮ ᱯᱟᱹᱛᱭᱟᱹᱣ ᱫᱚᱨᱠᱟᱨ ᱛᱟᱦᱮᱸ ᱠᱟᱱ ᱛᱟᱢᱟ᱾ ᱡᱟᱦᱟᱸ ᱵᱟᱢ ᱧᱮᱞ ᱧᱟᱢᱮᱜᱼᱟ, ᱚᱱᱟ ᱪᱮᱛᱟᱱ ᱨᱮ ᱜᱚᱵᱮᱥᱚᱱᱟᱭᱮᱫᱼᱟ ᱠᱚ ᱵᱤᱜᱽᱜᱟᱱ᱾ ᱚᱱᱟ ᱥᱮᱫ ᱪᱟᱞᱟᱜ ᱠᱟᱱᱟ ᱡᱮ ᱪᱤᱠᱟᱹᱛᱮ ᱱᱚᱣᱟ ᱫᱷᱟᱹᱨᱛᱤ ᱛᱮᱭᱟᱨ ᱟᱠᱟᱱᱟ, ᱚᱱᱟ ᱠᱚ ᱯᱟᱸᱡᱟᱭᱮᱫᱼᱟ᱾ ᱵᱤᱜᱽᱜᱟᱱᱤ ᱯᱟᱸᱡᱟ ᱠᱩᱠᱞᱤ ᱠᱚ ᱫᱚᱦᱚ ᱟᱠᱟᱫᱼᱟ᱾ ᱱᱚᱣᱟ ᱵᱤᱜᱽᱜᱟᱱᱤ ᱠᱩᱠᱞᱤ ᱠᱚ ᱫᱚᱦᱚᱭᱮᱫᱼᱟ ᱡᱮ ᱪᱤᱠᱟᱹᱛᱮ ᱱᱚᱣᱟ ᱱᱩᱭ ᱵᱮᱫ ᱢᱟᱨᱥᱟᱞᱮ ᱛᱮᱭᱟᱨ ᱟᱠᱟᱱᱟ, ᱪᱤᱠᱟᱹᱛᱮ ᱱᱚᱣᱟ ᱡᱤᱣᱤ ᱛᱮᱭᱟᱨ ᱟᱠᱟᱱᱟ, ᱚᱱᱟ ᱠᱚ ᱯᱟᱸᱡᱟᱭᱮᱫᱼᱟ ᱥᱟᱭᱮᱱᱴᱤᱯᱷᱤᱠ ᱯᱨᱚᱥᱮᱥ ᱛᱮ, ᱯᱚᱫᱟᱨᱛᱷᱚ ᱵᱤᱜᱽᱜᱟᱱ ᱢᱟᱫᱽᱫᱷᱚᱢ ᱛᱮ, ᱯᱷᱤᱡᱤᱠᱥ ᱢᱟᱫᱽᱫᱷᱚᱢ ᱛᱮ ᱯᱟᱸᱡᱟ ᱠᱚ ᱪᱟᱞᱟᱜ ᱠᱟᱱᱟ᱾ ᱢᱮᱱᱠᱷᱟᱱ ᱦᱩᱭᱩᱜ ᱠᱟᱱᱟ, ᱟᱢ ᱟᱹᱫᱤᱵᱟᱹᱥᱤ ᱠᱟᱱᱟᱢ, ᱟᱢ ᱴᱷᱮᱱ ᱢᱟᱨᱟᱝ ᱵᱩᱨᱩᱣᱟᱜ ᱫᱟᱲᱮ ᱢᱮᱱᱟᱜᱼᱟ, ᱟᱹᱨᱤᱪᱟᱹᱞᱤ ᱢᱮᱱᱟᱜᱼᱟ, ᱟᱢᱟᱜ ᱥᱟᱶᱛᱟ ᱢᱮᱱᱟᱜ ᱛᱟᱢᱟ, ᱥᱟᱶᱛᱟ ᱵᱷᱤᱛᱤᱨ ᱨᱮ ᱱᱚᱣᱟ ᱯᱷᱤᱡᱤᱠᱥ ᱨᱮᱭᱟᱜ ᱡᱷᱚᱛᱚ ᱠᱤᱪᱷᱩ ᱩᱠᱩ ᱠᱟᱛᱮᱫ ᱢᱮᱱᱟᱜᱼᱟ᱾ ᱯᱷᱤᱡᱤᱠᱥ ᱨᱮᱭᱟᱜ ᱡᱷᱚᱛᱚ, ᱠᱮᱢᱤᱥᱴᱨᱤ ᱨᱮᱭᱟᱜ ᱡᱷᱚᱛᱚ ᱟᱢ ᱟᱢᱟᱜ ᱟᱹᱨᱤᱪᱟᱹᱞᱤ ᱛᱮ ᱢᱟᱱᱟᱣ ᱟᱹᱜᱩᱭᱮᱫ ᱟᱢ᱾ ᱟᱢᱟᱜ ᱛᱷᱤᱭᱳᱨᱤ ᱞᱮᱠᱟ ᱛᱮᱜᱮ ᱟᱢ ᱟᱹᱫᱤᱵᱟᱹᱥᱤ ᱠᱟᱱᱟᱢ, ᱟᱹᱫᱤᱵᱟᱹᱥᱤ ᱟᱢᱟᱜ ᱛᱷᱤᱭᱳᱨᱤ ᱵᱮᱥ ᱠᱟᱛᱮ ᱟᱹᱰᱤᱜᱟᱱ ᱨᱟᱱ ᱢᱩᱨᱜᱟᱹᱱ ᱛᱮᱭᱟᱨ ᱟᱠᱟᱱᱟ᱾ ᱟᱢ ᱚᱱᱟ ᱨᱟᱱ ᱢᱩᱨᱜᱟᱹᱱ ᱪᱤᱠᱟᱹᱛᱮᱢ ᱧᱟᱢ ᱟᱠᱟᱫᱼᱟ? ᱟᱹᱫᱤᱵᱟᱹᱥᱤ ᱠᱟᱱᱟᱢ, ᱛᱮᱦᱮᱧ ᱵᱤᱫᱮᱥ ᱠᱷᱚᱱ ᱤᱝᱨᱮᱡᱽ ᱠᱚ ᱦᱮᱡ ᱠᱟᱛᱮ ᱟᱢᱟᱜ ᱚᱱᱟ ᱨᱟᱱ ᱴᱟᱱ ᱡᱷᱚᱛᱚ ᱚᱞ ᱤᱫᱤ ᱠᱟᱛᱮ ᱟᱠᱚ ᱠᱚ ᱤᱫᱤ ᱠᱟᱣᱱᱟ᱾ ᱟᱢᱟᱜ ᱟᱹᱫᱤᱵᱟᱹᱥᱤ ᱠᱟᱱᱟᱢ, ᱟᱢ ᱡᱟᱦᱟᱸ ᱫᱷᱚᱨᱚᱢᱮᱢ ᱢᱟᱱᱟᱣᱮᱫᱼᱟ, ᱚᱱᱟ ᱫᱷᱚᱨᱚᱢ ᱪᱮᱛᱟᱱ ᱨᱮ ᱵᱮᱥ ᱠᱟᱛᱮ ᱟᱨᱚ ᱮᱴᱟᱜ ᱫᱷᱚᱨᱚᱢ ᱛᱮᱭᱟᱨ ᱟᱠᱟᱱᱟ᱾ ᱟᱢ ᱡᱟᱦᱟᱸ ᱞᱟᱠᱪᱟᱨᱮᱢ ᱢᱟᱱᱟᱣᱮᱫᱼᱟ, ᱚᱱᱟ ᱞᱟᱠᱪᱟᱨ ᱨᱮ ᱵᱮᱥ ᱠᱟᱛᱮ ᱟᱨᱚ ᱮᱴᱟᱜ ᱮᱴᱟᱜ ᱞᱟᱠᱪᱟᱨ ᱛᱮᱭᱟᱨ ᱟᱠᱟᱱᱟ᱾ ᱟᱢ ᱡᱟᱦᱟᱸ ᱡᱤᱱᱤᱥᱮᱢ ᱢᱟᱱᱟᱣᱮᱫᱼᱟ, ᱡᱟᱦᱟᱸ ᱨᱚᱲᱮᱢ ᱛᱮᱭᱟᱨ ᱟᱠᱟᱫᱼᱟ, ᱡᱤᱵᱽᱼᱡᱤᱭᱟᱹᱞᱤ ᱠᱚᱣᱟᱜ ᱥᱟᱰᱮ ᱠᱷᱚᱱ ᱟᱹᱜᱩ ᱠᱟᱛᱮ ᱟᱢ ᱨᱚᱲᱮᱢ ᱛᱮᱭᱟᱨ ᱟᱠᱟᱫᱼᱟ, ᱚᱱᱟ ᱨᱚᱲ ᱠᱷᱚᱱ ᱟᱹᱰᱤ ᱟᱭᱢᱟ ᱨᱚᱲ ᱛᱮᱭᱟᱨ ᱟᱠᱟᱱᱟ᱾ ᱟᱢ ᱨᱚᱲᱮᱢ ᱛᱮᱭᱟᱨ ᱟᱠᱟᱫᱼᱟ, ᱫᱷᱟᱹᱨᱛᱤ ᱨᱮᱱᱟᱜ ᱟᱹᱰᱤ ᱟᱭᱢᱟ ᱨᱚᱲᱮᱢ ᱛᱮᱭᱟᱨ ᱟᱠᱟᱫᱼᱟ, ᱥᱮᱨᱮᱧᱮᱢ ᱛᱮᱭᱟᱨ ᱟᱠᱟᱫᱼᱟ, ᱠᱩᱫᱩᱢᱮᱢ ᱛᱮᱭᱟᱨ ᱟᱠᱟᱫᱼᱟ, ᱠᱟᱹᱦᱱᱤᱢ ᱛᱮᱭᱟᱨ ᱟᱠᱟᱫᱼᱟ, ᱵᱟᱠᱷᱮᱲᱮᱢ ᱛᱮᱭᱟᱨ ᱟᱠᱟᱫᱼᱟ, ᱵᱤᱱᱛᱤᱢ ᱛᱮᱭᱟᱨ ᱟᱠᱟᱫᱼᱟ, ᱟᱹᱨᱤᱪᱟᱹᱞᱤᱢ ᱛᱮᱭᱟᱨ ᱟᱠᱟᱫᱼᱟ, ᱫᱷᱚᱨᱚᱢᱮᱢ ᱛᱮᱭᱟᱨ ᱟᱠᱟᱫᱼᱟ, ᱨᱟᱱ ᱢᱩᱨᱜᱟᱹᱱᱮᱢ ᱛᱮᱭᱟᱨ ᱟᱠᱟᱫᱼᱟ᱾ ᱱᱚᱜᱼᱚᱭ ᱡᱮ ᱱᱩᱱᱟᱹᱝ ᱠᱤᱪᱷᱩᱢ ᱛᱮᱭᱟᱨ ᱟᱠᱟᱫᱼᱟ, ᱱᱚᱣᱟ ᱫᱟᱲᱮ ᱚᱠᱟ ᱠᱷᱚᱱᱮᱢ ᱧᱟᱢ ᱟᱠᱟᱫᱼᱟ? ᱱᱚᱣᱟ ᱫᱟᱲᱮ ᱟᱢ ᱫᱚ ᱚᱠᱟᱨᱮᱢ ᱧᱟᱢ ᱟᱠᱟᱫᱼᱟ? ᱚᱠᱟᱨᱮ ᱱᱚᱣᱟ ᱫᱟᱲᱮ ᱛᱟᱦᱮᱸ ᱠᱟᱱ ᱛᱟᱢᱟ? ᱪᱮᱫᱟᱜ ᱟᱨ ᱫᱚ ᱮᱴᱟᱜ ᱠᱚ ᱵᱟᱠᱚ ᱛᱮᱭᱟᱨ ᱫᱟᱲᱮᱭᱟᱜᱼᱟ? ᱟᱢ ᱜᱮ ᱪᱮᱫᱟᱜ ᱮᱢ ᱛᱮᱭᱟᱨ ᱠᱮᱜᱼᱟ? ᱛᱮᱦᱮᱧ ᱫᱚ ᱠᱟᱨᱮᱱᱴ ᱧᱮᱞᱛᱮᱢ ᱵᱚᱛᱚᱨᱚᱜ ᱠᱟᱱᱟ, 220 ᱵᱷᱳᱞᱴ ᱧᱮᱞᱛᱮᱢ ᱵᱚᱛᱚᱨᱚᱜ ᱠᱟᱱᱟ, 440 ᱵᱷᱳᱞᱴ ᱧᱮᱞᱛᱮ ᱟᱢᱮᱢ ᱟᱛᱟᱨᱚᱜ ᱠᱟᱱᱟᱢ, ᱚᱱᱟᱛᱮᱢ ᱵᱚᱛᱚᱨᱚᱜ ᱠᱟᱱᱟ᱾ ᱵᱤᱧ ᱮ ᱜᱮᱨᱮᱫ ᱢᱮᱭᱟ, ᱚᱱᱟ ᱧᱮᱞᱛᱮᱢ ᱵᱚᱛᱚᱨᱚᱜ ᱠᱟᱱᱟ᱾ ᱥᱮᱸᱜᱮᱞ ᱡᱩᱞᱩᱜ ᱠᱟᱱᱟ, ᱚᱱᱟ ᱧᱮᱞᱛᱮᱢ ᱵᱚᱛᱚᱨᱚᱜ ᱠᱟᱱᱟ᱾ ᱢᱮᱱᱠᱷᱟᱱ ᱡᱟᱦᱟᱸ ᱯᱟᱣᱟᱨ, ᱡᱟᱦᱟᱸ ᱫᱟᱲᱮ, ᱡᱟᱦᱟᱸ ᱯᱟᱣᱟᱨ, ᱡᱟᱦᱟᱸ ᱯᱟᱣᱟᱨ ᱠᱷᱟᱹᱛᱤᱨ ᱵᱤᱜᱽᱜᱟᱱ ᱛᱮᱦᱮᱧ ᱠᱚ ᱜᱚᱵᱮᱥᱚᱱᱟᱭᱮᱫᱼᱟ, ᱚᱱᱟ ᱯᱟᱣᱟᱨ ᱪᱤᱠᱟᱹ ᱛᱮᱠᱚ ᱧᱟᱢᱟ? ᱫᱷᱚᱨᱚᱢ ᱨᱮᱱ ᱦᱚᱲ ᱠᱚ ᱜᱚᱵᱮᱥᱚᱱᱟ ᱨᱮ ᱢᱮᱱᱟᱜ ᱠᱚᱣᱟ᱾ ᱥᱮᱬᱟ ᱥᱮᱬᱟ ᱢᱚᱱᱫᱤᱨ ᱠᱚ ᱛᱮᱭᱟᱨᱮᱜᱼᱟ, ᱢᱚᱥᱡᱤᱫ ᱠᱚ ᱛᱮᱭᱟᱨᱮᱜᱼᱟ᱾ ᱪᱮᱫᱟᱜ? ᱵᱟᱝᱢᱟ ᱢᱤᱫᱴᱟᱝ ᱧᱩᱛᱩᱢ ᱜᱮᱠᱚ ᱵᱟᱠᱷᱮᱲᱮᱜᱼᱟ᱾ ᱡᱟᱦᱟᱸᱭ ᱢᱤᱫᱴᱟᱝ ᱧᱩᱛᱩᱢ ᱠᱚ ᱧᱟᱢ ᱟᱠᱟᱱ ᱛᱮ ᱚᱱᱟ ᱧᱩᱛᱩᱢ ᱠᱚ ᱵᱟᱠᱷᱮᱲᱮᱜᱼᱟ᱾ ᱞᱚᱡᱤᱠ ᱠᱚ ᱮᱢᱮᱜᱼᱟ ᱪᱮᱫ? ᱡᱮ ᱢᱤᱫᱴᱟᱝ ᱧᱩᱛᱩᱢ ᱡᱩᱫᱤᱢ ᱞᱟᱹᱭᱟ, ᱚᱱᱟ ᱧᱩᱛᱩᱢ ᱦᱟᱡᱟᱨ ᱡᱚᱱ, ᱞᱚᱠᱠᱷᱚ ᱞᱚᱠᱠᱷᱚ, ᱠᱳᱴᱤ ᱠᱳᱴᱤ ᱦᱚᱲ ᱡᱩᱫᱤᱢ ᱞᱟᱹᱭᱟ, ᱛᱚ ᱚᱱᱟ ᱧᱩᱛᱩᱢ ᱨᱤᱢᱤᱞ ᱨᱮ ᱪᱟᱞᱟᱜᱼᱟ᱾ ᱨᱤᱢᱤᱞ ᱨᱮ ᱪᱟᱞᱟᱣ ᱠᱟᱛᱮᱫ ᱚᱱᱟ ᱢᱤᱫᱴᱟᱝ ᱛᱚᱨᱚᱝᱜᱚ ᱢᱟᱫᱽᱫᱷᱚᱢ ᱛᱮ ᱥᱨᱤᱥᱴᱤᱠᱚᱨᱛᱟ ᱴᱷᱮᱱ ᱪᱟᱞᱟᱜᱼᱟ᱾ ᱤᱱᱟᱹᱠᱷᱟᱱ ᱩᱱᱤ ᱟᱢᱟᱜ ᱨᱚᱲᱮ ᱵᱩᱡᱷᱟᱹᱣ ᱧᱟᱢᱟ, ᱟᱸᱡᱚᱢ ᱧᱟᱢᱟ᱾ ᱟᱹᱰᱤᱜᱟᱱ ᱫᱷᱚᱨᱚᱢ ᱨᱮᱱ ᱦᱚᱲ ᱱᱚᱣᱟ ᱞᱚᱡᱤᱠ, ᱮᱰᱩᱠᱮᱴᱮᱰ ᱦᱚᱲ, ᱦᱤᱱᱫᱩ ᱫᱷᱚᱨᱚᱢ ᱨᱮᱱ ᱤᱝᱞᱤᱥ ᱛᱮ ᱱᱚᱣᱟ ᱠᱚ ᱪᱚᱨᱪᱟᱭᱮᱫᱼᱟ᱾ ᱟᱠᱚᱨᱮᱱ ᱦᱚᱲ ᱠᱚ ᱵᱩᱡᱷᱟᱹᱣ ᱟᱠᱚ ᱠᱟᱱᱟ ᱡᱮ ᱱᱚᱣᱟ ᱫᱚ ᱢᱤᱫᱴᱟᱝ ᱳᱭᱮᱵᱽ ᱯᱷᱚᱨᱢ ᱠᱟᱱᱟ, ᱳᱭᱮᱵᱽ ᱯᱷᱚᱨᱢ ᱞᱮ ᱛᱮᱭᱟᱨᱮᱜᱼᱟ᱾ ᱞᱚᱠᱠᱷᱚ ᱞᱚᱠᱠᱷᱚ ᱠᱳᱴᱤ ᱠᱳᱴᱤ ᱴᱟᱠᱟ ᱠᱷᱚᱨᱚᱪ ᱠᱟᱛᱮ ᱠᱤᱨᱛᱚᱱᱮᱜᱼᱟ ᱞᱮ, ᱦᱮᱸ, ᱱᱟᱢᱟᱡᱽ ᱞᱮ ᱯᱟᱲᱦᱟᱣᱮᱜᱼᱟ ᱥᱚᱵᱽ ᱥᱚᱢᱚᱭ, ᱩᱱᱤ ᱞᱮ ᱧᱩᱛᱩᱢᱮ ᱠᱟᱱᱟ, ᱢᱤᱫᱴᱟᱝ ᱳᱭᱮᱵᱽ ᱯᱷᱚᱨᱢ ᱟᱞᱮ ᱞᱮ ᱛᱮᱭᱟᱨᱮᱜᱼᱟ ᱢᱮᱱᱴᱟᱞᱤ, ᱟᱨ ᱱᱚᱝᱠᱟ ᱵᱷᱟᱵᱮ ᱞᱮ ᱥᱴᱨᱚᱝᱚᱜ ᱠᱟᱱᱟ᱾ ᱮᱵᱟᱨ ᱳᱭᱮᱵᱽ ᱯᱷᱚᱨᱢ ᱠᱚ ᱛᱮᱭᱟᱨ ᱠᱚ ᱪᱟᱞᱟᱜ ᱠᱟᱱᱟ ᱡᱮ ᱪᱤᱠᱟᱹᱛᱮ ᱡᱟᱦᱟᱸᱭ ᱱᱚᱣᱟ ᱫᱷᱩᱲᱤ ᱫᱷᱟᱹᱨᱛᱤ ᱛᱮᱭᱟᱨ ᱟᱠᱟᱫ, ᱩᱱᱤ ᱥᱟᱞᱟᱜ ᱪᱤᱠᱟᱹᱛᱮ ᱠᱟᱱᱮᱠᱥᱚᱱ ᱠᱚ ᱛᱮᱭᱟᱨᱟ, ᱚᱱᱟ ᱳᱭᱮᱵᱽ ᱯᱷᱚᱨᱢ ᱠᱚ ᱛᱮᱭᱟᱨᱮᱜᱼᱟ᱾ ᱦᱮᱸ, ᱢᱮᱱᱠᱷᱟᱱ ᱦᱩᱭᱩᱜ ᱠᱟᱱᱟ ᱟᱢ ᱟᱹᱫᱤᱵᱟᱹᱥᱤ ᱠᱟᱱᱟᱢ, ᱩᱱᱠᱩ ᱫᱚ ᱠᱷᱚᱡᱮᱜᱼᱟ ᱠᱚ ᱡᱮ ᱪᱤᱠᱟᱹ ᱛᱮᱠᱚ ᱧᱟᱢᱟ ᱚᱱᱟ ᱮᱱᱟᱨᱡᱤ, ᱚᱱᱟ ᱮᱱᱟᱨᱡᱤ ᱟᱠᱚ ᱠᱚ ᱧᱟᱢ ᱞᱮᱠᱷᱟᱱ ᱠᱟᱹᱢᱤ ᱨᱮᱠᱚ ᱞᱟᱜᱟᱣᱟ᱾ ᱢᱮᱱᱠᱷᱟᱱ ᱟᱢ ᱴᱷᱮᱱ, ᱟᱢᱮᱢ ᱨᱚᱲ ᱞᱮᱠᱷᱟᱱ, ᱟᱢᱮᱢ ᱥᱮᱨᱮᱧ ᱞᱮᱠᱷᱟᱱ, ᱟᱢᱮᱢ ᱵᱟᱠᱷᱮᱲ ᱞᱮᱠᱷᱟᱱ, ᱢᱤᱫᱴᱟᱝ ᱡᱮ ᱮᱱᱟᱨᱡᱤᱢ ᱧᱟᱢᱮᱜᱼᱟ, ᱚᱱᱟ ᱮᱱᱟᱨᱡᱤ ᱧᱮᱞ ᱛᱮᱫᱚ ᱟᱢ ᱫᱚᱢ ᱵᱚᱛᱚᱨᱚᱜ ᱠᱟᱱᱟ᱾ ᱚᱱᱟ ᱮᱱᱟᱨᱡᱤ ᱧᱮᱞ ᱛᱮᱫᱚ ᱟᱢ ᱴᱷᱮᱱ ᱪᱚᱢᱠᱟᱜ ᱠᱟᱱᱟ᱾ ᱡᱟᱦᱟᱸᱭ ᱵᱤᱜᱽᱜᱟᱱᱤ ᱠᱚ ᱜᱚᱵᱮᱥᱚᱱᱟᱭᱮᱫᱼᱟ, ᱡᱟᱦᱟᱸ ᱮᱱᱟᱨᱡᱤ ᱧᱟᱢ ᱠᱷᱟᱹᱛᱤᱨ ᱵᱟᱠᱚ ᱧᱟᱢ ᱫᱟᱲᱮᱭᱟᱜ ᱠᱟᱱᱟ, ᱡᱟᱦᱟᱸᱭ ᱫᱷᱚᱨᱚᱢ ᱨᱮᱱ ᱦᱚᱲ, ᱱᱩᱱᱟᱹᱝ ᱦᱚᱲ ᱥᱮᱛᱟᱜ ᱟᱹᱭᱩᱵ ᱠᱚ ᱚᱸᱵᱟᱜ ᱮᱠᱲᱩᱢᱚᱜ ᱠᱟᱱᱟ, ᱡᱟᱛᱮ ᱚᱱᱟ ᱮᱱᱟᱨᱡᱤ ᱠᱚ ᱧᱟᱢ ᱢᱟ, ᱩᱱᱠᱩ ᱚᱱᱟ ᱮᱱᱟᱨᱡᱤ ᱵᱟᱠᱚ ᱧᱟᱢᱮᱫᱼᱟ᱾ ᱠᱤᱱᱛᱩ ᱟᱢ ᱫᱚ ᱨᱚᱲ ᱛᱟᱨᱟ ᱵᱟᱠᱷᱮᱲ ᱛᱟᱨᱟ ᱢᱤᱫᱴᱟᱝ ᱮᱱᱟᱨᱡᱤᱢ ᱧᱟᱢᱮᱫᱼᱟ᱾ ᱚᱱᱟ ᱮᱱᱟᱨᱡᱤ ᱧᱮᱞᱛᱮ ᱟᱢᱮᱢ ᱵᱚᱛᱚᱨᱚᱜ ᱠᱟᱱᱟ᱾ ᱠᱟᱨᱚᱱ ᱦᱩᱭᱩᱜ ᱠᱟᱱᱟ, ᱵᱚᱛᱚᱨᱚᱜ ᱠᱟᱱᱟᱢ ᱪᱮᱫᱟᱜ? ᱡᱮ ᱟᱢᱨᱮᱱ ᱦᱟᱲᱟᱢ ᱠᱚ, ᱟᱢᱨᱮᱱ ᱢᱟᱲᱟᱝ ᱵᱚᱝᱥᱚ ᱡᱟᱦᱟᱸᱭ ᱠᱚ ᱛᱟᱦᱮᱸ ᱠᱟᱱᱟ, ᱦᱟᱲᱟᱢ ᱦᱟᱯᱲᱟᱢ ᱠᱚ, ᱟᱹᱜᱤᱞ ᱦᱟᱲᱟᱢ ᱦᱟᱯᱲᱟᱢ ᱠᱚ, ᱩᱱᱠᱩ ᱡᱟᱦᱟᱸ ᱮᱱᱟᱨᱡᱤ ᱠᱚ ᱧᱟᱢ ᱞᱮᱜᱼᱟ, ᱚᱱᱟ ᱮᱱᱟᱨᱡᱤ ᱵᱷᱟᱜᱽᱜᱚᱵᱚᱥᱚᱛᱚ ᱟᱢ ᱴᱷᱮᱱ ᱦᱚᱸ ᱯᱷᱞᱳ ᱠᱟᱛᱮ ᱦᱮᱡ ᱟᱠᱟᱱᱟ, ᱟᱢ ᱴᱷᱮᱱ ᱦᱚᱸ ᱦᱮᱡ ᱤᱫᱤᱜ ᱠᱟᱱᱟ ᱚᱱᱟ ᱮᱱᱟᱨᱡᱤ᱾ ᱩᱱᱠᱩ ᱫᱚ ᱩᱱ ᱡᱚᱠᱷᱚᱡ ᱛᱤᱱᱟᱹᱝ ᱥᱮᱨᱢᱟ ᱢᱟᱲᱟᱝ ᱨᱮ ᱪᱚ, ᱦᱟᱡᱟᱨ ᱦᱟᱡᱟᱨ ᱞᱚᱠᱠᱷᱚ ᱞᱚᱠᱠᱷᱚ ᱵᱚᱪᱷᱚᱨ ᱢᱟᱲᱟᱝ ᱨᱮ ᱠᱟᱨᱮᱱᱴ ᱠᱚ ᱡᱚᱠᱷᱚᱱ ᱵᱟᱝ ᱛᱟᱦᱮᱸ ᱠᱟᱱᱟ, ᱚᱱᱟ ᱮᱱᱟᱨᱡᱤ ᱛᱮ ᱟᱠᱚ ᱵᱟᱧᱪᱟᱣ ᱠᱚ ᱛᱟᱦᱮᱸ ᱠᱟᱱᱟ᱾ ᱚᱱᱟ ᱮᱱᱟᱨᱡᱤ ᱢᱟᱫᱽᱫᱷᱚᱢ ᱛᱮ ᱟᱠᱚ ᱟᱨᱦᱚᱸ ᱪᱮᱫ ᱠᱚᱪᱚᱝ ᱠᱚ ᱪᱤᱠᱟᱹ ᱞᱮᱜᱼᱟ᱾ ᱚᱱᱟ ᱮᱱᱟᱨᱡᱤ ᱢᱟᱫᱽᱫᱷᱚᱢ ᱛᱮ ᱟᱠᱚ ᱴᱤᱠᱟᱹᱣ ᱠᱚ ᱛᱟᱦᱮᱸ ᱠᱟᱱᱟ᱾ ᱛᱮᱦᱮᱧ ᱟᱢ ᱚᱱᱟ ᱮᱱᱟᱨᱡᱤ ᱧᱟᱢ ᱠᱟᱛᱮ ᱨᱮᱦᱚᱸ ᱟᱢ ᱚᱱᱟ ᱮᱱᱟᱨᱡᱤ ᱵᱟᱢ ᱯᱟᱹᱛᱭᱟᱹᱣᱟᱜ ᱠᱟᱱᱟ᱾ ᱵᱚᱛᱚᱨᱚᱜ ᱠᱟᱱᱟᱢ, ᱪᱚᱢᱠᱟᱜ ᱠᱟᱱᱟᱢ, ᱦᱟᱫᱚᱥᱚᱜ ᱠᱟᱱᱟᱢ᱾ ᱦᱮᱸ, ᱠᱟᱨᱚᱱ ᱦᱩᱭᱩᱜ ᱠᱟᱱᱟ ᱟᱢ ᱫᱚ ᱟᱢᱟᱜ ᱡᱟᱦᱟᱸ ᱪᱤᱱᱛᱟᱹ ᱵᱷᱟᱵᱽᱱᱟ ᱫᱷᱚᱨᱚᱢ ᱪᱮᱛᱟᱱ ᱨᱮ, ᱢᱟᱨᱟᱝ ᱵᱩᱨᱩ ᱪᱮᱛᱟᱱ ᱨᱮ, ᱚᱱᱟ ᱪᱤᱱᱛᱟᱹ ᱵᱷᱟᱵᱽᱱᱟ ᱫᱚ, ᱪᱤᱱᱛᱟᱹ ᱵᱷᱟᱵᱽᱱᱟ ᱜᱮ ᱪᱟᱵᱟ ᱟᱠᱟᱱ ᱛᱟᱢᱟ᱾ ᱵᱟᱝ ᱫᱚ ᱢᱚᱰᱟᱨᱱ ᱳᱣᱟᱨᱞᱰ ᱪᱮᱛᱟᱱ ᱨᱮ ᱟᱢᱟᱜ ᱱᱚᱣᱟ ᱢᱮᱪ ᱮ ᱡᱚᱢᱮᱫ ᱛᱟᱢᱟ, ᱵᱟᱝ ᱫᱚ ᱟᱢ ᱟᱹᱫᱤᱵᱟᱹᱥᱤ ᱠᱟᱱᱟᱢ, ᱚᱱᱟ ᱪᱮᱛᱟᱱ ᱨᱮ ᱢᱮᱪ ᱮ ᱡᱚᱢᱮᱫ ᱛᱟᱢᱟ᱾ ᱵᱷᱟᱝᱠᱟᱱᱟ ᱪᱟᱵᱟ ᱟᱠᱟᱱᱟᱢ᱾ ᱚᱱᱟᱛᱮ ᱦᱩᱭᱩᱜ ᱠᱟᱱᱟ ᱫᱷᱚᱨᱚᱢ᱾ ᱫᱷᱚᱨᱚᱢ ᱫᱚ ᱡᱩᱫᱤᱢ ᱯᱟᱸᱡᱟᱭᱟ, ᱫᱷᱚᱨᱚᱢ ᱡᱩᱫᱤᱢ ᱧᱮᱞᱟ, ᱫᱷᱚᱨᱚᱢ ᱡᱩᱫᱤᱢ ᱵᱩᱡᱷᱟᱹᱣ ᱫᱟᱲᱮᱭᱟᱜᱼᱟ, ᱛᱟᱦᱚᱞᱮ ᱠᱷᱟᱱ ᱫᱚ ᱟᱢ ᱫᱚ ᱟᱹᱰᱤ ᱢᱟᱨᱟᱝ ᱦᱚᱲᱮᱢ ᱛᱮᱭᱟᱨᱚᱜᱼᱟ᱾ ᱟᱹᱰᱤ ᱢᱟᱨᱟᱝ ᱦᱚᱲ ᱢᱮᱱᱟᱜ ᱢᱮᱭᱟ, ᱢᱮᱱᱠᱷᱟᱱ ᱦᱩᱭᱩᱜ ᱠᱟᱱᱟ ᱚᱠᱟ ᱨᱮᱪᱚ ᱟᱢᱮᱢ ᱮᱴᱠᱮᱴᱚᱬᱮ ᱦᱚᱴᱚ ᱠᱟᱜ ᱠᱟᱱᱟ, ᱫᱷᱚᱨᱚᱢᱮᱢ ᱮᱴᱠᱮᱴᱚᱬᱮ ᱦᱚᱴᱚ ᱠᱟᱜ ᱠᱟᱱᱟ, ᱟᱢ ᱟᱨᱚᱢ ᱠᱚᱢ ᱡᱳᱨᱚᱜ ᱠᱟᱱᱟ᱾ ᱫᱷᱚᱨᱚᱢᱮᱢ ᱮᱴᱠᱮᱴᱚᱬᱮᱜ ᱠᱟᱱᱟ, ᱟᱢ ᱱᱤᱡᱮ ᱱᱤᱡᱮᱢ ᱵᱟᱹᱭᱨᱤᱢ ᱛᱮᱭᱟᱨᱚᱜ ᱠᱟᱱᱟ᱾ ᱫᱷᱚᱨᱚᱢᱮᱢ ᱮᱴᱠᱮᱴᱚᱬᱮ ᱦᱚᱴᱚ ᱠᱟᱜ ᱠᱟᱱᱟ, ᱡᱚᱢᱟᱜ ᱦᱚᱸ ᱵᱟᱢ ᱧᱟᱢᱮᱜᱼᱟ᱾ ᱫᱷᱚᱨᱚᱢᱟᱜ ᱫᱚ ᱱᱩᱱᱟᱹᱝ ᱜᱮ ᱯᱟᱣᱟᱨ ᱢᱮᱱᱟᱜᱼᱟ᱾ ᱥᱮᱨᱮᱧᱮᱢ ᱛᱚᱞ ᱟᱠᱟᱫᱼᱟ, ᱮ ᱢᱟᱨᱟᱝ ᱵᱩᱨᱩ ᱟᱢ ᱫᱚ ᱚᱠᱟᱨᱮ? ᱫᱮᱥᱮ ᱤᱢᱟᱹᱧ ᱢᱮ ᱤᱧ ᱫᱚ ᱠᱷᱟᱞᱟᱜ ᱨᱮ᱾ ᱠᱷᱟᱞᱟᱜ ᱨᱮ ᱮᱢ ᱠᱷᱟᱹᱛᱤᱨ, 1 ᱠᱮᱡᱤ ᱪᱟᱣᱞᱮ ᱮᱢ ᱠᱷᱟᱹᱛᱤᱨ ᱫᱚ ᱢᱟᱨᱟᱝ ᱵᱩᱨᱩ ᱪᱮᱫᱟᱜ ᱮ ᱦᱤᱡᱩᱜᱼᱟ? ᱢᱟᱨᱟᱝ ᱵᱩᱨᱩ ᱡᱟᱦᱟᱸ ᱦᱟᱥᱟᱭ ᱛᱮᱭᱟᱨ ᱟᱠᱟᱫᱼᱟ, ᱢᱤᱫ ᱪᱩᱯᱩᱫ ᱦᱩᱲᱩᱢ ᱮᱨ ᱞᱮᱠᱷᱟᱱ ᱜᱮᱛᱚ ᱚᱸᱰᱮ ᱠᱷᱚᱱ ᱟᱹᱰᱤ ᱟᱭᱢᱟ ᱜᱮᱞᱮᱜᱼᱟ, ᱚᱸᱰᱮ ᱠᱷᱚᱡ ᱜᱮᱛᱚ ᱡᱚᱢᱟᱜ ᱮᱢ ᱟᱨᱡᱟᱣ ᱫᱟᱲᱮᱭᱟᱜᱼᱟ᱾ ᱦᱟᱥᱟᱭ ᱮᱢ ᱟᱠᱟᱫ ᱢᱮᱭᱟ, ᱫᱟᱜ ᱮ ᱮᱢ ᱟᱠᱟᱫ ᱢᱮᱭᱟ, ᱡᱚᱢᱟᱜ ᱧᱩᱣᱟᱜ ᱱᱟᱹᱲᱤ ᱥᱟᱠᱟᱢ ᱛᱮ ᱯᱮᱨᱮᱡ ᱪᱟᱵᱟ ᱟᱠᱟᱱᱟ, ᱯᱷᱚᱞ ᱯᱟᱠᱚᱲ ᱢᱮᱱᱟᱜᱼᱟ, ᱡᱚ ᱵᱤᱞᱤ ᱢᱮᱱᱟᱜᱼᱟ, ᱱᱚᱣᱟ ᱛᱮᱜᱮ ᱯᱮᱨᱮᱡ ᱪᱟᱵᱟ ᱟᱠᱟᱱᱟ᱾ ᱟᱢ ᱫᱚ ᱱᱚᱣᱟ ᱠᱚ ᱡᱤᱱᱤᱥ ᱵᱟᱢ ᱠᱚᱨᱟᱣᱮᱫᱼᱟ, ᱫᱩᱲᱩᱵ ᱫᱩᱲᱩᱵ ᱪᱤᱠᱟᱹᱛᱮ ᱟᱢ ᱡᱚᱢᱟᱜ ᱮᱢ ᱧᱟᱢᱟ? ᱵᱟᱢ ᱧᱟᱢᱮᱫ ᱛᱮ ᱛᱮᱦᱮᱧ ᱫᱷᱚᱨᱚᱢᱮᱢ ᱚᱥᱤᱠᱟᱹᱨᱮᱜᱼᱟ᱾ ᱡᱟᱦᱟᱸ ᱫᱷᱚᱨᱚᱢ ᱠᱷᱟᱹᱛᱤᱨ ᱟᱢ ᱴᱤᱠᱟᱹᱣ ᱢᱮᱱᱟᱜ ᱢᱮᱭᱟ, ᱚᱱᱟ ᱫᱷᱚᱨᱚᱢ ᱛᱮᱦᱮᱧᱮᱢ ᱚᱥᱤᱠᱟᱹᱨ ᱠᱟᱜᱼᱟ, ᱚᱥᱤᱠᱟᱹᱨᱮᱢ ᱪᱮᱥᱴᱟᱭᱮᱫᱼᱟ᱾ ᱫᱷᱚᱨᱚᱢ ᱡᱩᱫᱤᱢ ᱚᱥᱤᱠᱟᱹᱨᱟ, ᱦᱮᱸ, ᱟᱭᱤᱱᱥᱴᱟᱭᱤᱱ ᱵᱟᱰᱟᱭ ᱜᱮᱭᱟ, ᱢᱤᱫᱴᱟᱝ ᱥᱩᱛᱨᱚᱭ ᱛᱮᱭᱟᱨ ᱟᱠᱟᱫᱼᱟ, ᱟᱹᱰᱤ ᱫᱟᱹᱢᱤ ᱥᱩᱛᱨᱚ ᱠᱟᱱᱟ, E equal to mc square᱾ Energy, power, ᱚᱱᱟ ᱨᱮᱱᱟᱜ ᱢᱤᱫᱴᱟᱝ ᱥᱩᱛᱨᱚ ᱢᱮᱱᱟᱜᱼᱟ, ᱵᱤᱜᱽᱜᱟᱱ ᱠᱚ ᱟᱵᱤᱥᱠᱟᱨᱮᱜᱼᱟ᱾ ᱮᱵᱟᱨ ᱟᱢ ᱚᱱᱟ ᱯᱟᱣᱟᱨ ᱜᱮᱢ ᱚᱥᱤᱠᱟᱹᱨᱮᱜᱼᱟ, ᱛᱟᱦᱚᱞᱮ ᱠᱷᱟᱱ ᱫᱚ ᱟᱢ ᱫᱚ ᱚᱠᱚᱭ ᱪᱮᱫ ᱮ ᱞᱟᱹᱭᱟᱢᱟ? ᱟᱢ ᱫᱚ ᱚᱠᱚᱭ ᱪᱮᱫ ᱞᱟᱹᱭᱟᱢᱟ? ᱚᱠᱚᱭ ᱪᱮᱫ ᱮ ᱵᱩᱡᱷᱟᱹᱣᱟᱢᱟ? ᱚᱠᱛᱚ ᱢᱮᱱᱟᱜ ᱜᱮᱭᱟ, ᱚᱠᱛᱚ ᱢᱮᱱᱟᱜ ᱜᱮᱭᱟ᱾ ᱟᱢ ᱫᱚ ᱢᱟᱹᱱᱢᱤ ᱠᱟᱱᱟᱢ, ᱢᱟᱨᱟᱝ ᱵᱩᱨᱩᱣᱟᱜ ᱰᱟᱦᱟᱨ ᱛᱮ ᱥᱮᱱᱚᱜ ᱢᱮ, ᱢᱟᱨᱟᱝ ᱵᱩᱨᱩ ᱥᱮᱵᱟᱭ ᱢᱮ᱾ ᱟᱡᱟᱜ ᱫᱟᱲᱮ, ᱡᱟᱦᱟᱸ ᱫᱟᱲᱮ ᱠᱟᱱᱟ, ᱟᱢ ᱟᱢᱨᱮᱱ ᱵᱚᱭᱦᱟ ᱠᱚᱴᱷᱮᱱ ᱮᱢ ᱪᱟᱞ ᱟᱠᱟᱫ, ᱚᱱᱟ ᱠᱚ ᱪᱤᱱᱦᱟᱹᱣ ᱢᱮ, ᱚᱱᱟ ᱫᱟᱲᱮ ᱪᱤᱱᱦᱟᱹᱣ ᱢᱮ᱾ ᱟᱢ ᱡᱩᱫᱤ ᱢᱟᱨᱟᱝ ᱵᱩᱨᱩ ᱦᱩᱭᱩᱜ ᱮᱢ ᱪᱟᱞᱟᱜᱼᱟ, ᱛᱟᱦᱚᱞᱮ ᱪᱮᱫ ᱦᱩᱭᱩᱜᱼᱟ? ᱱᱤᱡᱮ ᱡᱩᱫᱤ ᱢᱟᱨᱟᱝ ᱵᱩᱨᱩ ᱦᱩᱭᱩᱜ ᱮᱢ ᱪᱟᱞᱟᱜᱼᱟ, ᱛᱟᱦᱚᱞᱮ ᱪᱮᱫ ᱦᱩᱭᱩᱜᱼᱟ? 440 ᱵᱷᱳᱞᱴ ᱮᱢ ᱥᱚᱡᱽᱡᱚ ᱫᱟᱲᱮᱭᱟᱜᱼᱟ? ᱥᱚᱡᱽᱡᱚ ᱫᱟᱲᱮᱭᱟᱜᱼᱟ ᱛᱚ? 220 ᱵᱷᱳᱞᱴ ᱮᱢ ᱥᱚᱡᱽᱡᱚ ᱫᱟᱲᱮᱭᱟᱜᱼᱟ ᱛᱚ? ᱚᱱᱟ ᱢᱟ ᱱᱚᱞᱮᱡᱽ ᱨᱮᱭᱟᱜ ᱵᱮᱯᱟᱨ ᱠᱟᱱᱟ, ᱡᱮ ᱧᱟᱢᱟᱢ, ᱛᱟᱨᱯᱚᱨᱮ ᱚᱱᱟ ᱟᱢ ᱴᱷᱮᱱ ᱦᱤᱡᱩᱜᱼᱟ, ᱵᱟᱝ ᱦᱤᱡᱩᱜᱼᱟ, ᱠᱤᱝᱵᱟ ᱤᱭᱩᱡᱽ ᱫᱟᱲᱮᱭᱟᱜ ᱟᱢ, ᱵᱟᱢ ᱫᱟᱲᱮᱭᱟᱜᱼᱟ, ᱚᱱᱟ ᱦᱚᱸ ᱯᱚᱨᱮ ᱨᱮᱭᱟᱜ ᱠᱟᱛᱷᱟ ᱠᱟᱱᱟ᱾ ᱢᱮᱱᱠᱷᱟᱱ ᱟᱢ ᱡᱩᱫᱤ ᱢᱟᱨᱟᱝ ᱵᱩᱨᱩ ᱦᱩᱭᱩᱜ ᱮᱢ ᱪᱮᱥᱴᱟᱭᱟ, ᱪᱮᱫ ᱦᱩᱭᱩᱜᱼᱟ? ᱟᱢᱟᱜ ᱜᱮ ᱚᱱᱟ ᱯᱟᱣᱟᱨ ᱛᱮᱭᱟᱨᱚᱜ ᱛᱟᱢᱟ ᱥᱮ ᱯᱟᱣᱟᱨ ᱜᱷᱚᱴᱟᱜ ᱛᱟᱢᱟ? ᱟᱢ ᱢᱟᱹᱱᱢᱤ ᱞᱮᱠᱟᱛᱮᱢ ᱛᱟᱦᱮᱱᱟ ᱥᱮ ᱟᱢ ᱫᱚ ᱢᱤᱫᱴᱟᱝ ᱥᱚᱭᱛᱟᱱ ᱞᱮᱠᱟᱛᱮᱢ ᱛᱮᱭᱟᱨ ᱤᱫᱤᱜᱼᱟ ᱵᱟᱹᱭ ᱵᱟᱹᱭᱛᱮ? ᱟᱢ ᱵᱟᱹᱭ ᱵᱟᱹᱭᱛᱮ ᱡᱩᱫᱤ ᱢᱟᱹᱱᱢᱤ ᱠᱷᱚᱱ ᱮᱴᱟᱜ ᱰᱟᱦᱟᱨ ᱛᱮᱢ ᱪᱟᱞᱟᱣ ᱤᱫᱤᱜᱼᱟ, ᱛᱟᱦᱚᱞᱮ ᱠᱷᱟᱱ ᱫᱚ ᱟᱢ ᱢᱤᱫᱴᱟᱝ ᱮᱴᱟᱜ ᱰᱟᱦᱟᱨ ᱛᱮ ᱡᱩᱫᱤᱢ ᱪᱟᱞᱟᱜᱼᱟ, ᱛᱟᱦᱚᱞᱮ ᱠᱷᱟᱱ ᱫᱚ ᱪᱮᱫ ᱦᱩᱭᱩᱜᱼᱟ? ᱵᱟᱢ ᱧᱟᱢᱟ, ᱰᱟᱦᱟᱨ ᱜᱮ ᱵᱟᱢ ᱧᱟᱢᱟ᱾ ᱜᱚᱴᱟ ᱧᱩᱛ ᱜᱮᱢ ᱧᱮᱞ ᱧᱟᱢᱟ, ᱰᱟᱦᱟᱨ ᱜᱮ ᱵᱟᱢ ᱧᱮᱞ ᱧᱟᱢᱟ, ᱢᱟᱨᱟᱝ ᱵᱩᱨᱩᱣᱟᱜ ᱛᱟᱲᱟᱢ ᱰᱟᱦᱟᱨ ᱛᱮ ᱡᱩᱫᱤ ᱵᱟᱢ ᱪᱟᱞᱟᱜᱼᱟ᱾ ᱪᱮᱫᱟᱜ ᱥᱮ ᱟᱨ ᱮᱴᱟᱜ ᱰᱟᱦᱟᱨ ᱜᱮ ᱵᱟᱹᱪᱩᱜᱼᱟ᱾ ᱟᱢ ᱡᱟᱦᱟᱸᱢ ᱯᱟᱸᱡᱟᱭᱮᱫᱼᱟ, ᱡᱚᱢᱟᱜ ᱯᱟᱸᱡᱟ ᱫᱚ ᱫᱷᱚᱨᱚᱢ ᱫᱚ ᱵᱟᱠᱚ ᱢᱮᱛᱟᱜᱼᱟ᱾ ᱱᱤᱡᱮᱨᱟᱜ ᱦᱚᱲᱢᱚ ᱨᱮᱱᱟᱜ ᱪᱟᱦᱤᱫᱟ ᱯᱩᱨᱟᱹᱣ ᱫᱚ ᱫᱷᱚᱨᱚᱢ ᱫᱚ ᱵᱟᱠᱚ ᱢᱮᱛᱟᱜᱼᱟ᱾ ᱮᱲᱮ ᱠᱟᱛᱷᱟ ᱞᱟᱹᱭ ᱫᱚ ᱫᱷᱚᱨᱚᱢ ᱫᱚ ᱵᱟᱠᱚ ᱢᱮᱛᱟᱜᱼᱟ᱾ ᱢᱤᱫ ᱦᱚᱲᱮᱢ ᱦᱩᱰᱤᱧᱮ ᱞᱮᱠᱷᱟᱱ ᱜᱮ ᱚᱱᱟ ᱫᱚ ᱫᱷᱚᱨᱚᱢ ᱨᱮᱭᱟᱜ ᱠᱟᱹᱢᱤ ᱫᱚ ᱵᱟᱝ ᱠᱟᱱᱟ᱾ ᱫᱷᱚᱨᱚᱢ ᱨᱮᱭᱟᱜ ᱡᱟᱦᱟᱸ ᱠᱟᱹᱢᱤ ᱠᱟᱱᱟ, ᱡᱟᱦᱟᱸ ᱱᱤᱭᱚᱢ ᱱᱮᱢᱟᱪᱟᱨ ᱢᱮᱱᱟᱜᱼᱟ, ᱚᱱᱟ ᱫᱚ ᱞᱟᱠᱪᱟᱨ ᱨᱮ ᱢᱮᱱᱟᱜᱼᱟ᱾ ᱞᱟᱠᱪᱟᱨ ᱡᱩᱫᱤ ᱵᱟᱢ ᱢᱟᱱᱟᱣᱮᱫᱼᱟ, ᱫᱷᱚᱨᱚᱢ ᱵᱟᱢ ᱧᱮᱞ ᱧᱟᱢᱟ᱾ ᱟᱨ ᱫᱷᱚᱨᱚᱢ ᱡᱩᱫᱤ ᱵᱟᱢ ᱢᱟᱱᱟᱣᱟ, ᱢᱟᱨᱟᱝ ᱵᱩᱨᱩ ᱵᱟᱢ ᱧᱮᱞ ᱧᱟᱢᱮᱭᱟ᱾ ᱟᱨ ᱢᱟᱨᱟᱝ ᱵᱩᱨᱩ ᱡᱩᱫᱤ ᱵᱟᱢ ᱧᱮᱞ ᱧᱟᱢᱮᱭᱟ, ᱛᱟᱦᱚᱞᱮ ᱠᱷᱟᱱ ᱫᱚ ᱟᱢ ᱫᱚ ᱦᱟᱥᱟ ᱦᱚᱸ ᱵᱟᱢ ᱧᱮᱞ ᱧᱟᱢᱟ, ᱪᱟᱣᱞᱮ ᱦᱚᱸ ᱵᱟᱢ ᱧᱮᱞ ᱧᱟᱢᱟ, ᱡᱚᱢᱟᱜ ᱦᱚᱸ ᱵᱟᱢ ᱧᱮᱞ ᱧᱟᱢᱟ, ᱟᱢ ᱫᱚ ᱦᱚᱲ ᱦᱚᱸ ᱵᱟᱢ ᱧᱮᱞ ᱧᱟᱢ ᱠᱚᱣᱟ, ᱟᱢ ᱦᱚᱸ ᱵᱟᱢ ᱧᱮᱞ ᱧᱟᱢᱚᱜᱼᱟ᱾ ᱟᱢᱟᱜ ᱥᱟᱢᱟᱝ ᱨᱮ ᱦᱚᱲ ᱠᱟᱱᱟᱭ ᱥᱮ ᱪᱤᱞᱤ ᱠᱟᱱᱟᱭ, ᱩᱱᱤ ᱦᱚᱸ ᱵᱟᱢ ᱧᱮᱞ ᱧᱟᱢᱮᱭᱟ᱾ ᱟᱢ ᱫᱚ ᱪᱮᱫ ᱤᱧ ᱞᱟᱹᱭᱟ, ᱱᱚᱝᱠᱟᱱ ᱢᱤᱫᱴᱟᱝ ᱡᱤᱱᱤᱥᱮᱢ ᱛᱮᱭᱟᱨᱚᱜᱼᱟ, ᱟᱢ ᱫᱚ ᱠᱚᱝᱠᱟ᱾ ᱱᱚᱣᱟ ᱫᱷᱩᱲᱤ ᱫᱷᱟᱹᱨᱛᱤ ᱪᱮᱫ ᱠᱟᱱᱟ, ᱱᱚᱣᱟ ᱦᱚᱸ ᱵᱟᱢ ᱵᱩᱡᱷᱟᱹᱣ ᱧᱟᱢᱟ, ᱡᱚᱢᱟᱜ ᱦᱚᱸ ᱵᱟᱢ ᱧᱮᱞ ᱧᱟᱢᱟ, ᱡᱚᱢᱟᱜ ᱢᱮᱱᱟᱜᱼᱟ, ᱵᱟᱢ ᱧᱮᱞ ᱧᱟᱢᱮᱫᱼᱟ᱾ ᱛᱟᱦᱚᱞᱮ ᱦᱩᱭᱩᱜ ᱠᱟᱱᱟ, ᱫᱷᱚᱨᱚᱢ ᱫᱚ ᱚᱱᱟ ᱠᱚ ᱠᱟᱱᱟ ᱡᱟᱦᱟᱸ ᱞᱮᱠᱟᱛᱮ ᱟᱵᱚ ᱵᱟᱧᱪᱟᱣ ᱢᱮᱱᱟᱜ ᱵᱚᱱᱟ᱾ ᱫᱷᱚᱨᱚᱢ ᱡᱟᱦᱟᱸᱭ ᱛᱮᱭᱟᱨ ᱟᱠᱟᱫᱼᱟ, ᱩᱱᱤ ᱫᱚ ᱢᱟᱨᱟᱝ ᱵᱩᱨᱩ ᱠᱟᱱᱟᱭ᱾ ᱡᱟᱦᱟᱸ ᱞᱮᱠᱟᱛᱮ ᱚᱱᱟ ᱫᱷᱚᱨᱚᱢ ᱧᱟᱢᱚᱜᱼᱟ, ᱡᱳᱜᱟ ᱥᱟᱵᱽᱡᱮᱠᱴ ᱠᱚ ᱵᱟᱹᱭ ᱵᱟᱹᱭ ᱛᱮᱠᱚ ᱥᱤᱞᱮᱵᱟᱥ ᱨᱮᱠᱚ ᱵᱚᱞᱚᱭᱮᱫᱼᱟ᱾ ᱡᱳᱜᱟ ᱥᱟᱵᱽᱡᱮᱠᱴ ᱪᱮᱫ ᱠᱟᱱᱟ? ᱡᱳᱜᱟ ᱫᱚ ᱟᱢᱮᱢ ᱞᱟᱹᱭᱮᱜᱼᱟ ᱫᱷᱚᱨᱚᱢ ᱫᱚ ᱪᱮᱫ ᱦᱚᱸ ᱵᱟᱝ ᱠᱟᱱᱟ, ᱫᱷᱚᱨᱚᱢ ᱪᱚᱨᱪᱟ ᱠᱟᱛᱮ ᱪᱮᱫ ᱦᱚᱸ ᱵᱟᱝ ᱦᱩᱭᱩᱜᱼᱟ᱾ ᱢᱮᱱᱠᱷᱟᱱ ᱮᱠᱡᱟᱢᱯᱚᱞ ᱛᱮᱧ ᱞᱟᱹᱭᱟᱫ ᱢᱮᱭᱟ, ᱟᱢᱟᱜ ᱯᱷᱤᱡᱤᱠᱥ ᱢᱮᱱᱟᱜ ᱛᱟᱢᱟ, ᱯᱷᱤᱡᱤᱠᱥ ᱨᱮᱱᱟᱜ ᱥᱩᱛᱨᱚ ᱢᱮᱱᱟᱜᱼᱟ, ᱮᱱᱟᱨᱡᱤ ᱢᱮᱱᱟᱜᱼᱟ᱾ ᱮᱱᱟᱨᱡᱤ ᱪᱤᱠᱟᱹᱛᱮ ᱧᱟᱢᱚᱜᱼᱟ, ᱚᱱᱟ ᱥᱤᱞᱮᱵᱟᱥ ᱨᱮ ᱢᱮᱱᱟᱜ ᱛᱟᱢᱟ᱾ ᱟᱢ ᱫᱚ ᱩᱭᱤᱫᱟᱣᱩᱴ ᱥᱤᱞᱮᱵᱟᱥ ᱛᱮ ᱟᱢᱟᱜ ᱥᱟᱶᱛᱟ ᱨᱮ ᱪᱤᱠᱟᱹᱛᱮ ᱮᱱᱟᱨᱡᱤ ᱢᱮᱱᱟᱜᱼᱟ, ᱚᱱᱟ ᱮᱱᱟᱨᱡᱤ ᱟᱢᱮᱢ ᱛᱮᱭᱟᱨ ᱫᱟᱲᱮᱭᱟᱜ ᱠᱟᱱᱟ᱾ ᱩᱭᱤᱫᱟᱣᱩᱴ ᱥᱤᱞᱮᱵᱟᱥ ᱛᱮ ᱛᱮᱭᱟᱨ ᱟᱹᱜᱩ ᱠᱟᱜ ᱟᱢ ᱟᱨ ᱚᱱᱟ ᱥᱤᱞᱮᱵᱟᱥ ᱟᱢᱮᱢ ᱛᱮᱭᱟᱨᱮᱜᱼᱟ᱾ ᱭᱳᱜᱟ ᱠᱚ ᱵᱟᱹᱭ ᱵᱟᱹᱭ ᱛᱮᱠᱚ ᱵᱚᱞᱚᱭᱮᱜᱼᱟ᱾ ᱱᱚᱣᱟ ᱯᱚᱨᱮ ᱟᱨᱚ ᱪᱮᱫ ᱥᱤᱞᱮᱵᱟᱥ ᱨᱮ ᱪᱮᱫ ᱦᱤᱡᱩᱜᱼᱟ? ᱵᱟᱹᱭ ᱵᱟᱹᱭ ᱛᱮ ᱦᱚᱲ ᱠᱚ ᱪᱟᱞᱟᱜ ᱠᱟᱱᱟ ᱡᱮ ᱟᱫᱽᱫᱷᱟᱛᱢᱤᱠ ᱡᱩᱜᱽ ᱨᱮᱠᱚ ᱥᱮᱴᱮᱨᱚᱜ ᱠᱟᱱᱟ᱾ ᱪᱤᱠᱟᱹᱛᱮ ᱡᱟᱦᱟᱸᱭ ᱥᱤᱨᱡᱚᱱ ᱟᱠᱟᱫ ᱩᱱᱤ ᱥᱟᱞᱟᱜ ᱡᱳᱜᱟᱡᱳᱜᱽ ᱠᱚ ᱛᱮᱭᱟᱨᱟ᱾ ᱟᱨ ᱟᱢ ᱛᱮᱦᱮᱧ ᱫᱷᱚᱨᱚᱢᱮᱢ ᱚᱥᱥᱤᱠᱟᱹᱨᱮᱜᱼᱟ, ᱫᱷᱚᱨᱚᱢᱮᱢ ᱚᱥᱥᱤᱠᱟᱹᱨᱮᱜᱼᱟ᱾ ᱫᱷᱚᱨᱚᱢ ᱛᱮᱭᱟᱨ ᱠᱟᱛᱮ, ᱫᱷᱚᱨᱚᱢ ᱪᱟᱨᱪᱟ ᱠᱟᱛᱮ ᱫᱚ ᱪᱮᱫ ᱦᱚᱸ ᱵᱟᱝ ᱦᱩᱭᱩᱜᱼᱟ᱾ ᱱᱚᱣᱟ ᱠᱟᱛᱷᱟ ᱨᱮ ᱛᱮᱦᱮᱧ ᱟᱢᱮᱢ ᱦᱮᱡ ᱟᱠᱟᱱᱟ, ᱫᱷᱚᱨᱚᱢ ᱪᱟᱨᱪᱟ ᱞᱮᱠᱷᱟᱱ ᱪᱮᱫ ᱦᱚᱸ ᱵᱟᱝ ᱦᱩᱭᱩᱜᱼᱟ᱾ ᱫᱷᱚᱨᱚᱢ ᱵᱟᱢ ᱪᱟᱨᱪᱟᱭ ᱠᱷᱟᱱ ᱪᱤᱠᱟᱹᱛᱮ ᱱᱚᱣᱟ ᱫᱷᱩᱲᱤ ᱫᱷᱟᱹᱨᱛᱤ ᱨᱮ ᱴᱤᱠᱟᱹᱢ ᱛᱟᱦᱮᱱᱟ? ᱪᱤᱠᱟᱹᱛᱮ ᱟᱢᱟᱜ ᱩᱯᱨᱩᱢ ᱛᱟᱦᱮᱱᱟ? ᱟᱢᱟᱜ ᱤᱛᱤᱦᱟᱥ, ᱱᱟᱜᱟᱢ ᱪᱤᱠᱟᱹᱛᱮ ᱛᱟᱦᱮᱱᱟ? ᱟᱢᱟᱜ ᱚᱥᱛᱤᱛᱛᱚ ᱪᱤᱠᱟᱹᱛᱮ ᱛᱟᱦᱮᱱᱟ? ᱛᱮᱦᱮᱧ ᱡᱩᱫᱤ ᱟᱢᱟᱜ ᱚᱥᱛᱤᱛᱛᱚ ᱡᱩᱫᱤ ᱟᱢᱮᱢ ᱚᱥᱤᱠᱟᱹᱨᱟ, ᱟᱢᱟᱜ ᱤᱛᱤᱦᱟᱥ ᱡᱩᱫᱤ ᱟᱢᱮᱢ ᱚᱥᱤᱠᱟᱹᱨᱟ, ᱚᱠᱚᱭ ᱥᱚᱝᱵᱤᱫᱷᱟᱱ ᱟᱢ ᱫᱚ ᱦᱚᱠᱮ ᱮᱢᱟᱢᱟ? ᱚᱠᱚᱭ ᱥᱚᱝᱵᱤᱫᱷᱟᱱ ᱟᱢ ᱫᱚ ᱟᱹᱭᱫᱟᱹᱨᱮ ᱮᱢᱟᱢᱟ? ᱚᱠᱚᱭ ᱥᱚᱝᱵᱤᱫᱷᱟᱱ ᱟᱢᱮ ᱢᱟᱱᱟᱣ ᱢᱮᱭᱟ? ᱚᱠᱚᱭ ᱦᱚᱲ ᱟᱢᱮ ᱢᱟᱱᱟᱣ ᱢᱮᱭᱟ? ᱵᱟᱠᱚ ᱢᱟᱱᱟᱣ ᱢᱮᱭᱟ ᱛᱚ, ᱵᱟᱠᱚ ᱢᱟᱱᱟᱣᱮᱫ ᱢᱮᱭᱟ ᱛᱚ᱾ ᱞᱟᱠᱪᱟᱨᱮᱢ ᱚᱥᱥᱤᱠᱟᱹᱨᱮᱜᱼᱟ, ᱟᱢ ᱦᱚᱲ ᱵᱟᱭ ᱢᱟᱱᱟᱣᱮᱫ ᱢᱮᱭᱟ᱾ ᱥᱚᱝᱵᱤᱫᱷᱟᱱ ᱡᱟᱦᱟᱸᱭ ᱠᱚ ᱢᱮᱱᱟᱜ ᱠᱚᱣᱟ, ᱢᱟᱱᱟᱣ, ᱥᱚᱝᱵᱤᱫᱷᱟᱱ ᱡᱟᱦᱟᱸᱭ ᱠᱚ ᱫᱚᱦᱚ ᱟᱠᱟᱫᱼᱟ, ᱡᱟᱦᱟᱸᱭ ᱪᱚᱴ ᱨᱮ ᱢᱮᱱᱟᱜ ᱠᱚᱣᱟ, ᱩᱱᱠᱩ ᱟᱢ ᱵᱟᱠᱚ ᱢᱟᱱᱟᱣᱮᱫ ᱢᱮᱭᱟ᱾ ᱛᱮᱦᱮᱧ ᱚᱠᱟ ᱢᱟᱹᱱ ᱢᱟᱹᱪᱤ ᱨᱮ ᱫᱩᱲᱩᱵ ᱠᱟᱛᱷᱟ, ᱚᱱᱟ ᱢᱟᱹᱱ ᱢᱟᱹᱪᱤ ᱨᱮ ᱟᱢ ᱵᱟᱠᱚ ᱫᱩᱲᱩᱵᱮᱫ ᱢᱮᱭᱟ᱾ ᱛᱮᱦᱮᱧ ᱟᱢᱨᱮᱱ ᱡᱟᱦᱟᱸᱭ ᱜᱩᱱᱚᱢᱟᱱ ᱦᱚᱲ ᱢᱮᱱᱟᱜ ᱠᱚᱣᱟ ᱟᱹᱛᱩ ᱨᱮ, ᱩᱱᱤ ᱦᱚᱸ ᱵᱟᱠᱚ ᱢᱟᱱᱟᱭᱮ ᱠᱟᱱᱟ᱾ ᱟᱢᱨᱮᱱ ᱟᱭᱳ ᱦᱚᱲ ᱵᱟᱠᱚ ᱢᱟᱱᱟᱭᱮ ᱠᱟᱱᱟ, ᱟᱢᱨᱮᱱ ᱜᱤᱫᱟᱹᱨ ᱵᱟᱠᱚ ᱢᱟᱱᱟᱭᱮ ᱠᱟᱱᱟ, ᱟᱢᱟᱜ ᱮᱰᱩᱠᱮᱥᱚᱱ ᱵᱟᱠᱚ ᱢᱟᱱᱟᱭᱟ, ᱟᱢᱟᱜ ᱥᱟᱥᱛᱷᱚ ᱵᱟᱠᱚ ᱢᱟᱱᱟᱭᱟ, ᱟᱢᱟᱜ ᱡᱚᱢᱟᱜ ᱧᱩᱣᱟᱜ ᱵᱟᱠᱚ ᱮᱢᱟᱢ ᱠᱟᱱᱟ, ᱟᱢᱟᱜ ᱟᱨᱦᱚᱸ ᱠᱚ ᱠᱩᱢᱵᱽᱲᱩᱭᱮᱫ ᱛᱟᱢᱟ, ᱦᱟᱥᱟ ᱠᱚ ᱠᱩᱢᱵᱽᱲᱩᱭᱮᱫ ᱛᱟᱢᱟ, ᱟᱢᱟᱜ ST certificate ᱠᱚ ᱠᱩᱢᱵᱽᱲᱩᱭᱮᱫ ᱛᱟᱢᱟ, ᱟᱢᱟᱜ ᱦᱟᱱᱟ ᱠᱚ ᱠᱩᱢᱵᱽᱲᱩᱭᱮᱫᱼᱟ, ᱱᱟᱦᱟ ᱠᱚ, ᱜᱤᱫᱽᱨᱟᱹ ᱢᱟᱹᱡᱩ ᱠᱚ ᱠᱩᱢᱵᱽᱲᱩᱭᱮᱫ ᱠᱚ ᱛᱟᱢᱟ, ᱡᱚᱛᱚ ᱠᱚ ᱠᱩᱢᱵᱽᱲᱩ ᱠᱚ ᱛᱟᱢᱟ᱾ ᱟᱢ ᱫᱚ ᱟᱢᱟᱜ ᱜᱮ ᱵᱟᱢ ᱢᱟᱱᱟᱣᱮᱫᱼᱟ, ᱟᱢ ᱫᱚ ᱚᱠᱚᱭ ᱢᱟᱱᱟᱣ ᱢᱮᱭᱟ? ᱟᱢᱟᱜ ᱮᱢ ᱢᱟᱱᱟᱣᱟ, ᱟᱢᱟᱜ ᱞᱟᱠᱪᱟᱨᱮᱢ ᱢᱟᱱᱟᱣᱟ, ᱛᱚᱵᱮᱭᱮᱱᱟ ᱛᱚ ᱟᱢ ᱟᱢᱤᱡ ᱜᱤᱫᱽᱨᱟᱹᱢ ᱢᱟᱱᱟᱣᱮᱭᱟ, ᱛᱚᱵᱮᱭᱮᱱᱟ ᱛᱚ ᱟᱢ ᱟᱢᱤᱡ ᱢᱟᱨᱟᱝ ᱦᱚᱲᱮᱢ ᱢᱟᱱᱟᱣᱮᱭᱟ᱾ ᱞᱟᱠᱪᱟᱨ ᱵᱟᱢ ᱢᱟᱱᱟᱭᱟ, ᱚᱠᱚᱭᱮ ᱢᱟᱱᱟᱣ ᱢᱮᱭᱟ ᱟᱢ ᱫᱚ? ᱤᱛᱤᱦᱟᱥ ᱵᱟᱢ ᱢᱟᱱᱟᱭᱟ, ᱟᱢ ᱫᱚ ᱚᱠᱚᱭᱮ ᱢᱟᱱᱟᱣ ᱢᱮᱭᱟ? ᱫᱷᱚᱨᱚᱢ ᱵᱟᱢ ᱢᱟᱱᱟᱣᱟ, ᱟᱢ ᱫᱚ ᱪᱤᱠᱟᱹᱛᱮ ᱟᱢ ᱫᱚ ᱱᱚᱣᱟ ᱫᱷᱩᱲᱤ ᱫᱷᱟᱹᱨᱛᱤ ᱨᱮ ᱡᱟᱦᱟᱸ ᱢᱮᱱᱟᱜᱼᱟ ᱯᱟᱣᱟᱨ, ᱱᱚᱣᱟ ᱢᱟᱨᱟᱝ ᱵᱩᱨᱩᱣᱟᱜ ᱡᱟᱦᱟᱸ ᱯᱟᱣᱟᱨ ᱢᱮᱱᱟᱜᱼᱟ, ᱚᱱᱟ ᱪᱤᱠᱟᱹᱛᱮ ᱟᱢ ᱚᱱᱟ ᱥᱟᱞᱟᱜ ᱡᱳᱜᱟᱡᱳᱜᱽ ᱛᱟᱦᱮᱱ ᱛᱟᱢᱟ? ᱫᱷᱚᱨᱚᱢ ᱢᱟᱱᱟᱣ ᱢᱮ, ᱛᱚᱵᱮᱭᱮᱱᱟ ᱜᱮ ᱫᱷᱚᱨᱚᱢᱮᱢ ᱧᱮᱞ ᱧᱟᱢᱟ᱾ ᱫᱷᱚᱨᱚᱢᱮᱢ ᱧᱮᱞ ᱧᱟᱢ ᱞᱮᱠᱷᱟᱱ ᱞᱟᱠᱪᱟᱨᱮᱢ ᱧᱮᱞ ᱧᱟᱢᱟ, ᱞᱟᱠᱪᱟᱨᱮᱢ ᱧᱮᱞ ᱧᱟᱢ ᱞᱮᱠᱷᱟᱱ ᱟᱹᱨᱤᱪᱟᱹᱞᱤᱢ ᱧᱮᱞ ᱧᱟᱢᱟ, ᱟᱹᱨᱤᱪᱟᱹᱞᱤᱢ ᱧᱮᱞ ᱧᱟᱢ ᱞᱮᱠᱷᱟᱱ ᱡᱟᱦᱟᱸ ᱨᱚᱲ ᱨᱚᱯᱚᱲ ᱥᱟᱹᱜᱟᱹᱭ ᱮᱱᱮᱡ ᱥᱮᱨᱮᱧ ᱡᱷᱚᱛᱚᱢ ᱧᱮᱞ ᱧᱟᱢᱟ᱾ ᱟᱨ ᱵᱚᱭᱦᱟ ᱢᱤᱥᱨᱟ ᱟᱭᱳᱼᱵᱟᱵᱟ ᱡᱷᱚᱛᱚᱢ ᱧᱮᱞ ᱧᱟᱢ ᱠᱚᱣᱟ᱾ ᱴᱷᱤᱠ ᱜᱮᱭᱟ, ᱡᱟᱦᱟᱸᱭ ᱟᱭᱳᱼᱵᱟᱵᱟ ᱠᱟᱱᱟᱢ, ᱟᱢ ᱦᱚᱸ ᱞᱟᱠᱪᱟᱨ ᱢᱟᱱᱟᱣ ᱢᱮ, ᱛᱚᱵᱮ ᱟᱱᱟᱜ ᱜᱮ ᱟᱢᱤᱡ ᱜᱤᱫᱽᱨᱟᱹᱢ ᱧᱮᱞ ᱧᱟᱢᱮᱭᱟ᱾ ᱡᱟᱦᱟᱸᱭ ᱜᱤᱫᱽᱨᱟᱹ ᱠᱟᱱᱟᱭ, ᱟᱢ ᱦᱚᱸ ᱫᱷᱚᱨᱚᱢ ᱢᱟᱱᱟᱣ ᱢᱮ, ᱛᱚᱵᱮ ᱟᱱᱟᱜ ᱜᱮ ᱟᱢᱮᱢ ᱧᱮᱞ ᱧᱟᱢᱟ᱾ ᱫᱷᱚᱨᱚᱢ ᱵᱚᱛᱚᱨ ᱛᱮ, ᱞᱟᱠᱪᱟᱨ ᱵᱚᱛᱚᱨ ᱛᱮ ᱟᱢ ᱡᱩᱫᱤ ᱚᱱᱟᱢ ᱚᱥᱥᱤᱠᱟᱹᱨᱟ, ᱵᱟᱹᱭ ᱵᱟᱹᱭᱛᱮ ᱟᱢ ᱡᱷᱚᱛᱚ ᱠᱤᱪᱷᱩ ᱟᱢᱮ ᱚᱥᱥᱤᱠᱟᱹᱨ ᱤᱫᱤ ᱢᱮᱭᱟ, ᱯᱨᱚᱠᱨᱤᱛᱤ ᱟᱢᱮ ᱚᱥᱥᱤᱠᱟᱹᱨ ᱢᱮᱭᱟ, ᱡᱟᱦᱟᱸᱭ ᱫᱤᱥᱚᱢ ᱡᱟᱦᱟᱸᱭ ᱠᱚ ᱪᱟᱹᱞᱩᱭᱟ ᱩᱱᱠᱩ ᱟᱢ ᱠᱚ ᱚᱥᱥᱤᱠᱟᱹᱨ ᱢᱮᱭᱟ, ᱟᱢᱤᱡ ᱵᱚᱭᱦᱟ ᱟᱢᱮ ᱚᱥᱥᱤᱠᱟᱹᱨ ᱢᱮᱭᱟ, ᱟᱢᱤᱡ ᱵᱟᱹᱦᱩ ᱟᱢᱮ ᱚᱥᱥᱤᱠᱟᱹᱨ ᱢᱮᱭᱟ, ᱟᱢᱤᱡ ᱜᱤᱫᱽᱨᱟᱹ ᱟᱢᱮ ᱚᱥᱥᱤᱠᱟᱹᱨ ᱢᱮᱭᱟ, ᱥᱩᱫᱷᱩ ᱢᱟᱛᱨᱚ ᱟᱢ ᱫᱷᱚᱨᱚᱢ ᱵᱟᱢ ᱢᱟᱱᱟᱣ ᱠᱷᱟᱹᱛᱤᱨ᱾ ᱥᱩᱫᱷᱩ ᱟᱢ ᱡᱩᱫᱤ ᱢᱟᱨᱟᱝ ᱵᱩᱨᱩ ᱡᱩᱫᱤ ᱵᱟᱢ ᱢᱟᱱᱟᱣᱮᱭᱟ, ᱚᱱᱟ ᱵᱟᱝ ᱢᱟᱱᱟᱣ ᱠᱷᱟᱹᱛᱤᱨ ᱟᱢ ᱛᱮᱦᱮᱧ ᱟᱢᱟᱜ ᱱᱚᱣᱟ ᱚᱵᱚᱥᱛᱷᱟ ᱨᱮ ᱥᱮᱴᱮᱨᱚᱜ ᱠᱟᱱᱟ᱾ ᱴᱷᱤᱠ ᱜᱮᱭᱟ, ᱛᱚ ᱫᱷᱚᱨᱚᱢ ᱵᱟᱵᱚᱫ ᱛᱮ ᱛᱮᱦᱮᱧ ᱱᱚᱣᱟ ᱠᱟᱛᱷᱟ ᱛᱮᱦᱮᱧ ᱜᱟᱞᱚᱪ ᱦᱩᱭᱱᱟ᱾ ᱡᱚᱦᱟᱨ ᱜᱮ᱾